ᱡᱚᱦᱟᱨ᱾ ᱱᱚᱣᱟ ᱢᱟᱰᱮᱨ ᱨᱮ ᱥᱚᱦᱚᱨ ᱥᱮᱴᱮᱨ ᱟᱠᱟᱱ ᱜᱚ ᱵᱟᱵᱟ, ᱫᱟᱹᱭ ᱫᱟᱫᱟ, ᱢᱮᱱ ᱢᱟᱱᱚᱛᱟᱱ ᱯᱩᱨᱩᱫᱷᱩᱞ ᱠᱚᱴᱷᱮᱱ ᱜᱟᱫᱟᱢ ᱯᱚᱦᱟ ᱜᱟᱶᱛᱟ ᱯᱟᱦᱴᱟ ᱠᱷᱚᱱ ᱛᱟᱦᱮᱱ ᱠᱟᱱᱟ ᱦᱚᱴᱚᱜ ᱰᱚᱵᱚᱜ ᱜᱚᱰ ᱡᱚᱦᱟᱨ᱾ ᱟᱨ ᱦᱩᱰᱤᱧ ᱦᱩᱰᱤᱧ ᱵᱚᱭᱦᱟ ᱢᱤᱥᱨᱟ ᱠᱚᱴᱷᱮᱱ ᱪᱟᱞ ᱠᱮᱫᱟᱞᱮ ᱪᱚ ᱪᱮᱨᱮᱡ ᱩᱨᱜᱩᱢ ᱥᱚᱦᱟᱜ ᱫᱩᱞᱟᱹᱲ᱾ ᱚᱱᱚᱞᱤᱭᱟᱹ ᱢᱟᱱ ᱥᱩᱠᱟᱱᱛᱚ ᱴᱩᱰᱩᱣᱟᱜ ᱚᱞ ᱛᱚᱞ, ᱯᱨᱚᱥᱟᱱᱛᱚ ᱵᱟᱥᱠᱮᱭᱟᱜ ᱥᱟᱡᱟᱣ ᱥᱟᱯᱲᱟᱣ ᱢᱤᱫ ᱠᱤᱛᱟᱹ ᱜᱟᱭᱟᱱ ᱢᱟᱨᱥᱟᱞ ᱰᱟᱦᱟᱨ, ᱢᱟᱨᱥᱟᱞ ᱰᱟᱦᱟᱨ᱾ ᱠᱷᱮᱞᱳᱰᱤᱭᱟᱹ ᱠᱚᱣᱟᱜ ᱩᱯᱨᱩᱢ ᱞᱮ ᱪᱟᱞᱮᱫ ᱯᱮᱭᱟ᱾ ᱛᱟᱨᱟᱥ ᱢᱤᱫ ᱰᱤ ᱜᱨᱩᱯ ᱪᱟᱹᱠᱨᱤᱭᱟᱱ ᱠᱚᱲᱟ ᱥᱤᱢᱚᱱᱛᱚ ᱢᱩᱨᱢᱩ, ᱥᱟᱜᱮᱱ ᱢᱮᱫ ᱥᱠᱩᱞ ᱯᱟᱹᱴᱷᱩᱣᱟᱹ ᱜᱤᱫᱽᱨᱟᱹ ᱥᱤᱛᱚᱞ ᱴᱩᱰᱩ, ᱢᱟᱱᱥᱤᱝ ᱢᱤᱫ ᱚᱱᱚᱞᱤᱭᱟᱹ ᱯᱚᱛᱨᱤᱠᱟ ᱥᱟᱯᱲᱟᱣᱤᱡ ᱟᱹᱠᱷᱨᱤᱧᱤᱡ ᱯᱨᱚᱥᱟᱱᱛᱚ ᱵᱟᱥᱠᱮ, ᱡᱷᱟᱨᱱᱟ ᱢᱤᱫ ᱯᱟᱛᱟ ᱪᱷᱟᱛᱟ ᱫᱟᱬᱟᱱ ᱯᱟᱹᱴᱷᱩᱣᱟᱹ ᱠᱩᱲᱤ ᱥᱚᱠᱩᱱᱛᱚᱞᱟ ᱢᱩᱨᱢᱩ, ᱦᱩᱨᱩ ᱢᱤᱫ ᱠᱷᱚᱨᱫᱟ ᱵᱷᱟᱹᱜᱤ ᱚᱨᱡᱚᱣᱟᱱ ᱯᱟᱹᱴᱷᱩᱣᱟᱹ ᱥᱚᱧᱡᱚᱭ ᱦᱟᱸᱥᱫᱟ, ᱨᱤᱢᱤᱞ ᱢᱤᱫ ᱯᱟᱛᱟ ᱪᱷᱟᱛᱟ ᱫᱟᱬᱟᱱ ᱯᱷᱩᱞᱟᱹ ᱯᱟᱹᱴᱷᱩᱣᱟᱹ ᱠᱚᱲᱟ ᱵᱤᱱᱚᱱᱡᱚᱭ ᱦᱟᱸᱥᱫᱟ, ᱥᱚᱢᱚᱨ ᱢᱤᱫ ᱧᱩᱛᱩᱢᱟᱱ ᱵᱚᱞ ᱠᱷᱮᱞᱳᱰᱤᱭᱟᱹ ᱯᱟᱹᱴᱷᱩᱣᱟᱹ ᱠᱚᱲᱟ ᱚᱡᱚᱭ ᱢᱩᱨᱢᱩ᱾ ᱢᱟ ᱮᱱᱠᱷᱟᱱ ᱮᱛᱚᱦᱚᱵ ᱠᱮᱫᱟᱞᱮ ᱢᱤᱫ ᱠᱤᱛᱟᱹ ᱜᱟᱭᱟᱱ ᱢᱟᱨᱥᱟᱞ ᱰᱟᱦᱟᱨ, ᱢᱟᱨᱥᱟᱞ ᱰᱟᱦᱟᱨ᱾ ᱥᱤᱥᱤᱨ ᱡᱟᱞᱮ ᱥᱤᱨᱡᱚᱱᱤᱭᱟᱹᱣᱟᱜ ᱥᱤᱨᱡᱟᱹᱣ ᱵᱤᱨ ᱵᱩᱨᱩ ᱫᱟᱨᱮ ᱱᱟᱹᱲᱤ ᱩᱡᱟᱹᱲᱚᱜ ᱠᱟᱱ, ᱟᱡᱚᱫᱤᱭᱟᱹ ᱵᱩᱨᱩ ᱨᱮ ᱥᱮᱸᱜᱮᱞ ᱡᱩᱞᱩᱜ ᱠᱟᱱ᱾ ᱟᱵᱚᱨᱤᱱ ᱯᱚᱝ ᱯᱚᱝᱲᱟ ᱠᱚ ᱪᱮᱫ ᱢᱩᱦᱤᱢ ᱨᱮᱠᱚ ᱯᱟᱲᱟᱣ ᱟᱠᱟᱱ? ᱪᱮᱫᱟᱜ ᱛᱮᱦᱮᱧ ᱥᱟᱶᱛᱟᱭ ᱨᱟᱨᱟᱜ ᱠᱟᱱ? ᱪᱮᱫᱟᱜ ᱟᱵᱚᱣᱟᱜ ᱦᱟᱴ ᱯᱟᱛᱟ ᱢᱟᱞᱚᱴᱚᱜ ᱠᱟᱱᱟ? ᱪᱮᱫᱟᱜ ᱛᱮᱦᱮᱧ ᱟᱵᱚ ᱥᱟᱱᱛᱟᱲ ᱡᱟᱹᱛ ᱨᱮᱱ MA, BA ᱰᱤᱜᱽᱨᱤᱭᱟᱱ ᱯᱟᱹᱴᱷᱩᱣᱟᱹ ᱛᱟᱦᱮᱱ ᱛᱮ ᱪᱟᱹᱠᱨᱤ ᱵᱟᱝᱠᱚ ᱧᱟᱢ ᱮᱫᱟ? ᱪᱮᱫᱟᱜ ᱛᱮᱦᱮᱧ ᱟᱵᱚ ᱥᱟᱱᱛᱟᱲ ᱡᱟᱹᱛ ᱨᱮᱱ ᱛᱤᱨᱞᱟᱹ ᱦᱚᱯᱚᱱᱟᱜ ᱥᱮᱪᱮᱫ ᱥᱤᱠᱷᱱᱟᱹᱛ ᱞᱟᱹᱵᱩᱲᱚᱜ ᱠᱟᱱᱟ? ᱪᱮᱫᱟᱜ ᱛᱮᱦᱮᱧ ᱟᱵᱚ ᱥᱟᱱᱛᱟᱲ ᱡᱟᱹᱛ ᱨᱮᱱ ᱛᱤᱨᱞᱟᱹ ᱦᱚᱯᱚᱱᱟᱜ ᱥᱟᱹᱲᱤ ᱟᱧᱪᱟᱨ ᱰᱟᱦᱟᱨ ᱫᱷᱩᱲᱤ ᱨᱮ ᱞᱩᱥᱩ ᱯᱩᱸᱰᱩᱜ ᱠᱟᱱᱟ? ᱱᱚᱜᱼᱚᱭ ᱱᱚᱝᱠᱟᱱᱟᱜ ᱟᱭᱢᱟ ᱠᱩᱠᱞᱤ ᱨᱮᱱᱟᱜ ᱛᱮᱞᱟ ᱟᱛᱮᱫ ᱜᱮ ᱩᱪᱷᱟᱹᱱ ᱥᱟᱹᱨᱤᱭᱮᱱᱟ ᱱᱚᱣᱟ ᱪᱟᱸᱫᱚᱠᱤᱭᱟᱹ ᱥᱟᱶᱦᱮᱫ ᱥᱟᱠᱟᱢ ᱢᱟᱨᱥᱟᱞ ᱰᱟᱦᱟᱨ ᱯᱚᱛᱨᱤᱠᱟ᱾ ᱜᱚᱱᱚᱝ 20 ᱴᱟᱠᱟ, 20 ᱴᱟᱠᱟ, 20 ᱴᱟᱠᱟ᱾ 20 ᱴᱟᱠᱟ ᱛᱮᱜᱮ ᱯᱮ ᱧᱟᱢᱮᱫ ᱛᱟᱵᱚᱱᱟ ᱱᱚᱣᱟ ᱢᱟᱨᱥᱟᱞ ᱰᱟᱦᱟᱨ ᱯᱚᱛᱨᱤᱠᱟ᱾ ᱱᱚᱣᱟ ᱢᱟᱨᱥᱟᱞ ᱰᱟᱦᱟᱨ ᱯᱚᱛᱨᱤᱠᱟ ᱫᱚ ᱟᱢᱟᱜ ᱜᱚᱨᱚᱵ ᱠᱟᱱᱟ, ᱟᱢᱟᱜ ᱡᱟᱹᱛᱤ ᱨᱮᱭᱟᱜ ᱢᱟᱨᱥᱟᱞ ᱵᱟᱹᱛᱤ ᱠᱟᱱᱟ᱾ ᱫᱟᱭᱟ ᱠᱟᱛᱮᱧ ᱞᱟᱹᱭᱫᱟ, ᱜᱚ ᱵᱟᱵᱟ, ᱫᱟᱹᱭ ᱫᱟᱫᱟ, ᱦᱟᱛᱟᱣ ᱛᱟᱵᱚᱱ ᱯᱮ, ᱤᱫᱤ ᱛᱟᱵᱚᱱ ᱯᱮ, ᱯᱟᱲᱦᱟᱣ ᱛᱟᱵᱚᱱ ᱯᱮ᱾ ᱱᱚᱣᱟ ᱢᱟᱨᱥᱟᱞ ᱰᱟᱦᱟᱨ ᱯᱚᱛᱨᱤᱠᱟ ᱨᱮᱫᱚ ᱟᱢᱟᱜ ᱡᱤᱭᱚᱱ ᱨᱮ ᱪᱮᱫ ᱮᱢ ᱪᱤᱠᱟᱹ ᱞᱮᱠᱷᱟᱱ ᱟᱢᱟᱜ ᱡᱤᱭᱚᱱ ᱰᱟᱦᱟᱨ ᱱᱟᱯᱟᱭᱚᱜᱼᱟ, ᱱᱚᱝᱠᱟᱱᱟᱜ ᱠᱟᱛᱷᱟ ᱠᱚ ᱚᱞ ᱢᱮᱱᱟᱜ ᱟᱠᱟᱫᱟ᱾ ᱟᱢᱟᱜ ᱡᱤᱭᱚᱱ ᱨᱮᱱᱟᱜ ᱛᱟᱲᱟᱢ ᱰᱟᱦᱟᱨ ᱨᱮᱱᱟᱜ ᱱᱟᱯᱟᱭ ᱱᱟᱯᱟᱭ ᱫᱤᱥ ᱦᱩᱫᱤᱥ ᱠᱟᱛᱷᱟ ᱠᱚ ᱚᱞ ᱢᱮᱱᱟᱜ ᱟᱠᱟᱫᱟ᱾ 20 ᱴᱟᱠᱟ, 20 ᱴᱟᱠᱟ, 20 ᱴᱟᱠᱟ, 20 ᱴᱟᱠᱟ ᱛᱮᱜᱮ ᱤᱫᱤ ᱛᱟᱵᱚᱱ ᱯᱮ, ᱯᱟᱲᱦᱟᱣ ᱛᱟᱵᱚᱱ ᱯᱮ᱾ ᱱᱚᱣᱟ ᱢᱟᱨᱥᱟᱞ ᱰᱟᱦᱟᱨ ᱯᱚᱛᱨᱤᱠᱟ ᱨᱮᱫᱚ ᱟᱵᱚᱣᱟᱜ ᱱᱚᱣᱟ ᱥᱟᱱᱛᱟᱲ ᱥᱟᱶᱛᱟ ᱨᱮᱱᱟᱜ ᱱᱟᱯᱟᱭ ᱱᱟᱯᱟᱭ ᱫᱟᱢᱟᱱ ᱫᱟᱢᱟᱱ ᱠᱟᱛᱷᱟ ᱠᱚ ᱚᱞ ᱢᱮᱱᱟᱜ ᱟᱠᱟᱫᱟ᱾ ᱫᱟᱭᱟ ᱠᱟᱛᱮᱧ ᱞᱟᱹᱭᱫᱟ, ᱦᱟᱛᱟᱣ ᱛᱟᱵᱚᱱ ᱯᱮ, ᱤᱫᱤ ᱛᱟᱵᱚᱱ ᱯᱮ᱾ ᱫᱩᱨᱤᱭᱟ᱾ ᱦᱮᱸ, ᱱᱩᱱᱟᱹᱜ ᱤᱧ ᱪᱮᱪᱟᱣ ᱪᱮᱪᱟᱣ ᱛᱤᱧ ᱞᱟᱸᱜᱟᱭᱮᱱ ᱨᱮᱦᱚᱸ ᱚᱠᱚᱭ ᱦᱚᱸ ᱵᱟᱠᱚ ᱦᱟᱛᱟᱣ ᱞᱮᱫ ᱫᱚ᱾ ᱫᱤᱠᱩ ᱛᱮᱱᱟᱜ ᱯᱚᱛᱨᱤᱠᱟ ᱠᱷᱟᱱ ᱛᱤᱥ ᱫᱤᱱ ᱨᱮ ᱟᱠᱷᱨᱤᱧ ᱪᱟᱵᱟ ᱠᱚᱜ ᱛᱤᱧᱟ, ᱟᱨ ᱱᱚᱣᱟ ᱥᱟᱱᱛᱟᱲ ᱯᱚᱛᱨᱤᱠᱟ, ᱱᱤᱡᱮᱨᱟᱜ ᱯᱚᱛᱨᱤᱠᱟ, ᱢᱩ ᱛᱮᱦᱚᱸ ᱵᱟᱠᱚ ᱵᱤᱸᱰᱩᱭᱟᱜ ᱠᱟᱱᱟ᱾ ᱟᱨ ᱫᱤᱠᱩ ᱯᱚᱛᱨᱤᱠᱟ ᱠᱷᱟᱱ ᱚᱴᱟᱜ ᱚᱨᱣᱟᱞ ᱟᱛᱮ, ᱰᱷᱟᱞ ᱰᱷᱟᱞ ᱠᱟᱛᱮ ᱯᱚᱱᱰᱤᱛ ᱠᱚ ᱩᱫᱩᱜᱚᱜᱼᱟ᱾ ᱦᱟᱯᱮ, ᱟᱨ ᱠᱟᱹᱴᱤᱡ ᱤᱧ ᱧᱮᱞ ᱞᱮᱠᱚ ᱜᱮ᱾ ᱟᱪᱪᱷᱟ ᱜᱚᱝᱠᱮ, 20 ᱴᱟᱠᱟ ᱛᱚ? ᱦᱳᱭ ᱜᱚᱝᱠᱮ᱾ ᱦᱮᱸ, ᱫᱮᱱ ᱥᱮ ᱢᱤᱫᱴᱟᱝ ᱮᱢᱟᱞᱤᱧ ᱵᱮᱱ᱾ ᱟᱪᱪᱷᱟ, ᱟᱪᱪᱷᱟ, ᱴᱷᱤᱠ ᱟᱪᱷᱮ᱾ ᱟᱪᱪᱷᱟ, ᱠᱟᱹᱣᱰᱤ ᱫᱚ ᱫᱮᱱ᱾ ᱱᱮ ᱥᱟᱵ᱾ ᱟᱪᱪᱷᱟ ᱜᱚᱝᱠᱮ, ᱱᱚᱣᱟ ᱛᱚ ᱟᱵᱮᱱᱟᱜ 11 ᱩᱪᱷᱟᱹᱱ᱾ ᱦᱳᱭ ᱜᱚᱝᱠᱮ᱾ ᱮᱱᱠᱷᱟᱱ ᱱᱤᱭᱟᱹ ᱛᱟᱭᱚᱢ ᱫᱟᱨᱟᱢ 12 ᱩᱪᱷᱟᱹᱱ ᱧᱟᱢᱚᱜᱼᱟ ᱛᱚ? ᱪᱮᱫᱟᱜ ᱵᱟᱝ ᱜᱚᱝᱠᱮ? ᱚᱱᱟ ᱫᱚ ᱡᱚᱛᱷᱟᱛ ᱚᱠᱛᱚ ᱨᱮ, ᱦᱮᱸ᱾ ᱡᱚᱛᱷᱟᱛ ᱴᱷᱟᱶ ᱨᱮ ᱟᱵᱮᱱ ᱫᱚ ᱛᱩᱱᱠᱷᱤ ᱛᱚᱞᱟᱥ ᱨᱮ ᱛᱟᱦᱮᱱ ᱵᱮᱱ ᱥᱮ, ᱮᱠᱫᱚᱢ ᱦᱟᱸᱜ ᱵᱮᱱ ᱧᱟᱢᱟ᱾ ᱟᱵᱮᱱᱟᱜ ᱱᱚᱣᱟ ᱢᱟᱨᱥᱟᱞ ᱰᱟᱦᱟᱨ ᱯᱚᱛᱨᱤᱠᱟ ᱨᱮᱱᱟᱜ ᱜᱚᱝᱠᱮ, ᱦᱮᱸ᱾ ᱡᱚᱛᱚ ᱦᱟᱹᱴᱤᱧ ᱜᱮ ᱩᱴᱤ ᱩᱴᱤ ᱞᱤᱧ ᱯᱟᱲᱦᱟᱣ ᱟᱠᱟᱫᱟ᱾ ᱟᱨᱚ ᱠᱟᱛᱷᱟ ᱦᱩᱭᱩᱜ ᱠᱟᱱᱟ ᱜᱚᱝᱠᱮ, ᱟᱵᱮᱱᱟᱜ ᱛᱤ ᱠᱷᱚᱱ ᱜᱮ ᱵᱟᱹᱲᱛᱤ ᱛᱮᱠᱷᱟ ᱞᱤᱧ ᱠᱤᱨᱤᱧ ᱟᱠᱟᱫᱟ᱾ ᱟᱹᱰᱤ ᱱᱟᱯᱟᱭ, ᱟᱹᱰᱤ ᱱᱟᱯᱟᱭ᱾ ᱟᱵᱮᱱᱟᱜ ᱱᱚᱣᱟ ᱢᱟᱨᱥᱟᱞ ᱰᱟᱦᱟᱨ ᱯᱚᱛᱨᱤᱠᱟ, ᱦᱮᱸ᱾ ᱯᱟᱲᱦᱟᱣ ᱯᱟᱲᱦᱟᱣ ᱛᱮ, ᱦᱮᱸ᱾ ᱯᱟᱲᱦᱟᱣ ᱯᱟᱲᱦᱟᱣ ᱛᱮ, ᱦᱮᱸ᱾ ᱱᱚᱣᱟ ᱦᱚᱲᱢᱚ ᱡᱤᱣᱤ ᱨᱮ ᱜᱚᱝᱠᱮ, ᱚᱠᱟᱴᱷᱮᱱ ᱪᱚᱝ ᱟᱹᱰᱤ ᱢᱟᱨᱟᱝ ᱫᱟᱣ ᱮ ᱧᱟᱢ ᱟᱠᱟᱫᱟ᱾ ᱵᱟᱦ, ᱵᱟᱦ, ᱵᱟᱦ᱾ ᱚᱱᱟᱛᱮ ᱜᱚᱝᱠᱮ, ᱟᱵᱮᱱᱟᱜ, ᱦᱮᱸ᱾ ᱥᱟᱱᱟᱢ ᱞᱮᱠᱟᱱᱟᱜ ᱞᱤᱧ ᱵᱟᱲᱟᱭᱟ᱾ ᱦᱮᱸ? ᱡᱮᱢᱚᱱ, ᱟᱵᱮᱱ ᱨᱮᱱ ᱵᱟᱵᱟ ᱛᱟᱠᱚ ᱠᱚ ᱛᱤᱱᱟᱹᱜ ᱵᱚᱭᱦᱟᱜᱼᱟ, ᱟᱯᱮ ᱯᱮ ᱛᱤᱱᱟᱹᱜ ᱵᱚᱭᱦᱟᱜᱼᱟ, ᱟᱵᱮᱱᱟᱜ ᱫᱟᱹᱭ ᱛᱮᱧᱟᱝ ᱚᱲᱟᱜ ᱚᱠᱟᱨᱮ, ᱟᱪᱪᱷᱟ᱾ ᱟᱵᱮᱱᱟᱜ ᱦᱟᱛᱚᱢ ᱠᱩᱢᱟᱹᱝ ᱚᱲᱟᱜ ᱚᱠᱟᱨᱮ, ᱟᱵᱮᱱᱟᱜ ᱱᱟᱹᱭᱦᱟᱹᱨ ᱚᱠᱟᱨᱮ, ᱜᱚᱝᱠᱮ, ᱥᱟᱱᱟᱢᱟᱜ ᱞᱤᱧ ᱵᱟᱲᱟᱭᱟ᱾ ᱩᱱᱟᱹᱜ ᱦᱟᱹᱵᱤᱡ? ᱦᱳᱭ ᱜᱚᱢᱠᱮ᱾ ᱟᱹᱰᱤ ᱱᱟᱯᱟᱭ, ᱟᱹᱰᱤ ᱱᱟᱯᱟᱭ, ᱟᱹᱰᱤ ᱱᱟᱯᱟᱭ᱾ ᱠᱷᱟᱹᱞᱤ ᱤᱱᱟᱹ ᱥᱩᱢᱩᱝ ᱫᱚ ᱵᱟᱝ᱾ ᱦᱮᱸ᱾ ᱟᱹᱞᱤᱧ ᱡᱚᱠᱷᱚᱱ ᱢᱩᱦᱤᱢ ᱚᱠᱛᱚ ᱨᱮᱞᱤᱧ ᱯᱟᱲᱟᱣ ᱞᱮᱱᱟ, ᱩᱱ ᱚᱠᱛᱚ ᱟᱹᱵᱤᱱᱟᱜ ᱯᱮᱲᱟ ᱚᱲᱟᱜ ᱨᱮ ᱥᱮᱱ ᱠᱟᱛᱮ ᱟᱹᱵᱤᱱ ᱫᱚᱢᱮ ᱞᱤᱧ ᱩᱯᱨᱩᱢ ᱵᱤᱱᱟ᱾ ᱦᱮᱸ᱾ ᱱᱚᱣᱟ ᱞᱟᱹᱭ ᱠᱟᱛᱮ ᱢᱤᱫ ᱧᱤᱫᱟᱹ ᱟᱹᱵᱤᱱᱟᱜ ᱯᱮᱲᱟ ᱚᱲᱟᱜ ᱨᱮ ᱛᱟᱦᱮᱸ ᱵᱟᱥᱟ ᱠᱟᱛᱮ ᱞᱤᱧ ᱦᱮᱡ ᱟᱠᱟᱱᱟ ᱜᱚᱢᱠᱮ᱾ ᱵᱟᱦ, ᱵᱟᱦ, ᱟᱹᱰᱤ ᱱᱟᱯᱟᱭ, ᱟᱹᱰᱤ ᱱᱟᱯᱟᱭ, ᱟᱹᱰᱤ ᱱᱟᱯᱟᱭ᱾ ᱠᱟᱛᱷᱟ ᱦᱩᱭᱩᱜ ᱠᱟᱱᱟ ᱜᱚᱢᱠᱮ, ᱦᱮᱸ᱾ ᱠᱷᱟᱹᱞᱤ ᱤᱱᱟᱹ ᱥᱩᱢᱩᱝ ᱫᱚ ᱵᱟᱝᱟ᱾ ᱦᱮᱸ᱾ ᱛᱮᱦᱮᱧ ᱫᱚ ᱱᱚᱣᱟ ᱨᱳᱰ ᱛᱮ ᱜᱟᱹᱰᱤ ᱠᱚ ᱵᱟᱹᱞᱤᱧ ᱧᱮᱞ ᱮᱫᱟ, ᱦᱤᱡᱩᱜ ᱥᱮᱱᱚᱜ ᱠᱟᱱᱟ ᱥᱮ ᱵᱟᱝᱟ? ᱵᱟᱝᱟ ᱜᱚᱢᱠᱮ, ᱛᱮᱦᱮᱧ ᱫᱚ ᱱᱚᱣᱟ ᱨᱳᱰ ᱛᱮᱫᱚ ᱜᱟᱹᱰᱤ ᱦᱤᱡᱩᱜ ᱥᱮᱱᱚᱜ ᱫᱚ ᱵᱚᱱᱫᱚ ᱜᱮᱭᱟ᱾ ᱵᱚᱱᱫᱚ ᱜᱮᱭᱟ? ᱦᱮᱸ, ᱪᱮᱫᱟᱜ ᱥᱮ ᱚᱱᱟ ᱥᱤᱞᱫᱟᱹ, ᱚᱱᱟ ᱱᱤᱢᱛᱚᱞᱟ ᱪᱚᱠ ᱨᱮ ᱫᱚᱢᱮ ᱠᱚ ᱛᱟᱯᱟᱢ ᱟᱠᱟᱱ ᱫᱚ᱾ ᱛᱟᱯᱟᱢ ᱟᱠᱟᱱᱟ ᱠᱚ? ᱚᱠᱚᱭ ᱠᱚ ᱛᱟᱯᱟᱢ ᱟᱠᱟᱱᱟ ᱜᱚᱢᱠᱮ? ᱦᱳᱭ ᱜᱚᱢᱠᱮ, ᱩᱱᱠᱩ ᱨᱟᱜᱽᱫᱩ ᱫᱟᱫᱟ ᱨᱮᱱ ᱫᱚᱞ ᱟᱨ ᱠᱟᱹᱱᱪᱩ ᱢᱟᱢᱟ ᱨᱮᱱ ᱫᱚᱞ᱾ ᱟᱫᱚ ᱫᱚᱞᱮ ᱵᱚᱞᱮ ᱚᱠᱟ ᱞᱮᱠᱟ ᱠᱟᱛᱮ ᱠᱚ ᱧᱟᱯᱟᱢ ᱮᱱ ᱠᱷᱟᱱ ᱫᱚᱢᱮ ᱠᱚ ᱛᱟᱯᱟᱢ ᱮᱱᱟ᱾ ᱟᱫᱚ ᱛᱟᱯᱟᱢ ᱮᱱ ᱠᱷᱟᱱ ᱟᱫᱚ ᱢᱟᱨ ᱛᱮᱦᱮᱧ ᱫᱚ ᱦᱟᱱᱟ ᱥᱤᱞᱫᱟᱹ ᱪᱚᱠ ᱨᱮ ᱰᱟᱦᱟᱨ ᱠᱚ ᱮᱥᱮᱫ ᱟᱠᱟᱫᱟ᱾ ᱰᱟᱦᱟᱨ᱾ ᱚᱱᱟ ᱦᱚᱛᱮᱡ ᱛᱮ ᱛᱮᱦᱮᱧ ᱫᱚ ᱜᱟᱹᱰᱤ ᱠᱚᱫᱚ ᱵᱟᱝ ᱦᱮᱡ ᱥᱮᱱᱚᱜ ᱠᱟᱱᱟ᱾ ᱟᱨ ᱱᱩᱠᱩ ᱢᱟᱹᱱᱢᱤ ᱜᱚᱢᱠᱮ, ᱦᱮᱸ᱾ ᱪᱮᱫ ᱵᱮᱱ ᱢᱮᱱᱟ? ᱦᱮᱸ᱾ ᱛᱚᱞᱟᱜ ᱟᱠᱚ, ᱛᱩᱞᱤᱜ ᱟᱠᱚ, ᱛᱟᱯᱟᱢᱚᱜᱼᱟ ᱠᱚ, ᱜᱚᱯᱚᱡᱚᱜ ᱟᱠᱚ᱾ ᱦᱮᱸ᱾ ᱟᱨ ᱦᱟᱞᱟ ᱠᱷᱟᱱ ᱠᱚ ᱦᱟᱛᱟᱣᱟ ᱜᱚᱢᱠᱮ ᱱᱚᱣᱟ ᱰᱟᱦᱟᱨ ᱪᱮᱛᱟᱱ ᱨᱮ᱾ ᱪᱮᱫᱟᱜ ᱵᱟᱝ ᱜᱚᱢᱠᱮ? ᱧᱮᱞ ᱵᱮᱱ, ᱱᱚᱣᱟ ᱰᱟᱦᱟᱨ ᱮᱥᱮᱫ ᱦᱚᱸ ᱱᱚᱣᱟ ᱜᱚᱱᱚᱛᱚᱱᱛᱨᱚ ᱵᱷᱟᱨᱚᱛ ᱫᱤᱥᱚᱢ ᱨᱮᱱᱟᱜ ᱢᱤᱫᱴᱮᱱ ᱦᱚᱨᱟ ᱠᱟᱱᱟ᱾ ᱪᱮᱫᱟᱜ ᱵᱟᱝ ᱥᱮ? ᱦᱮᱸ᱾ ᱱᱚᱣᱟ ᱰᱟᱦᱟᱨ ᱮᱥᱮᱫ ᱛᱟᱞᱟᱛᱮ ᱦᱚᱭᱛᱳ ᱜᱟᱹᱰᱤ ᱠᱚ ᱵᱟᱝ ᱪᱟᱞᱟᱜ ᱠᱟᱱᱟ, ᱟᱵᱮᱱ ᱠᱟᱹᱴᱤᱡ ᱢᱩᱥᱠᱤᱞ ᱨᱮᱵᱮᱱ ᱯᱟᱲᱟᱣᱱᱟ᱾ ᱦᱳᱭ, ᱦᱳᱭ, ᱱᱚᱣᱟ ᱠᱟᱛᱷᱟ ᱜᱮ ᱥᱮ? ᱦᱮᱸ, ᱦᱮᱸ᱾ ᱱᱚᱣᱟ ᱜᱚᱱᱚᱛᱚᱱᱛᱨᱚ ᱵᱷᱟᱨᱚᱛ ᱫᱤᱥᱚᱢ ᱨᱮ ᱱᱚᱣᱟ ᱰᱟᱦᱟᱨ ᱮᱥᱮᱫ ᱛᱟᱞᱟ ᱛᱟᱞᱟᱛᱮ ᱛᱤᱱᱟᱹᱜ ᱱᱟᱯᱟᱭ ᱱᱟᱯᱟᱭ ᱫᱟᱢᱟᱱ ᱫᱟᱢᱟᱱ ᱟᱵᱚᱣᱟᱜ ᱥᱟᱱᱛᱟᱲᱤ ᱟᱹᱭᱫᱟᱹᱨᱤ ᱵᱚᱱ ᱧᱟᱢ ᱟᱠᱟᱫᱟ᱾ ᱦᱳᱭ ᱜᱚᱢᱠᱮ, ᱠᱟᱛᱷᱟ ᱫᱚ ᱟᱹᱰᱤ ᱥᱟᱹᱨᱤ ᱠᱟᱛᱷᱟ ᱵᱮᱱ ᱞᱟᱹᱭ ᱟᱠᱟᱫᱟ᱾ ᱦᱮᱸ᱾ ᱱᱚᱣᱟ ᱵᱷᱟᱨᱚᱛ ᱫᱤᱥᱚᱢ ᱨᱮ, ᱦᱮᱸ᱾ ᱜᱚᱱᱚᱛᱟᱱᱛᱨᱤᱠ ᱵᱷᱟᱨᱚᱛ ᱫᱤᱥᱚᱢ ᱨᱮ, ᱦᱮᱸ᱾ ᱱᱚᱣᱟ ᱰᱟᱦᱟᱨ ᱮᱥᱮᱫ ᱛᱟᱞᱟᱛᱮ ᱟᱵᱚᱣᱟᱜ ᱵᱷᱟᱥᱟ ᱦᱚᱸ ᱚᱥᱴᱚᱢ ᱛᱚᱯᱚᱥᱤᱞᱤ ᱨᱮᱵᱚᱱ ᱥᱮᱞᱮᱫ ᱫᱟᱲᱮ ᱠᱟᱫᱟ ᱜᱚᱢᱠᱮ᱾ ᱦᱳᱭ ᱜᱚᱢᱠᱮ, ᱦᱳᱭ, ᱦᱳᱭ, ᱵᱟᱰᱟᱭ ᱜᱮᱭᱟ ᱵᱮᱱ᱾ ᱟᱪᱪᱷᱟ, ᱮᱱᱛᱮ ᱨᱮᱦᱚᱸ ᱜᱚᱢᱠᱮ, ᱠᱟᱹᱴᱤᱡ ᱢᱩᱥᱠᱤᱞ ᱞᱤᱧ ᱯᱟᱲᱟᱜ ᱠᱟᱱᱟ᱾ ᱢᱩᱥᱠᱤᱞ? ᱦᱳᱭ ᱜᱚᱢᱠᱮ᱾ ᱢᱩᱥᱠᱤᱞ ᱨᱮᱱᱟᱜ ᱫᱚ ᱪᱮᱫ ᱦᱚᱸ ᱵᱟᱝ ᱠᱟᱱᱟ᱾ ᱟᱨᱮ, ᱚᱲᱟᱜ ᱜᱮᱥᱮ ᱵᱟᱵᱮᱱ ᱥᱮᱱ ᱫᱟᱲᱮᱭᱟᱜᱼᱟ᱾ ᱦᱮᱸ᱾ ᱢᱮᱱᱠᱷᱟᱱ ᱯᱟᱛᱟ ᱧᱮᱞ ᱛᱚ ᱜᱟᱱᱚᱜ ᱜᱮᱭᱟ ᱥᱮ? ᱯᱟᱛᱟ? ᱟᱨᱚ ᱛᱮᱦᱮᱧ ᱫᱚ ᱚᱠᱟᱨᱮ ᱯᱟᱛᱟ ᱜᱚᱢᱠᱮ? ᱪᱮᱫᱟᱜ ᱵᱟᱝ ᱜᱚᱢᱠᱮ? ᱛᱮᱦᱮᱧ ᱜᱮᱛᱚ ᱚᱱᱟ ᱠᱩᱞᱰᱤᱦᱟᱹ ᱨᱮᱱᱟᱜ ᱯᱟᱛᱟ ᱫᱚ᱾ ᱚ, ᱟᱪᱪᱷᱟ, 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 ᱟᱪᱪᱷᱟ᱾ ᱛᱮᱦᱮᱧ ᱜᱮ ᱛᱟᱦᱞᱮ ᱚᱱᱟ ᱠᱩᱞᱰᱤᱦᱟᱹ ᱨᱮᱱᱟᱜ ᱯᱟᱛᱟ ᱫᱚ ᱵᱟᱝ? ᱦᱳᱭ ᱜᱚᱢᱠᱮ᱾ ᱯᱟᱛᱟ ᱨᱮᱱᱟᱜ ᱠᱟᱛᱷᱟ ᱵᱮᱱ ᱞᱟᱹᱭ ᱠᱮᱫᱟ ᱜᱚᱢᱠᱮ᱾ ᱡᱟᱦᱟᱸ ᱯᱟᱛᱟ ᱟᱵᱚᱨᱮᱱ ᱯᱩᱨᱩᱫᱷᱩᱞ ᱠᱚ ᱢᱟᱹᱱᱢᱤᱭᱟᱜ ᱥᱩᱠ ᱫᱩᱠ ᱦᱟᱹᱴᱤᱧ, ᱞᱟᱹᱭ ᱞᱟᱠᱪᱟᱨ ᱵᱟᱧᱪᱟᱣ ᱞᱟᱹᱜᱤᱫ ᱛᱮ ᱵᱚᱸᱜᱟ ᱯᱟᱛᱟ ᱧᱩᱛᱩᱢ ᱛᱮᱠᱚ ᱥᱤᱨᱡᱟᱹᱣ ᱞᱮᱫᱟ᱾ ᱦᱮᱸ᱾ ᱢᱮᱱᱠᱷᱟᱱ ᱱᱟᱦᱟᱜ ᱨᱮᱱ ᱢᱟᱹᱭ ᱵᱟᱹᱵᱩ ᱛᱟᱠᱚ ᱧᱮᱞ ᱠᱚᱵᱮᱱ, ᱛᱮᱦᱮᱧ ᱚᱱᱟ ᱚᱠᱟ ᱴᱷᱟᱶ ᱨᱮᱠᱚ ᱥᱮᱴᱮᱨ ᱟᱠᱟᱫᱟ᱾ ᱚᱱᱟᱛᱮ ᱜᱚᱢᱠᱮ, ᱯᱟᱛᱟ ᱴᱟᱺᱰᱤ ᱥᱮᱱ ᱦᱚᱸ ᱢᱚᱱᱮ ᱫᱚ ᱫᱚᱢᱮ ᱫᱚ ᱵᱟᱝ ᱜᱚᱦᱚᱲᱚᱜ ᱠᱟᱱ ᱛᱟᱹᱞᱤᱧᱟ᱾ ᱧᱮᱞ ᱵᱮᱱ ᱜᱚᱢᱠᱮ, ᱱᱚᱣᱟ ᱫᱚ ᱚᱠᱟ ᱴᱷᱮᱱ ᱪᱚ ᱟᱵᱮᱱᱟᱜ ᱦᱤᱲᱤᱡ ᱦᱩᱭᱩᱜ ᱠᱟᱱᱟ᱾ ᱦᱤᱲᱤᱡ? ᱦᱮᱸ, ᱧᱮᱞ ᱵᱮᱱ, ᱯᱟᱹᱦᱤᱞ ᱦᱟᱯᱲᱟᱢ ᱠᱚ, ᱟᱵᱚᱨᱮᱱ ᱯᱩᱨᱩᱫᱷᱩᱞ ᱠᱚ ᱵᱚᱸᱜᱟ ᱯᱟᱛᱟ ᱧᱩᱛᱩᱢ ᱛᱮ ᱟᱵᱚ ᱠᱚ ᱯᱟᱛᱟ ᱠᱚ ᱠᱚᱨᱟᱣ ᱟᱹᱜᱩ ᱠᱟᱫᱟ᱾ ᱟᱹᱜᱩ ᱠᱟᱫᱟ ᱠᱚ᱾ ᱯᱟᱛᱟ ᱦᱩᱭᱩᱜ ᱠᱟᱱᱟ, ᱦᱮᱸ᱾ ᱟᱨᱚ ᱦᱩᱭᱩᱜ ᱜᱮᱭᱟ, ᱦᱮᱸ᱾ ᱦᱮᱸ ᱥᱮ? ᱦᱮᱸ᱾ ᱠᱤᱱᱛᱩ ᱚᱱᱟ ᱯᱟᱛᱟ ᱴᱟᱺᱰᱤ ᱨᱮ ᱟᱵᱚᱨᱮᱱ ᱱᱤᱛᱚᱜ ᱡᱩᱣᱟᱹᱱ ᱠᱚ ᱥᱮ ᱯᱚᱝ ᱯᱚᱝᱲᱟ ᱠᱚ, ᱦᱮᱸ, ᱟᱲᱛᱤ ᱵᱟᱲᱛᱤ ᱠᱚ ᱰᱟᱵᱩᱝ ᱫᱟᱠᱚ, ᱪᱷᱟᱯᱚᱞ ᱫᱟᱠᱚ, ᱦᱮᱸ, ᱟᱹᱲᱤᱥ ᱵᱟᱹᱲᱤᱥ ᱫᱟᱠᱚ, ᱱᱚᱣᱟ ᱠᱟᱛᱷᱟ ᱵᱮᱱ ᱞᱟᱹᱭ ᱫᱟ ᱛᱚ? ᱦᱳᱭ ᱜᱚᱢᱠᱮ, ᱱᱚᱣᱟ ᱠᱟᱛᱷᱟ ᱜᱮ᱾ ᱧᱮᱞ ᱵᱮᱱ, ᱩᱱᱠᱩ ᱵᱟᱹᱵᱩ ᱛᱟᱠᱚ ᱦᱚᱸ, ᱢᱟᱹᱭ ᱛᱟᱠᱚ ᱦᱚᱸ ᱠᱟᱹᱴᱤᱡ ᱞᱟᱹᱭ ᱵᱩᱡᱽ ᱠᱟᱛᱮ ᱵᱟᱜᱟᱣ ᱞᱮᱠᱚ ᱠᱷᱟᱱ ᱵᱟᱝ ᱜᱟᱱ ᱠᱚᱜ ᱛᱮ? ᱠᱟᱛᱷᱟ ᱫᱚ ᱟᱹᱰᱤ ᱡᱚᱛᱷᱟᱛ ᱠᱟᱛᱷᱟ ᱵᱮᱱ ᱞᱟᱹᱭ ᱠᱮᱫᱟ ᱜᱚᱢᱠᱮ᱾ ᱦᱳᱭ ᱜᱚᱢᱠᱮ᱾ ᱚᱱᱟ ᱛᱮᱠᱚ ᱢᱮᱱᱟ, ᱢᱤᱫᱴᱟᱝ ᱱᱚᱱᱚᱞᱤᱭᱟᱹ ᱩᱭᱦᱟᱹᱨ ᱟᱨ ᱱᱮ ᱦᱚᱲᱟᱜ ᱩᱭᱦᱟᱹᱨ ᱛᱤᱱᱟᱹᱜ ᱯᱷᱟᱨᱟᱠ, ᱚᱛ ᱟᱨ ᱥᱮᱨᱢᱟ᱾ ᱚᱱᱚᱞᱤᱭᱟᱹ ᱜᱚᱢᱠᱮ, ᱟᱵᱮᱱᱟᱜ ᱱᱚᱣᱟ ᱩᱭᱦᱟᱹᱨ ᱵᱷᱟᱵᱽᱱᱟ ᱨᱮ ᱟᱹᱞᱤᱧ ᱡᱚᱦᱟᱨ ᱜᱮ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ᱾ ᱟᱪᱪᱷᱟ, ᱚᱱᱚᱞᱤᱭᱟᱹ ᱜᱚᱢᱠᱮ᱾ ᱦᱮᱸ᱾ ᱴᱷᱤᱠᱟᱹᱱ ᱜᱮᱭᱟ, ᱟᱵᱮᱱ ᱫᱚ ᱟᱵᱚᱣᱟᱜ ᱠᱟᱹᱢᱤ ᱠᱚ ᱠᱟᱹᱢᱤ ᱵᱮᱱ᱾ ᱦᱮᱸ᱾ ᱟᱹᱞᱤᱧ ᱫᱚ ᱱᱚᱰᱮ ᱫᱩᱲᱩᱵ ᱫᱩᱲᱩᱵ ᱠᱟᱹᱴᱤᱡ ᱜᱟᱹᱰᱤ ᱞᱤᱧ ᱛᱟᱺᱜᱤ ᱞᱮᱜᱮ᱾ ᱟᱪᱪᱷᱟ᱾ ᱯᱟᱞᱮᱱ ᱡᱟᱦᱟᱱ ᱜᱟᱹᱰᱤ ᱠᱚᱞᱤᱧ ᱧᱟᱢ ᱵᱟᱝᱠᱷᱟᱱ ᱫᱤᱥᱚᱢ ᱥᱮᱱ ᱞᱤᱧ ᱨᱩᱣᱟᱹᱲᱟ᱾ ᱦᱮᱸ᱾ ᱟᱨ ᱵᱟᱝᱠᱷᱟᱱ ᱜᱚᱢᱠᱮ, ᱟᱵᱮᱱ ᱜᱮ ᱯᱟᱛᱟ ᱧᱮᱞ ᱞᱤᱧ ᱜᱚᱲᱚ ᱟᱵᱮᱱᱟ᱾ ᱦᱮᱸ ᱛᱚ ᱢᱟ, ᱟᱵᱮᱱ ᱫᱚ ᱫᱩᱲᱩᱵ ᱫᱩᱲᱩᱵ ᱠᱟᱹᱴᱤᱡ ᱛᱟᱦᱞᱮ ᱜᱟᱹᱰᱤ ᱠᱚ ᱧᱮᱞ ᱵᱮᱱ᱾ ᱦᱳᱭ, ᱦᱳᱭ᱾ ᱦᱮᱸ, ᱦᱮᱸ, ᱴᱷᱤᱠ ᱟᱪᱷᱮ᱾ 20 ᱴᱟᱠᱟ, 20 ᱴᱟᱠᱟ, 20 ᱴᱟᱠᱟ, 20 ᱴᱟᱠᱟ ᱛᱮ ᱧᱟᱢᱚᱜ ᱠᱟᱱᱟ ᱱᱚᱣᱟ ᱢᱟᱨᱥᱟᱞ ᱰᱟᱦᱟᱨ ᱯᱚᱛᱨᱤᱠᱟ᱾ ᱱᱚᱣᱟ ᱢᱟᱨᱥᱟᱞ ᱰᱟᱦᱟᱨ ᱯᱚᱛᱨᱤᱠᱟ ᱫᱚ ᱪᱟᱸᱫᱚᱠᱤᱭᱟᱹ ᱥᱟᱶᱦᱮᱫ ᱥᱟᱠᱟᱢ ᱠᱟᱱᱟ᱾ ᱱᱚᱣᱟ ᱢᱟᱨᱥᱟᱞ ᱰᱟᱦᱟᱨ ᱯᱚᱛᱨᱤᱠᱟ ᱦᱟᱛᱟᱣ ᱛᱟᱵᱚᱱ ᱯᱮ, ᱤᱫᱤ ᱛᱟᱵᱚᱱ ᱯᱮ, ᱯᱟᱲᱦᱟᱣ ᱛᱟᱵᱚᱱ ᱯᱮ᱾ ᱱᱚᱣᱟ ᱢᱟᱨᱥᱟᱞ ᱰᱟᱦᱟᱨ ᱯᱚᱛᱨᱤᱠᱟ ᱨᱮ ᱟᱵᱚ ᱥᱟᱱᱛᱟᱲ ᱡᱟᱹᱛᱤᱭᱟᱜ ᱫᱟᱢᱟᱱ ᱫᱟᱢᱟᱱ ᱠᱩᱠᱞᱤ ᱨᱮᱱᱟᱜ ᱛᱮᱞᱟ ᱠᱚ ᱢᱮᱱᱟᱜ ᱟᱠᱟᱫᱟ᱾ ᱚᱱᱟᱛᱤᱧ ᱢᱮᱱᱫᱟ, ᱫᱟᱭᱟ ᱠᱟᱛᱮ ᱦᱟᱛᱟᱣ ᱛᱟᱵᱚᱱ ᱯᱮ, ᱤᱫᱤ ᱛᱟᱵᱚᱱ ᱯᱮ᱾ ᱟᱪᱪᱷᱟ, ᱯᱮᱲᱟ ᱵᱟᱵᱟ, ᱪᱮᱫ ᱯᱚᱛᱚᱵ ᱮᱢ ᱟᱹᱠᱷᱨᱤᱧ ᱮᱫᱟ? ᱚ, ᱦᱳᱭ ᱵᱟᱹᱵᱩ, ᱱᱚᱣᱟ ᱫᱚ ᱥᱟᱶᱦᱮᱫ ᱥᱟᱠᱟᱢ ᱯᱚᱛᱚᱵ ᱠᱟᱱᱟ, ᱢᱟᱨᱥᱟᱞ ᱰᱟᱦᱟᱨ ᱯᱚᱛᱨᱤᱠᱟ, ᱜᱚᱱᱚᱝ 20 ᱴᱟᱠᱟ᱾ ᱟᱫᱚ ᱦᱮᱸ ᱵᱟᱹᱵᱩ, ᱚᱠᱟᱢ ᱪᱟᱞᱟᱣ ᱞᱮᱱᱛᱮ? ᱯᱮᱲᱟ ᱵᱟᱵᱟ, ᱤᱧ ᱫᱚ ᱤᱥᱠᱩᱞᱤᱧ ᱪᱟᱞᱟᱣ ᱞᱮᱱᱟ᱾ ᱚ, ᱤᱥᱠᱩᱞᱮᱢ ᱪᱟᱞᱟᱣ ᱞᱮᱱᱟ? ᱦᱳᱭ, ᱯᱮᱲᱟ ᱵᱟᱵᱟ᱾ ᱦᱮᱸ, ᱤᱥᱠᱩᱞ ᱠᱚᱢᱟ ᱪᱷᱩᱴᱤ ᱜᱮ ᱵᱟᱹᱵᱩ᱾ ᱟᱫᱚ ᱤᱥᱠᱩᱞ ᱫᱚ ᱛᱮᱦᱮᱧ ᱫᱚ ᱪᱮᱫ ᱞᱟᱹᱜᱤᱫ ᱮᱢ ᱪᱟᱞᱟᱣ ᱞᱮᱱᱟ? ᱦᱳᱭ, ᱯᱮᱲᱟ ᱵᱟᱵᱟ, ᱛᱮᱦᱮᱧ ᱫᱚ ᱠᱚᱵᱤ ᱜᱩᱨᱩ ᱨᱚᱵᱤᱱᱫᱨᱚᱱᱟᱛᱷ ᱴᱷᱟᱹᱠᱩᱨᱟᱜ ᱡᱟᱱᱟᱢ ᱢᱟᱦᱟ᱾ ᱚ᱾ ᱚᱱᱟ ᱡᱟᱱᱟᱢ ᱢᱟᱦᱟ ᱢᱟᱱᱟᱣ ᱵᱟᱠᱷᱨᱟ ᱜᱤᱧ ᱪᱟᱞᱟᱣ ᱞᱮᱱᱟ, ᱯᱮᱲᱟ ᱵᱟᱵᱟ᱾ ᱚ, ᱟᱪᱪᱷᱟ, ᱟᱪᱪᱷᱟ, ᱟᱹᱰᱤ ᱱᱟᱯᱟᱭ, ᱟᱹᱰᱤ ᱱᱟᱯᱟᱭ᱾ ᱟᱪᱪᱷᱟ, ᱦᱮᱸ ᱵᱟᱹᱵᱩ, ᱚᱠᱟ ᱤᱥᱠᱩᱞ ᱨᱮᱢ ᱯᱟᱲᱦᱟᱜ ᱠᱟᱱᱟ ᱟᱨ ᱪᱮᱫ ᱨᱮᱜᱮ ᱵᱟᱢ ᱯᱟᱲᱦᱟᱜ ᱠᱟᱱᱟ? ᱯᱮᱲᱟ ᱵᱟᱵᱟ, ᱤᱧ ᱫᱚ ᱵᱮᱞᱯᱟᱦᱟᱲᱤ SC ᱦᱟᱭ ᱥᱠᱩᱞ ᱨᱤᱧ ᱯᱟᱲᱦᱟᱜ ᱠᱟᱱᱟ, 10 ᱪᱟᱱᱟᱪ ᱨᱮ᱾ ᱚ, 10 ᱪᱟᱱᱟᱪ ᱨᱮ? ᱦᱳᱭ, ᱯᱮᱲᱟ ᱵᱟᱵᱟ᱾ ᱟᱹᱰᱤ ᱱᱟᱯᱟᱭ, ᱟᱹᱰᱤ ᱱᱟᱯᱟᱭ᱾ ᱢᱮᱱᱠᱷᱟᱱ ᱵᱟᱹᱵᱩ, ᱚᱱᱟ ᱠᱩᱞᱰᱤᱦᱟᱹ ᱨᱮ ᱯᱟᱛᱟ ᱦᱩᱭᱩᱜ ᱠᱟᱱ ᱫᱚ, ᱟᱫᱚ ᱯᱟᱛᱟ ᱧᱮᱞ ᱵᱟᱢ ᱪᱟᱞᱟᱜ ᱛᱮ? ᱵᱟᱝᱟ ᱯᱮᱲᱟ ᱵᱟᱵᱟ᱾ ᱪᱮᱫᱟᱜ ᱵᱟᱹᱵᱩ? ᱪᱮᱫᱟᱜ ᱥᱮ ᱤᱧ ᱟᱭᱳᱭ ᱞᱟᱹᱭᱟ, ᱱᱮᱛᱟᱨ ᱠᱷᱚᱱ ᱦᱟᱴ ᱯᱟᱛᱟ ᱵᱟᱝᱠᱚ ᱫᱟᱬᱟᱱ ᱜᱮᱭᱟ᱾ ᱱᱮᱛᱟᱨ ᱫᱚ ᱚᱞ ᱯᱟᱲᱦᱟᱜ ᱚᱠᱛᱚ ᱠᱟᱱᱟ, ᱚᱞ ᱯᱟᱲᱦᱟᱣ ᱠᱟᱛᱮ ᱟᱹᱰᱤ ᱢᱟᱨᱟᱝ ᱦᱚᱲ ᱛᱮᱭᱟᱨᱚᱜ ᱢᱮ᱾ ᱦᱳᱭ ᱵᱟᱹᱵᱩ, ᱟᱢ ᱟᱭᱳ ᱫᱚ ᱴᱷᱤᱠ ᱠᱟᱛᱷᱟ ᱜᱮ ᱞᱟᱹᱭ ᱠᱟᱫ ᱢᱮᱭᱟᱭ᱾ ᱟᱪᱪᱷᱟ ᱦᱮᱸ ᱵᱟᱹᱵᱩ, ᱯᱟᱲᱦᱟᱣ ᱥᱟᱹᱛ ᱠᱟᱛᱮ ᱟᱢ ᱫᱚ ᱪᱤᱞᱤ ᱦᱩᱭᱩᱜ ᱞᱮᱠᱟᱢ ᱠᱩᱠᱢᱩ ᱟᱠᱟᱫᱟ? ᱯᱮᱲᱟ ᱵᱟᱵᱟ, ᱤᱧ ᱫᱚ ᱰᱟᱠᱛᱟᱨ ᱵᱟᱝᱠᱷᱟᱱ ᱤᱧᱡᱤᱱᱤᱭᱟᱨ ᱤᱧ ᱦᱩᱭᱩᱜᱼᱟ, ᱚᱯᱷᱤᱥᱟᱨ ᱵᱟᱝᱠᱷᱟᱱ ᱯᱨᱚᱯᱷᱮᱥᱟᱨ ᱤᱧ ᱦᱩᱭᱩᱜᱼᱟ᱾ ᱵᱟᱦ, ᱵᱟᱦ, ᱟᱹᱰᱤ ᱱᱟᱯᱟᱭ, ᱟᱹᱰᱤ ᱱᱟᱯᱟᱭ᱾ ᱟᱢᱟᱜ ᱠᱩᱠᱢᱩ ᱫᱚ ᱥᱟᱨ ᱠᱚᱜ ᱢᱟ ᱵᱟᱹᱵᱩ, ᱥᱟᱹᱜᱩᱱ ᱠᱚᱜ ᱢᱟ᱾ ᱟᱪᱪᱷᱟ ᱦᱮᱸ ᱵᱟᱹᱵᱩ, ᱟᱫᱚ ᱪᱮᱫ ᱛᱮᱢ ᱯᱟᱲᱦᱟᱜ ᱠᱟᱱᱛᱮ? ᱯᱮᱲᱟ ᱵᱟᱵᱟ, ᱥᱟᱱᱛᱟᱲᱤ ᱛᱤᱧ ᱯᱟᱲᱦᱟᱜ ᱠᱟᱱᱟ᱾ ᱥᱟᱱᱛᱟᱲᱤ ᱛᱮᱢ ᱯᱟᱲᱦᱟᱜ ᱠᱟᱱᱟ? ᱦᱳᱭ ᱯᱮᱲᱟ ᱵᱟᱵᱟ᱾ ᱥᱟᱱᱛᱟᱲᱤ ᱛᱮ ᱯᱟᱲᱦᱟᱣ ᱠᱟᱛᱮ ᱰᱟᱠᱛᱟᱨ, ᱤᱧᱡᱤᱱᱤᱭᱟᱨ, ᱚᱯᱷᱤᱥᱟᱨᱮᱢ ᱦᱩᱭ ᱫᱟᱲᱮᱭᱟᱜᱼᱟ? ᱦᱳᱭ ᱯᱮᱲᱟ ᱵᱟᱵᱟ, ᱤᱧ ᱵᱟᱵᱟᱭ ᱞᱟᱹᱭᱟ, ᱱᱚᱣᱟ ᱫᱤᱥᱚᱢ ᱨᱮ ᱟᱹᱰᱤᱜᱟᱱ ᱥᱟᱱᱛᱟᱲᱤ ᱛᱮ ᱥᱠᱩᱞ ᱠᱚᱞᱮᱡᱽ ᱦᱮᱱᱟᱜ ᱟᱠᱟᱫᱟ, ᱢᱮᱱᱠᱷᱟᱱ ᱯᱟᱹᱴᱷᱩᱣᱟᱹ ᱠᱚᱜᱮ ᱠᱚ ᱠᱚᱢ ᱜᱮᱭᱟ, ᱚᱱᱟᱛᱮ ᱤᱧ ᱫᱚ ᱥᱟᱱᱛᱟᱲᱤ ᱛᱮᱜᱮᱧ ᱯᱟᱲᱦᱟᱜ ᱠᱟᱱᱟ ᱯᱮᱲᱟ ᱵᱟᱵᱟ᱾ ᱳ ᱟᱪᱪᱷᱟ, ᱟᱪᱪᱷᱟ, ᱴᱷᱤᱠ ᱜᱮᱭᱟ, ᱟᱢ ᱵᱟᱵᱟ ᱦᱚᱸ ᱴᱷᱤᱠ ᱠᱟᱛᱷᱟ ᱜᱮ ᱞᱟᱹᱭ ᱟᱠᱟᱫ ᱢᱮᱭᱟ᱾ ᱟᱪᱪᱷᱟ ᱵᱟᱹᱵᱩ, ᱤᱧᱟᱹᱜ ᱢᱤᱫᱴᱮᱱ ᱯᱚᱛᱨᱤᱠᱟᱢ ᱦᱟᱛᱟᱣᱟ? ᱵᱟᱝᱟ ᱯᱮᱲᱟ ᱵᱟᱵᱟ᱾ ᱪᱮᱫᱟᱜ ᱵᱟᱹᱵᱩ? ᱪᱮᱫᱟᱜ ᱥᱮ ᱤᱧ ᱴᱷᱮᱱ ᱫᱚ ᱯᱚᱭᱥᱟ ᱵᱟᱹᱱᱩᱜᱼᱟ᱾ ᱯᱚᱭᱥᱟ ᱵᱟᱹᱱᱩᱜᱼᱟ? ᱵᱟᱝᱟ ᱵᱟᱹᱵᱩ, ᱟᱢ ᱴᱷᱮᱱ ᱫᱚ ᱯᱚᱭᱥᱟ ᱫᱚ ᱵᱟᱹᱧ ᱦᱟᱛᱟᱣᱟ, ᱟᱢ ᱫᱚ ᱠᱩᱥᱤ ᱨᱟᱹᱥᱠᱟᱹ ᱢᱚᱱᱮ ᱛᱮᱧ ᱮᱢᱟᱢ ᱠᱟᱱᱟ᱾ ᱱᱮ, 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 ᱥᱟᱵ ᱢᱮ, ᱱᱮ᱾ ᱥᱟᱹᱨᱤᱢ ᱞᱟᱹᱭᱟ ᱯᱮᱲᱟ ᱵᱟᱵᱟ? ᱮᱠᱫᱚᱢ ᱥᱟᱹᱨᱤᱧ ᱞᱟᱹᱭᱫᱟ ᱵᱟᱹᱵᱩ, ᱱᱮ ᱥᱟᱵ ᱢᱮ, ᱥᱟᱵ ᱢᱮ᱾ ᱠᱷᱮᱨᱣᱟᱞ ᱡᱟᱹᱛᱤ, ᱪᱟᱹᱭ ᱪᱟᱢᱯᱟ ᱪᱤᱨᱩ ᱱᱟᱜᱟᱨ, ᱟᱢᱟᱜ ᱜᱮᱛᱟᱢ ᱱᱟᱜᱟᱢ, ᱡᱟᱱᱟᱢ ᱫᱤᱥᱚᱢ ᱵᱟᱝᱠᱷᱟᱱ ᱟᱹᱫᱤᱢ, ᱧᱩᱛᱟᱹᱛ ᱜᱮᱛᱟᱢ ᱟᱜᱟᱢ᱾ ᱵᱷᱟᱨᱚᱛ ᱫᱤᱥᱚᱢ ᱨᱤᱱᱤᱡ ᱟᱹᱫᱤᱢ, ᱟᱢᱜᱮ ᱤᱛᱟᱹ ᱦᱩᱲᱩ, ᱜᱮᱞᱮ ᱵᱤᱞᱤ ᱠᱟᱛᱮ ᱦᱟᱹᱴᱤᱧ ᱡᱩᱠᱷᱟᱹᱡ ᱪᱮᱫᱟᱜ ᱪᱟᱯᱚ ᱡᱩᱲᱩ? ᱩᱯᱨᱩᱢ ᱵᱟᱝᱠᱷᱟᱱ ᱟᱹᱫᱤᱢ, ᱦᱚᱲ ᱠᱚ ᱢᱮᱛᱟᱢ ᱟᱢ ᱫᱚ ᱚᱠᱚᱭ? ᱯᱷᱩᱨᱜᱟᱹᱞ ᱫᱤᱥᱚᱢ ᱨᱮ ᱟᱹᱫᱤᱢ, ᱟᱹᱭᱫᱟᱹᱨᱮᱢ ᱠᱚᱠᱚᱭ᱾ ᱩᱯᱨᱩᱢ ᱵᱟᱝᱠᱷᱟᱱ ᱟᱹᱫᱤᱢ, ᱦᱟᱯᱮᱱ ᱢᱤᱫ ᱫᱤᱱ ᱦᱤᱞᱳᱢ ᱟᱫᱚᱜ, ᱡᱟᱱᱟᱢ ᱟᱲᱟᱝ ᱛᱟᱦᱮᱱ ᱛᱮ ᱡᱟᱱᱟᱢ ᱨᱚᱲ ᱛᱮᱢ ᱥᱟᱫᱚᱜ᱾ ᱵᱮᱨᱮᱫ ᱢᱮᱥᱮ, ᱡᱮᱨᱮᱫ ᱢᱮᱥᱮ, ᱟᱹᱠᱤᱞ ᱢᱟᱨᱥᱟᱞ ᱵᱟᱹᱛᱤ, ᱧᱩᱛᱟᱹᱛ ᱠᱷᱚᱡᱟᱜ ᱢᱟᱨᱥᱟᱞ ᱢᱮᱥᱮ ᱥᱚᱱᱚᱛ ᱠᱷᱮᱨᱣᱟᱞ ᱡᱟᱹᱛᱤ᱾ ᱟᱹᱰᱤ ᱱᱟᱯᱟᱭ, ᱟᱹᱰᱤ ᱱᱟᱯᱟᱭ ᱦᱩᱭ ᱟᱠᱟᱱᱟ ᱯᱮᱲᱟ ᱵᱟᱵᱟ᱾ ᱦᱳᱭ ᱵᱟᱹᱵᱩ, ᱟᱨᱚ ᱱᱚᱝᱠᱟᱱᱟᱜ ᱫᱟᱢᱟᱱ ᱫᱟᱢᱟᱱ ᱠᱟᱛᱷᱟ ᱠᱚ ᱚᱞ ᱢᱮᱱᱟᱜ ᱟᱠᱟᱫᱟ᱾ ᱵᱷᱟᱜᱤ ᱴᱷᱤᱠ ᱮᱦᱚᱵ ᱠᱷᱚᱡ ᱢᱩᱪᱟᱹᱫ ᱦᱟᱹᱨᱤᱡ ᱯᱟᱲᱦᱟᱣ ᱢᱮ, ᱥᱟᱱᱟᱢ ᱞᱮᱠᱟᱱᱟᱜ ᱛᱮᱞᱟ ᱠᱚᱢ ᱧᱟᱢᱟ᱾ ᱦᱳᱭ᱾ ᱦᱳᱭ ᱯᱮᱲᱟ ᱵᱟᱵᱟ᱾ ᱢᱟ ᱛᱚᱵᱮ ᱯᱮᱲᱟ ᱵᱟᱵᱟ, ᱤᱧ ᱫᱩᱧ ᱪᱟᱞᱟᱜ ᱠᱟᱱᱟ᱾ ᱤᱧ ᱟᱭᱳ ᱡᱟᱹᱱᱤᱡ ᱮ ᱛᱟᱺᱜᱤ ᱟᱠᱟᱫᱤᱧᱟ᱾ ᱦᱳᱭ ᱵᱟᱹᱵᱩ, ᱛᱟᱦᱮᱸ ᱦᱚᱪᱚ ᱵᱟᱹᱵᱩ, ᱛᱟᱦᱮᱸ ᱦᱚᱪᱚ᱾ ᱱᱩᱭ ᱜᱤᱫᱽᱨᱟᱹ ᱧᱮᱞ ᱠᱟᱛᱮ ᱢᱚᱱᱮ ᱦᱩᱭᱩᱜ ᱠᱟᱱᱟ, ᱱᱚᱣᱟ ᱫᱷᱩᱲᱤ ᱫᱷᱟᱹᱨᱛᱤ ᱠᱷᱚᱱ ᱡᱟᱹᱱᱤᱡ ᱥᱟᱱᱛᱟᱲ ᱡᱟᱹᱛ ᱫᱚ ᱛᱤᱥ ᱦᱚᱸ ᱵᱟᱝ ᱠᱚ ᱟᱫ ᱪᱟᱵᱟᱜᱼᱟ, ᱛᱤᱥ ᱦᱚᱸ ᱵᱟᱝ ᱠᱚ ᱟᱫ ᱪᱟᱵᱟᱜᱼᱟ᱾ ᱥᱟᱱᱛᱟᱲ ᱡᱟᱹᱛᱟᱜ ᱟᱪᱟᱨ ᱵᱮᱣᱦᱟᱨ ᱱᱚᱝᱠᱟ ᱜᱮ ᱡᱟᱭᱡᱩᱜᱽ ᱡᱤᱭᱟᱹᱣ ᱜᱮ ᱛᱟᱦᱮᱱᱟ, ᱡᱟᱭᱡᱩᱜᱽ ᱡᱤᱭᱟᱹᱲ ᱜᱮ ᱛᱟᱦᱮᱱᱟ᱾ 20 ᱴᱟᱠᱟ, 20 ᱴᱟᱠᱟ, 20 ᱴᱟᱠᱟ, 20 ᱴᱟᱠᱟ ᱛᱮ ᱧᱟᱢᱚᱜ ᱠᱟᱱᱟ ᱱᱚᱣᱟ ᱢᱟᱨᱥᱟᱞ ᱰᱟᱦᱟᱨ ᱯᱚᱛᱨᱤᱠᱟ᱾ ᱦᱟᱛᱟᱣ ᱛᱟᱵᱚᱱ ᱯᱮ, ᱤᱫᱤ ᱛᱟᱵᱚᱱ ᱯᱮ, ᱯᱟᱲᱦᱟᱣ ᱛᱟᱵᱚᱱ ᱯᱮ᱾ ᱱᱚᱣᱟ ᱢᱟᱨᱥᱟᱞ ᱰᱟᱦᱟᱨ ᱯᱚᱛᱨᱤᱠᱟ ᱨᱮᱫᱚ ᱟᱢᱟᱜ ᱡᱤᱭᱚᱱ ᱨᱮᱭᱟᱜ ᱱᱟᱯᱟᱭ ᱛᱟᱲᱟᱢ ᱰᱟᱦᱟᱨ ᱯᱷᱟᱨᱪᱟ ᱯᱷᱟᱨᱪᱤ ᱚᱞ ᱢᱮᱱᱟᱜ ᱟᱠᱟᱫᱟ᱾ ᱦᱤᱪᱤ ᱛᱟᱠᱚ ᱫᱚ ᱵᱟᱝ ᱠᱚ ᱧᱮᱞᱚᱜ ᱠᱟᱱ ᱫᱚ? ᱦᱮᱸ ᱛᱚ, ᱢᱮᱱᱠᱷᱟᱱ ᱩᱱᱠᱩ ᱢᱟ ᱥᱮᱴᱮᱨᱚᱜ ᱠᱟᱛᱷᱟ ᱜᱮ, ᱮᱱᱟᱱ ᱨᱮᱧ ᱯᱷᱳᱱ ᱠᱟᱜ ᱠᱚᱣᱟ᱾ ᱚᱱᱛᱮ ᱜᱮ ᱡᱟᱦᱟᱸᱭ ᱛᱟᱺᱜᱤ ᱠᱚᱣᱟ᱾ ᱦᱳᱭ᱾ ᱟᱨ ᱵᱟᱲᱟᱭᱟᱢ ᱡᱷᱟᱨᱱᱟ, ᱦᱮᱸ᱾ ᱤᱧ ᱜᱚᱜᱚ ᱵᱟᱵᱟ ᱥᱮ, ᱦᱮᱸ᱾ ᱚᱲᱟᱜ ᱠᱷᱚᱱᱟᱜ ᱦᱮᱡ ᱵᱟᱝ ᱠᱤᱱ ᱦᱮᱡ ᱦᱚᱪᱚᱣᱟᱹᱧ ᱠᱟᱱ ᱛᱟᱦᱮᱸᱫ, ᱥᱟᱹᱨᱤ? ᱵᱟᱲᱟᱭᱟᱢ? ᱟᱨ ᱪᱮᱫ ᱮᱢ ᱢᱮᱱᱟ ᱡᱷᱟᱨᱱᱟ, ᱪᱮᱫ? ᱟᱢ ᱰᱚᱵᱚᱜ ᱟᱹᱜᱩ ᱛᱚ ᱥᱮ, ᱦᱮᱸ᱾ ᱟᱹᱰᱤ ᱠᱚ ᱨᱚᱦᱚᱭ ᱩᱛᱟᱹᱨ ᱛᱤᱧᱟ᱾ ᱟᱢ ᱫᱚ ᱦᱩᱨᱤᱫᱟ, ᱪᱮᱫ ᱤᱧ ᱢᱮᱛᱟᱢᱟ, ᱦᱚᱸ ᱚᱱᱟ ᱱᱟᱥᱮᱱᱟᱜ ᱴᱤᱯᱩ ᱴᱩᱯᱩ ᱫᱟᱬᱟ ᱨᱟᱠᱟᱵ ᱛᱮᱜᱮ ᱰᱟᱝᱨᱤ ᱠᱚ ᱨᱚᱦᱚᱲ ᱨᱚᱦᱚᱲ ᱜᱮᱢ ᱢᱮᱱ ᱵᱟᱲᱟᱭᱟ᱾ ᱱᱮ, ᱠᱟᱹᱴᱤᱡ ᱥᱟᱭᱠᱮᱞ ᱥᱟᱵ ᱢᱮᱥᱮ ᱡᱷᱟᱨᱱᱟ᱾ ᱫᱮ, ᱫᱮ᱾ ᱚᱱᱟ ᱯᱟᱱ ᱫᱚᱠᱟᱱ ᱠᱷᱚᱱᱟᱜ ᱵᱟᱨᱭᱟ ᱯᱟᱱ ᱦᱟᱛᱟᱣ ᱠᱟᱛᱮ ᱦᱤᱡᱩᱜ ᱢᱮ, ᱦᱳᱭ᱾ ᱦᱳᱭ, ᱟᱨ ᱞᱚᱜᱚᱱ ᱦᱤᱡᱩᱜ ᱢᱮ᱾ ᱱᱤᱛᱚᱜ ᱜᱮ ᱦᱤᱡᱩᱜ ᱠᱟᱱᱟ᱾ ᱦᱳᱭ, ᱟᱨ ᱵᱟᱝᱠᱷᱟᱱ ᱥᱮᱱ ᱞᱮᱱᱠᱷᱟᱱ᱾ ᱱᱤᱛᱚᱜ ᱜᱮ ᱦᱤᱡᱩᱜ ᱠᱟᱱᱟ, ᱱᱤᱛᱚᱜ ᱛᱟᱺᱜᱤ ᱦᱟᱛᱟᱲᱤᱧ ᱢᱮᱥᱮ᱾ ᱦᱳᱭ, ᱦᱳᱭ᱾ 20 ᱴᱟᱠᱟ, 20 ᱴᱟᱠᱟ, 20 ᱴᱟᱠᱟ, 20 ᱴᱟᱠᱟ ᱛᱮ ᱧᱟᱢᱚᱜ ᱠᱟᱱᱟ ᱱᱚᱣᱟ ᱢᱟᱨᱥᱟᱞ ᱰᱟᱦᱟᱨ ᱯᱚᱛᱨᱤᱠᱟ᱾ ᱦᱟᱛᱟᱣ ᱛᱟᱵᱚᱱ ᱯᱮ, ᱤᱫᱤ ᱛᱟᱵᱚᱱ ᱯᱮ, ᱯᱟᱲᱦᱟᱣ ᱛᱟᱵᱚᱱ ᱯᱮ᱾ ᱱᱚᱣᱟ ᱢᱟᱨᱥᱟᱞ ᱰᱟᱦᱟᱨ ᱯᱚᱛᱨᱤᱠᱟ ᱨᱮᱫᱚ ᱟᱢᱟᱜ ᱡᱤᱭᱚᱱ ᱨᱮᱭᱟᱜ ᱱᱟᱯᱟᱭ ᱛᱟᱲᱟᱢ ᱰᱟᱦᱟᱨ ᱯᱷᱟᱨᱪᱟ ᱯᱷᱟᱨᱪᱤ ᱚᱞ ᱢᱮᱱᱟᱜ ᱟᱠᱟᱫᱟ᱾ ᱟᱢᱟᱜ ᱡᱤᱭᱚᱱ ᱨᱮ ᱪᱮᱫ ᱮᱢ ᱪᱤᱠᱟᱹ ᱞᱮᱠᱷᱟᱱ ᱟᱢᱟᱜ ᱡᱤᱭᱚᱱ ᱰᱟᱦᱟᱨ ᱱᱟᱯᱟᱭᱚᱜᱼᱟ, ᱱᱚᱝᱠᱟᱱᱟᱜ ᱫᱤᱥ ᱦᱩᱫᱤᱥ ᱠᱟᱛᱷᱟ ᱦᱚᱸ ᱚᱞ ᱢᱮᱱᱟᱜ ᱟᱠᱟᱫᱟ᱾ 20 ᱴᱟᱠᱟ, 20 ᱴᱟᱠᱟ, 20 ᱴᱟᱠᱟ᱾ ᱟᱪᱪᱷᱟ, ᱯᱮᱲᱟ ᱢᱟᱹᱭ, ᱛᱤᱸᱜᱩᱭᱮᱱ ᱫᱚ? ᱵᱟᱝᱟ ᱯᱮᱲᱟ ᱵᱟᱝ, ᱢᱟᱱᱮ ᱵᱟᱨᱭᱟ ᱜᱟᱱ ᱜᱟᱛᱮ ᱠᱚᱧ ᱛᱟᱺᱜᱤ ᱟᱠᱟᱫ ᱠᱚᱣᱟ᱾ ᱚ, ᱟᱪᱪᱷᱟ, ᱟᱪᱪᱷᱟ᱾ ᱟᱪᱪᱷᱟ, ᱯᱮᱲᱟ ᱢᱟᱹᱭ, ᱢᱤᱫᱴᱮᱱ ᱯᱚᱛᱨᱤᱠᱟᱧ ᱮᱢᱟᱢᱟ᱾ ᱵᱟᱝᱟ ᱯᱮᱲᱟ ᱵᱟᱵᱟ, ᱤᱧ ᱴᱷᱮᱱ ᱫᱚ ᱯᱚᱭᱥᱟ ᱠᱚ ᱵᱟᱹᱱᱩᱜᱼᱟ᱾ ᱚ, ᱟᱪᱪᱷᱟ, ᱟᱪᱪᱷᱟ᱾ ᱟᱪᱪᱷᱟ, ᱯᱮᱲᱟ ᱢᱟᱹᱭ, ᱱᱚᱣᱟ ᱥᱟᱭᱠᱮᱞ ᱫᱚ ᱡᱟᱹᱱᱤᱡ ᱤᱥᱠᱩᱞ ᱨᱮᱠᱚ ᱮᱢ ᱠᱟᱫ ᱯᱮᱭᱟ? ᱦᱳᱭ ᱯᱮᱲᱟ ᱵᱟᱵᱟ, ᱤᱥᱠᱩᱞ ᱨᱮᱜᱮ᱾ ᱚ, ᱤᱥᱠᱩᱞ ᱨᱮᱜᱮ᱾ ᱦᱳᱭ, ᱦᱳᱭ᱾ ᱟᱫᱚ ᱱᱚᱣᱟ ᱥᱟᱭᱠᱮᱞ ᱫᱚ ᱟᱢᱟᱜ ᱥᱮ ᱩᱱᱤ ᱵᱟᱹᱵᱩᱣᱟᱜ? ᱵᱟᱝᱟ ᱯᱮᱲᱟ ᱵᱟᱵᱟ, ᱱᱚᱣᱟ ᱥᱟᱭᱠᱮᱞ ᱫᱚ ᱤᱧᱟᱹᱜ ᱠᱟᱱ ᱜᱮᱭᱟ᱾ ᱚ, ᱟᱢᱟᱜ ᱠᱟᱱ ᱜᱮᱭᱟ? ᱦᱳᱭ, ᱦᱳᱭ᱾ ᱟᱫᱚ ᱚᱠᱟ ᱵᱮᱱ ᱪᱟᱞᱟᱜ ᱠᱟᱱᱛᱮ? ᱚᱠᱟ ᱞᱤᱧ ᱪᱟᱞᱟᱜ ᱠᱟᱱᱟ? ᱯᱟᱛᱟ ᱧᱮᱞ᱾ ᱯᱟᱛᱟ ᱧᱮᱞ? ᱦᱳᱭ᱾ ᱚ, ᱢᱮᱱᱠᱷᱟᱱ ᱯᱮᱲᱟ ᱢᱟᱹᱭ, ᱱᱚᱣᱟ ᱥᱟᱭᱠᱮᱞ ᱢᱟ ᱯᱟᱲᱦᱟᱜ ᱧᱩᱛᱩᱢ ᱛᱮ ᱤᱥᱠᱩᱞ ᱪᱟᱞᱟᱜ ᱞᱟᱹᱜᱤᱫ ᱠᱚ ᱮᱢ ᱠᱟᱫ ᱢᱮᱭᱟ, ᱯᱟᱛᱟ ᱧᱮᱞᱮᱢ ᱪᱟᱞᱟᱜ ᱠᱟᱱᱟ, ᱟᱨ ᱯᱟᱲᱦᱟᱜ ᱜᱤᱫᱽᱨᱟᱹ ᱱᱮᱛᱟᱨ ᱠᱷᱚᱱ ᱦᱟᱴ ᱯᱟᱛᱟᱢ ᱫᱟᱬᱟᱱ ᱠᱟᱱᱟ᱾ ᱟᱫᱚ ᱯᱮᱲᱟ ᱵᱟ, ᱱᱚᱣᱟ ᱥᱟᱭᱠᱮᱞ ᱛᱮᱫᱚ ᱤᱥᱠᱩᱞ ᱵᱮᱜᱚᱨ ᱚᱠᱟ ᱦᱚᱸ ᱪᱟᱞᱟᱜ ᱫᱚ ᱵᱟᱝ ᱜᱟᱱᱚᱜ ᱛᱟᱦᱮᱸᱫ, ᱟᱨ ᱯᱟᱲᱦᱟᱜ ᱠᱟᱹᱱᱟᱹᱧ ᱢᱮᱱᱛᱮ ᱦᱟᱴ ᱯᱟᱛᱟ ᱫᱟᱬᱟᱱ ᱦᱚᱸ ᱵᱟᱹᱧ ᱧᱟᱢᱟ, ᱱᱚᱣᱟ ᱫᱚ ᱚᱠᱟ ᱞᱮᱠᱟᱱ ᱠᱟᱛᱷᱟ? ᱤᱧ ᱫᱩᱧ ᱢᱚᱱᱮᱭᱟ ᱯᱟᱲᱦᱟᱜ ᱥᱚᱢᱚᱭ ᱯᱟᱲᱦᱟᱜ ᱟᱨ ᱫᱟᱬᱟᱱ ᱥᱚᱢᱚᱭ ᱫᱟᱬᱟᱱ᱾ ᱵᱟᱦ, ᱵᱟᱦ, ᱟᱹᱰᱤ ᱱᱟᱯᱟᱭ᱾ ᱢᱮᱱᱠᱷᱟᱱ ᱯᱮᱲᱟ ᱢᱟᱹᱭ, ᱠᱟᱛᱷᱟ ᱢᱟ ᱟᱹᱰᱤ ᱡᱚᱛᱷᱟᱛ ᱜᱮᱢ ᱞᱟᱹᱭ ᱠᱮᱫ᱾ ᱢᱮᱱᱮᱫ ᱛᱟᱦᱮᱱᱤᱧ, ᱱᱤᱭᱟᱹ ᱩᱢᱮᱨ ᱢᱟ ᱟᱢᱟᱜ ᱯᱟᱲᱦᱟᱜ ᱩᱢᱮᱨ᱾ ᱚᱱᱟᱛᱤᱧ ᱢᱮᱱᱫᱟ, ᱱᱚᱣᱟ ᱯᱟᱲᱦᱟᱜ ᱩᱢᱮᱨ ᱫᱚ ᱦᱟᱴ ᱯᱟᱛᱟ ᱫᱟᱬᱟ ᱠᱟᱛᱮᱫ ᱟᱞᱚᱢ ᱠᱷᱤᱞᱰᱩ ᱵᱚᱦᱮᱞᱟ᱾ ᱟᱪᱪᱷᱟ ᱯᱮᱲᱟ ᱢᱟᱹᱭ, ᱩᱱᱤ ᱵᱟᱹᱵᱩ ᱫᱚᱢ ᱪᱤᱞᱤᱭᱮᱭᱟ? ᱪᱤᱞᱤᱭᱮᱭᱟᱹᱧ ᱢᱟᱱᱮ? ᱢᱟᱱᱮ ᱚᱠᱚᱭᱮ ᱦᱩᱭᱩᱜ ᱛᱟᱢᱟ? ᱜᱟᱛᱮ ᱠᱟᱱ ᱛᱤᱧᱟᱭ᱾ ᱜᱟᱛᱮ? ᱦᱳᱭ᱾ ᱜᱟᱛᱮ, ᱜᱟᱛᱮ, ᱜᱟᱛᱮ ᱢᱟᱱᱮ? ᱜᱟᱛᱮ ᱢᱟᱱᱮ ᱵᱟᱢ ᱵᱩᱡᱷᱟᱹᱣ ᱠᱟᱱᱟ ᱯᱮᱲᱟ ᱵᱟ᱾ ᱜᱟᱛᱮ ᱢᱟᱱᱮ ᱫᱩᱞᱟᱹᱲ ᱜᱟᱛᱮ᱾ ᱚ, ᱟᱪᱪᱷᱟ, ᱟᱪᱪᱷᱟ, ᱫᱩᱞᱟᱹᱲ ᱜᱟᱛᱮ᱾ ᱵᱟᱦ, ᱵᱟᱦ᱾ ᱢᱮᱱᱠᱷᱟᱱ ᱯᱮᱲᱟ ᱢᱟᱹᱭ, ᱩᱱᱤ ᱵᱟᱹᱵᱩ ᱢᱟ ᱱᱟᱥᱮᱱᱟᱜ ᱠᱷᱚᱲᱫᱟ ᱜᱤᱧ ᱠᱚᱭᱚᱜ ᱟᱫᱮ᱾ ᱟᱫᱚ ᱩᱱᱤ ᱫᱚ ᱪᱮᱫ ᱧᱮᱞ ᱛᱮᱢ ᱠᱩᱥᱤ ᱟᱠᱟᱫᱮᱭᱟ? ᱱᱚᱣᱟ ᱫᱚ ᱫᱩᱞᱟᱹᱲ ᱠᱟᱱᱟ ᱯᱮᱲᱟ ᱵᱟ᱾ ᱛᱟᱪᱷᱟᱲᱟ, ᱵᱩᱠᱤ ᱦᱚᱸ ᱢᱚᱱᱮ ᱫᱟᱲᱮᱭᱟᱜᱼᱟ᱾ ᱵᱩᱠᱤ? ᱦᱳᱭ, ᱦᱳᱭ᱾ ᱚ, ᱟᱪᱪᱷᱟ, ᱟᱪᱪᱷᱟ, ᱟᱪᱪᱷᱟ᱾ ᱟᱹᱰᱤ ᱱᱟᱯᱟᱭ, ᱟᱹᱰᱤ ᱱᱟᱯᱟᱭ᱾ ᱦᱟᱯᱮ, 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 ᱯᱮᱲᱟ ᱵᱟ, ᱠᱟᱹᱴᱤᱡ ᱯᱷᱳᱱ ᱦᱮᱡ ᱠᱟᱱ ᱛᱤᱧᱟ᱾ ᱟᱪᱪᱷᱟ, ᱟᱪᱪᱷᱟ, ᱴᱷᱤᱠ ᱟᱪᱷᱮ᱾ ᱦᱮᱞᱳ᱾ ᱦᱮᱞᱳ᱾ ᱡᱤᱛᱠᱟᱹᱨ ᱫᱟ᱾ ᱦᱮᱸ᱾ ᱟᱫᱷᱟ ᱜᱷᱚᱱᱴᱟ ᱯᱚᱨᱮ ᱯᱷᱳᱱ ᱢᱮᱥᱮ, ᱱᱟᱥᱮᱱᱟᱜ ᱵᱮᱥᱛᱚ ᱢᱮᱱᱟᱜ ᱟᱠᱟᱫᱤᱧᱟ᱾ ᱟᱪᱪᱷᱟ, ᱴᱷᱤᱠ ᱜᱮᱭᱟ᱾ ᱦᱳᱭ, ᱦᱳᱭ᱾ ᱫᱚᱦᱚᱭᱮᱫᱟᱹᱧ ᱱᱤᱛᱚᱜ ᱫᱚ᱾ ᱦᱮᱸ᱾ ᱚ, ᱯᱮᱲᱟ ᱵᱟ, ᱪᱮᱫ ᱞᱟᱝ ᱜᱟᱞᱢᱟᱨᱟᱣ ᱛᱟᱦᱮᱸ ᱠᱟᱱᱟ? ᱚ, ᱞᱟᱹᱭᱮᱫ ᱛᱟᱦᱮᱱᱤᱧ ᱵᱩᱠᱤᱝ᱾ ᱚ, ᱦᱮᱸ, ᱦᱮᱸ᱾ ᱢᱟᱱᱮ, ᱱᱩᱭ ᱫᱚ ᱫᱚᱢᱮ ᱯᱟᱲᱦᱟᱣ ᱠᱟᱫᱟ᱾ ᱚ᱾ ᱟᱨ ᱦᱮᱱᱰᱤᱠᱮᱯ ᱦᱚᱸ ᱠᱟᱱᱟ᱾ ᱟᱪᱪᱷᱟ᱾ ᱟᱨ ᱦᱮᱱᱰᱤᱠᱮᱯ ᱨᱮ ᱯᱚᱭᱥᱟ ᱦᱚᱸ ᱧᱟᱢᱟ᱾ ᱦᱮᱸ᱾ ᱟᱨ ᱡᱟᱹᱱᱤᱡ ᱪᱟᱲ ᱜᱮ ᱪᱟᱹᱠᱨᱤ ᱦᱚᱸᱭ ᱧᱟᱢᱟ᱾ ᱚ᱾ ᱚᱱᱟᱛᱮ ᱦᱮᱸ᱾ ᱱᱩᱭ ᱥᱚᱸᱜᱮ ᱜᱮ ᱛᱚ ᱵᱟᱹᱲᱛᱤᱧ ᱫᱟᱬᱟᱱ ᱠᱟᱱᱟ᱾ ᱚ, ᱟᱪᱪᱷᱟ, ᱟᱪᱪᱷᱟ, ᱟᱪᱪᱷᱟ᱾ ᱜᱟᱛᱮ ᱠᱚᱫᱚ ᱢᱮᱱᱟᱜ ᱟᱠᱟᱫ ᱠᱚᱜᱮᱭᱟ᱾ ᱦᱮᱸ᱾ ᱢᱟᱱᱮ, ᱡᱟᱦᱟᱸᱭ ᱜᱮ ᱢᱟᱲᱟᱝ ᱪᱟᱹᱠᱨᱤ ᱠᱚ ᱧᱟᱢᱟ, ᱦᱮᱸ᱾ ᱩᱱᱠᱩ ᱥᱚᱸᱜᱮ ᱜᱮᱧ ᱜᱚᱦᱚᱲ ᱛᱟᱨᱟᱜᱼᱟ᱾ ᱵᱟᱦ, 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 ᱟᱹᱰᱤ ᱱᱟᱯᱟᱭ ᱩᱭᱦᱟᱹᱨ ᱵᱷᱟᱵᱽᱱᱟ ᱛᱟᱢ᱾ ᱢᱮᱱᱠᱷᱟᱱ ᱯᱮᱲᱟ ᱢᱟᱹᱭ, ᱟᱢ ᱫᱚ ᱩᱱᱠᱩ ᱵᱟᱹᱵᱩ ᱛᱟᱠᱚᱣᱟᱜ ᱪᱟᱹᱠᱨᱤ ᱜᱮᱢ ᱠᱚᱭᱚᱜ ᱟᱠᱟᱫ ᱫᱚ, ᱟᱢ ᱫᱚ ᱠᱤ ᱪᱟᱹᱠᱨᱤ ᱵᱟᱝ ᱥᱟᱱᱟᱭᱮᱫ ᱢᱮᱭᱟ? ᱟᱢ ᱦᱚᱸ ᱱᱟᱯᱟᱭ ᱥᱟᱺᱦᱤᱡ ᱮᱢ ᱯᱟᱲᱦᱟᱣ ᱞᱮᱠᱷᱟᱱ ᱪᱟᱹᱠᱨᱤ ᱵᱟᱢ ᱧᱟᱢ ᱛᱮ? ᱵᱟᱝᱟ ᱯᱮᱲᱟ ᱵᱟ, 10 ᱪᱟᱱᱚᱪ ᱨᱮ ᱵᱟᱨ ᱯᱮ ᱫᱷᱟᱣ ᱤᱧ ᱯᱷᱮᱞ ᱟᱠᱟᱫ᱾ ᱵᱟᱹᱫᱽ ᱛᱮ ᱠᱳᱨᱳᱱᱟ ᱟᱡᱟᱨ ᱦᱮᱡ ᱮᱱᱟ, ᱞᱚᱠᱰᱟᱣᱩᱱ ᱦᱚᱸ ᱯᱟᱲᱟᱣ ᱮᱱᱟ᱾ ᱵᱤᱱᱟᱹ ᱯᱚᱨᱤᱠᱠᱷᱟ ᱮᱢ ᱛᱮᱜᱮ ᱟᱹᱰᱤ ᱟᱭᱢᱟ ᱱᱟᱢᱵᱟᱨ ᱛᱤᱧ ᱯᱟᱥ ᱟᱠᱟᱫ᱾ ᱤᱱᱠᱟᱹ ᱠᱟᱛᱮ ᱫᱚ ᱪᱟᱹᱠᱨᱤ ᱪᱤᱠᱟᱹᱧ ᱧᱟᱢᱟ? ᱢᱮᱱᱠᱷᱟᱱ ᱯᱮᱲᱟ ᱢᱟᱹᱭ, ᱱᱚᱣᱟ ᱠᱚ ᱵᱩᱫᱽᱫᱷᱤ ᱫᱚ ᱚᱠᱚᱭᱮ ᱞᱟᱹᱭ ᱟᱠᱟᱫ ᱢᱮᱭᱟ? ᱚᱠᱚᱭ ᱟᱫᱚᱭ ᱞᱟᱹᱭᱟᱹᱧᱟ ᱯᱮᱲᱟ ᱵᱟ? ᱦᱮᱸ᱾ ᱦᱟᱨᱟ ᱟᱠᱟᱱᱟᱹᱧ, ᱡᱩᱣᱟᱹᱱ ᱟᱠᱟᱱᱟᱹᱧ᱾ ᱦᱮᱸ᱾ ᱱᱤᱭᱟᱹ ᱩᱢᱮᱨ ᱨᱮᱜᱮ ᱪᱟᱹᱠᱨᱤ ᱡᱟᱶᱟᱭ ᱫᱚ᱾ ᱚ, ᱟᱪᱪᱷᱟ᱾ ᱟᱨ ᱩᱢᱮᱨ ᱯᱟᱨᱚᱢ ᱞᱮᱱᱠᱷᱟᱱ, ᱦᱮᱸ᱾ ᱢᱟᱨᱦᱟ ᱡᱟᱶᱟᱭ, ᱦᱮᱸ᱾ ᱦᱟᱲᱟᱢ ᱡᱟᱶᱟᱭ, ᱦᱮᱸ᱾ ᱟᱨ ᱵᱟᱝᱠᱷᱟᱱ ᱢᱩᱪᱟᱹᱫ ᱨᱮ ᱨᱟᱸᱰᱟ ᱡᱟᱶᱟᱭ᱾ ᱵᱟᱦ, ᱵᱟᱦ᱾ ᱚᱱᱟᱛᱮ, ᱦᱮᱸ᱾ ᱱᱚᱣᱟ ᱠᱚ ᱵᱩᱫᱽᱫᱷᱤ ᱫᱚ ᱱᱚᱣᱟ ᱵᱚᱦᱚᱜ ᱠᱷᱚᱱ ᱠᱷᱮᱞᱟᱣ ᱦᱩᱭᱩᱜ ᱠᱟᱱᱟ᱾ ᱵᱟᱦ ᱨᱮ ᱵᱟᱦ, ᱵᱟᱦ, ᱟᱹᱰᱤ ᱱᱟᱯᱟᱭ᱾ ᱢᱮᱱᱠᱷᱟᱱ ᱯᱮᱲᱟ ᱢᱟᱹᱭ, ᱱᱚᱣᱟ ᱠᱚ ᱠᱟᱛᱷᱟ ᱠᱤ ᱟᱢᱨᱮᱱ ᱟᱭᱳ ᱵᱟᱵᱟ ᱠᱤᱱ ᱵᱟᱰᱟᱭᱟ? ᱵᱟᱝ, ᱵᱟᱝ, ᱩᱱᱠᱤᱱ ᱫᱚ ᱱᱚᱣᱟ ᱠᱚᱫᱚ ᱵᱟᱝᱠᱤᱱ ᱵᱟᱲᱟᱭᱟ᱾ ᱱᱚᱣᱟ ᱫᱚ ᱤᱧᱟᱹᱜ ᱵᱮᱯᱟᱨ᱾ ᱚ, ᱟᱢᱟᱜ ᱵᱮᱯᱟᱨ? ᱦᱳᱭ, ᱤᱧᱟᱹᱜ ᱵᱮᱯᱟᱨ ᱦᱩᱭᱩᱜ ᱠᱟᱱᱟ᱾ ᱵᱟᱦ, ᱵᱟᱦ᱾ ᱢᱮᱱᱠᱷᱟᱱ ᱯᱮᱲᱟ ᱢᱟᱹᱭ, ᱟᱢ ᱡᱟᱦᱟᱸ ᱰᱟᱦᱟᱨ ᱛᱮᱢ ᱰᱟᱦᱨᱟᱣ ᱟᱠᱟᱱᱟ, ᱚᱱᱟ ᱰᱟᱦᱟᱨ ᱫᱚ ᱞᱮᱸᱡᱮᱫ ᱞᱚᱥᱚᱫ ᱠᱟᱲᱟ ᱧᱩᱛᱟᱹᱛ ᱰᱟᱦᱟᱨ ᱠᱟᱱᱟ᱾ ᱱᱤᱛ ᱦᱚᱸ ᱚᱠᱛᱚ ᱢᱮᱱᱟᱜᱼᱟ ᱯᱮᱲᱟ ᱢᱟᱹᱭ, ᱟᱹᱠᱷᱤᱨ ᱩᱭᱦᱟᱹᱨ ᱛᱟᱢ, ᱚᱱᱟ ᱞᱮᱸᱡᱮᱫ ᱞᱚᱥᱚᱫ ᱠᱟᱲᱟ ᱧᱩᱛᱟᱹᱛ ᱰᱟᱦᱟᱨ ᱠᱷᱚᱱ ᱫᱚ ᱫᱮ ᱨᱩᱣᱟᱹᱲ ᱢᱮ ᱢᱟᱨᱥᱟᱞ ᱰᱟᱦᱟᱨ ᱛᱮ᱾ ᱚᱱᱟ ᱰᱟᱦᱟᱨ ᱛᱮᱢ ᱛᱟᱲᱟᱢ ᱞᱮᱠᱷᱟᱱ ᱟᱹᱠᱷᱤᱨ ᱫᱤᱱ ᱨᱮ ᱮᱠᱷᱮᱱ ᱫᱩᱠ ᱜᱮ ᱡᱩᱴᱟᱹᱣ ᱟᱢᱟ, ᱮᱠᱷᱮᱱ ᱫᱩᱠ ᱜᱮ ᱡᱩᱴᱟᱹᱣ ᱟᱢᱟ᱾ ᱪᱮᱫ ᱮᱢ ᱢᱮᱱ ᱠᱮᱜᱼᱟ? ᱵᱟᱝᱟ, ᱵᱟᱝᱟ, ᱪᱮᱫ ᱮᱢ ᱢᱮᱱ ᱠᱮᱜᱼᱟ? ᱮᱠᱷᱮᱱ ᱫᱩᱠ ᱜᱮ ᱡᱩᱴᱟᱹᱣ ᱤᱧᱟ? ᱟᱢ ᱫᱚ ᱚᱱᱟ ᱠᱚᱫᱚ ᱧᱮᱧᱮᱞ ᱫᱚ ᱵᱟᱢ ᱢᱮᱱ ᱠᱟᱜ ᱢᱮᱭᱟ᱾ ᱟᱢ ᱫᱚ ᱟᱢᱟᱜ ᱢᱟᱨᱥᱟᱞ ᱰᱟᱦᱟᱨ ᱧᱮᱞ ᱛᱟᱢ, ᱟᱨ ᱤᱧ ᱫᱚ ᱤᱧ ᱛᱮᱫ ᱛᱮ ᱤᱧᱟᱹᱜ ᱰᱟᱦᱟᱨ ᱫᱚᱧ ᱧᱮᱞᱟ᱾ ᱟᱨ ᱤᱧ ᱫᱚ ᱤᱧ ᱡᱟᱦᱟᱸ ᱰᱟᱦᱟᱨ ᱛᱤᱧ ᱛᱟᱲᱟᱢ ᱟᱠᱟᱫᱟ, ᱚᱱᱟ ᱜᱤᱧ ᱢᱚᱱᱮᱭᱟ ᱤᱧᱟᱹᱜ ᱢᱟᱨᱥᱟᱞ ᱰᱟᱦᱟᱨ ᱫᱚ᱾ ᱟᱨ ᱫᱩᱠ, ᱚᱱᱟ ᱵᱟᱨᱭᱟ ᱜᱟᱱ ᱯᱚᱛᱟᱢ ᱮᱢ ᱟᱹᱠᱷᱨᱤᱧ ᱞᱮᱠᱷᱟᱱ ᱜᱮ ᱵᱟᱨ ᱯᱚᱭᱥᱟ ᱨᱳᱡᱽᱜᱟᱨ ᱦᱩᱭᱩᱜ ᱛᱟᱢᱟ᱾ ᱤᱧ ᱫᱚ ᱵᱟᱝ ᱯᱚᱭᱥᱟ ᱵᱟᱲᱟᱭᱟ ᱥᱮ? ᱪᱟᱞ ᱪᱟᱞ ᱥᱚᱵ᱾ ᱦᱮᱸ ᱛᱚ ᱢᱟ ᱢᱟᱹᱭ, ᱟᱢᱟᱜ ᱢᱟᱨᱥᱟᱞ ᱰᱟᱦᱟᱨ ᱧᱮᱞ ᱢᱮ᱾ ᱴᱷᱤᱠ ᱜᱮᱢ ᱞᱟᱹᱭ ᱠᱟᱫᱟ᱾ ᱟᱢ ᱵᱟᱨᱭᱟ ᱜᱟᱱ ᱯᱚᱛᱚᱵ ᱤᱧ ᱟᱹᱠᱷᱨᱤᱧ ᱞᱮᱠᱷᱟᱱ ᱵᱟᱨ ᱯᱚᱭᱥᱟ ᱨᱳᱡᱽᱜᱟᱨ ᱦᱩᱭᱩᱜ ᱛᱤᱧᱟ᱾ ᱟᱨ ᱩᱱᱤ ᱦᱚᱸ ᱵᱟᱵᱟ, ᱚᱠᱟᱨᱮ ᱪᱚ ᱯᱟᱱ ᱠᱤᱨᱤᱧᱮ ᱥᱮᱱ ᱱᱟ, ᱯᱟᱱ ᱫᱚᱠᱟᱱ ᱜᱮ ᱡᱟᱝ ᱮ ᱵᱟᱝ ᱮ ᱧᱟᱢ ᱫᱟ᱾ ᱥᱮᱱ ᱟᱝᱠᱷᱮᱨ ᱱᱟᱭ᱾ ᱟᱨ ᱠᱟᱹᱴᱤᱡ ᱜᱟᱱᱤᱧ ᱛᱟᱺᱜᱤ ᱞᱮᱜᱮ, ᱟᱨ ᱵᱟᱝᱠᱷᱟᱱ ᱚᱱᱟ ᱯᱟᱛᱟ ᱴᱟᱺᱰᱤ ᱥᱮᱫ ᱜᱤᱧ ᱢᱟᱲᱟᱝᱚᱜᱼᱟ᱾ 20 ᱴᱟᱠᱟ, 20 ᱴᱟᱠᱟ, 20 ᱴᱟᱠᱟ, 20 ᱴᱟᱠᱟ ᱛᱮ ᱧᱟᱢᱚᱜ ᱠᱟᱱᱟ ᱱᱚᱣᱟ ᱢᱟᱨᱥᱟᱞ ᱰᱟᱦᱟᱨ ᱯᱚᱛᱨᱤᱠᱟ᱾ ᱦᱟᱛᱟᱣ ᱛᱟᱵᱚᱱ ᱯᱮ, ᱤᱫᱤ ᱛᱟᱵᱚᱱ ᱯᱮ, ᱯᱟᱲᱦᱟᱣ ᱛᱟᱵᱚᱱ ᱯᱮ᱾ ᱱᱚᱣᱟ ᱢᱟᱨᱥᱟᱞ ᱰᱟᱦᱟᱨ ᱯᱚᱛᱨᱤᱠᱟ ᱨᱮᱫᱚ ᱟᱢᱟᱜ ᱡᱤᱭᱚᱱ ᱨᱮᱭᱟᱜ ᱱᱟᱯᱟᱭ ᱱᱟᱯᱟᱭ ᱫᱤᱥ ᱦᱩᱫᱤᱥ ᱠᱟᱛᱷᱟ ᱠᱚ ᱚᱞ ᱢᱮᱱᱟᱜ ᱟᱠᱟᱫᱟ᱾ ᱱᱚᱣᱟ ᱢᱟᱨᱥᱟᱞ ᱰᱟᱦᱟᱨ ᱯᱚᱛᱨᱤᱠᱟ ᱛᱟᱞᱟᱛᱮ ᱟᱵᱚ ᱥᱟᱱᱛᱟᱲ ᱡᱟᱹᱛᱤᱭᱟᱜ ᱱᱟᱯᱟᱭ ᱱᱟᱯᱟᱭ ᱫᱟᱢᱟᱱ ᱫᱟᱢᱟᱱ ᱠᱟᱛᱷᱟ ᱠᱚ ᱚᱞ ᱢᱮᱱᱟᱜ ᱟᱠᱟᱫᱟ᱾ 20 ᱴᱟᱠᱟ, 20 ᱴᱟᱠᱟ, 20 ᱴᱟᱠᱟ᱾ ᱵᱟᱹᱵᱩ, ᱢᱤᱫᱴᱮᱱᱤᱧ ᱯᱚᱛᱨᱤᱠᱟᱧ ᱮᱢᱟᱢᱟ ᱥᱮ ᱪᱮᱫ? ᱫᱮᱥᱮ ᱠᱟᱹᱴᱤᱡ ᱧᱮᱞ ᱞᱮᱛᱟᱢ ᱜᱮ᱾ ᱳᱭᱟ, ᱱᱚᱣᱟ ᱢᱟ ᱚᱞ ᱪᱤᱠᱤ ᱛᱮ ᱚᱞ ᱢᱮᱱᱟᱜ, ᱢᱮᱱᱠᱷᱟᱱ ᱱᱤᱝᱠᱟᱹᱱ ᱠᱚᱲᱟ ᱫᱚ ᱭᱟ ᱪᱤᱠᱟᱹᱛᱮᱢ ᱯᱟᱲᱦᱟᱣᱟ, ᱦᱮᱸ? ᱜᱚᱱᱚᱝ ᱮ ᱞᱟᱹᱭᱮᱜᱼᱟ 20 ᱴᱟᱠᱟ᱾ ᱫᱷᱟᱹᱴ, ᱴᱟᱴᱠᱟ ᱱᱚᱣᱟ ᱦᱟᱛᱟᱣ ᱠᱟᱛᱮ ᱯᱚᱭᱥᱟ ᱠᱷᱚᱨᱚᱪ ᱵᱟᱝ ᱜᱟᱱᱚᱜᱼᱟ᱾ ᱚᱱᱛᱮ ᱨᱮ ᱵᱟᱨᱭᱟ ᱜᱟᱱ ᱜᱩᱴᱠᱟ ᱛᱮᱱᱟᱜ ᱦᱩᱭ ᱮᱢᱟᱱᱚᱜ ᱛᱤᱧᱟᱹ᱾ ᱮ ᱜᱚᱝᱠᱮ, ᱠᱟᱱ ᱜᱮᱭᱟ, ᱵᱟᱝ ᱞᱟᱜᱟᱜᱼᱟ᱾ ᱮᱭᱟ ᱵᱟᱹᱵᱩ, ᱫᱚᱢᱮ ᱫᱚ ᱵᱟᱝ ᱫᱟᱢ ᱫᱚᱭᱟ, ᱢᱚᱴᱮ 20 ᱴᱟᱠᱟ᱾ ᱟᱞᱚ ᱥᱮᱢ ᱟᱨᱚᱡᱟ ᱜᱚᱝᱠᱮ, ᱟᱥᱚᱞᱮ ᱢᱟᱱᱮ ᱤᱧᱟᱹᱜ ᱫᱚ ᱯᱟᱲᱦᱟᱜ ᱠᱚᱨᱮᱱᱟᱜ ᱚᱠᱛᱚ ᱠᱚ ᱵᱟᱹᱱᱩᱜ ᱟᱠᱟᱫ ᱛᱤᱧᱟᱹ, ᱟᱨ ᱛᱟᱪᱷᱟᱲᱟ ᱱᱚᱜᱼᱚ ᱱᱚᱝᱠᱟᱱᱟᱜ ᱥᱟᱱᱛᱟᱲᱤ ᱯᱚᱛᱚᱵ ᱯᱚᱛᱨᱤᱠᱟ ᱫᱚ ᱵᱟᱹᱧ ᱠᱩᱥᱤᱭᱟᱜ ᱜᱮᱭᱟ᱾ ᱦᱮᱸ ᱛᱚᱭᱟ ᱵᱟᱹᱵᱩ, ᱧᱮᱞ ᱢᱟᱛᱚ ᱚᱱᱠᱟ ᱜᱮᱢ ᱧᱮᱞᱚᱜ ᱠᱟᱱ᱾ ᱟᱪᱪᱷᱟ, ᱦᱮᱸ ᱜᱚᱝᱠᱮ, ᱞᱟᱹᱭᱟᱹᱧ ᱱᱚᱣᱟ ᱞᱟᱭᱤᱱ ᱛᱮ ᱴᱷᱤᱠ ᱴᱷᱟᱠ ᱜᱟᱹᱰᱤ ᱠᱚ ᱵᱟᱝ ᱟᱹᱭᱠᱟᱹᱜ ᱠᱟᱱᱟ, ᱦᱤᱡᱩᱜ ᱥᱮᱱᱚᱜ ᱠᱟᱱᱟ ᱥᱮ ᱵᱟᱝᱟ? ᱵᱟᱝᱟ ᱵᱟᱹᱵᱩ, ᱛᱮᱦᱮᱧ ᱫᱚ ᱱᱚᱣᱟ ᱨᱟᱥᱛᱟ ᱠᱚᱫᱚ ᱵᱚᱱᱫ ᱜᱮᱭᱟ᱾ ᱢᱟᱱᱮ ᱚᱱᱟ ᱥᱤᱞᱫᱟᱹ ᱨᱮ, ᱚᱱᱟ ᱥᱤᱞᱫᱟᱹ ᱱᱤᱢᱛᱚᱞᱟ ᱪᱚᱠ ᱨᱮ ᱰᱟᱦᱟᱨ ᱠᱚ ᱮᱥᱮᱫ ᱟᱠᱟᱫᱟ᱾ ᱰᱟᱦᱟᱨ ᱠᱚ ᱮᱥᱮᱫ ᱟᱠᱟᱫ? ᱦᱮᱸ᱾ ᱟᱨ ᱱᱩᱠᱩ ᱢᱟᱹᱱᱢᱤ ᱚᱠᱚᱭ ᱡᱮ ᱪᱮᱫ ᱮ ᱢᱮᱛᱟ ᱠᱚᱣᱟ, ᱚᱠᱚᱭᱟᱜ ᱚᱞ ᱵᱩᱞᱤ ᱛᱮ ᱪᱚᱝ ᱫᱤᱱᱟᱹᱢ ᱜᱮ ᱰᱟᱦᱟᱨ ᱮᱥᱮᱫ, ᱰᱟᱦᱟᱨ ᱮᱥᱮᱫ ᱮᱥᱮᱫ ᱛᱮ ᱚᱠᱟ ᱦᱤᱞᱳᱜ ᱪᱚᱝ ᱱᱤᱡᱮᱨᱟᱜ ᱡᱤᱭᱚᱱ ᱰᱟᱦᱟᱨ ᱜᱮ ᱟᱞᱚ ᱠᱚ ᱮᱥᱮᱫ ᱩᱛᱟᱹᱨ᱾ ᱮ ᱵᱟᱹᱵᱩ᱾ ᱦᱳᱭ᱾ ᱞᱟᱹᱭᱫᱟᱹᱧ ᱚᱠᱟᱢ ᱪᱟᱞᱟᱜ ᱞᱟᱹᱜᱤᱫ? ᱜᱚᱝᱠᱮ, ᱚᱱᱟ ᱡᱷᱟᱲᱜᱨᱟᱢ ᱤᱧ ᱪᱟᱞᱟᱜ ᱞᱟᱹᱜᱤᱫ᱾ ᱦᱚᱞᱟ ᱛᱤᱠᱤᱱ ᱨᱤᱧ ᱚᱰᱚᱠ ᱠᱟᱱᱟ, ᱚᱱᱟ ᱯᱩᱨᱩᱞᱤᱭᱟᱹ ᱯᱷᱩᱴᱵᱚᱞ ᱠᱷᱮᱞᱳᱜ ᱤᱧ ᱪᱟᱞᱟᱣ ᱞᱮᱱᱟ᱾ ᱚ, ᱯᱷᱩᱴᱵᱚᱞ ᱠᱷᱮᱞᱳᱜ ᱮᱢ ᱪᱟᱞᱟᱣ ᱞᱮᱱᱟ? ᱦᱳᱭ, ᱦᱳᱭ᱾ ᱚ, ᱢᱚᱱᱮ ᱦᱩᱭᱩᱜ ᱠᱟᱱᱟ ᱡᱟᱹᱱᱤᱡ ᱯᱟᱲᱦᱟᱣ ᱠᱟᱹᱢᱤ ᱠᱚᱫᱚ ᱡᱟᱹᱱᱤᱡ ᱮᱢ ᱥᱟᱹᱛ ᱟᱠᱟᱫᱟ᱾ ᱦᱳᱭ ᱜᱚᱝᱠᱮ, ᱵᱤᱮ ᱯᱟᱥ ᱠᱟᱛᱮ ᱮᱢᱮ ᱨᱮ ᱵᱟᱠᱚ ᱵᱷᱩᱨᱛᱤ ᱫᱟᱲᱮᱭᱟᱫᱤᱧ ᱠᱷᱟᱹᱛᱤᱨ ᱛᱮ ᱟᱫᱚ ᱦᱟᱸᱜ ᱱᱚᱜᱼᱚᱭ ᱱᱚᱝᱠᱟ ᱦᱟᱹᱱᱤ ᱱᱟᱹᱭ ᱥᱟᱶ ᱵᱚᱨᱚ ᱛᱮ ᱯᱷᱩᱴᱵᱚᱞ ᱤᱧ ᱠᱷᱮᱞ ᱵᱟᱲᱟᱭ ᱠᱟᱱᱟ᱾ ᱚ, ᱟᱪᱪᱷᱟ, ᱟᱪᱪᱷᱟ, ᱵᱚᱨᱚ ᱛᱮ ᱯᱷᱩᱴᱵᱚᱞ ᱮᱢ ᱠᱷᱮᱞᱳᱜ ᱠᱟᱱᱟ᱾ ᱦᱳᱭ᱾ ᱛᱟᱦᱞᱮ ᱛᱚ ᱵᱟᱹᱵᱩ ᱵᱷᱟᱜᱤ ᱜᱮᱢ ᱨᱳᱡᱽᱜᱟᱨ ᱫᱟ᱾ ᱦᱳᱭ ᱜᱚᱝᱠᱮ, ᱢᱟᱱᱮ ᱤᱧ ᱫᱚ ᱜᱩᱞᱤ ᱵᱷᱩᱜᱟᱹᱧ ᱮᱥᱮᱫᱟ᱾ ᱚ᱾ ᱚᱱᱟᱛᱮ 5000 ᱴᱟᱠᱟ ᱛᱮ ᱪᱩᱠᱛᱤᱧ ᱛᱟᱦᱮᱸ ᱠᱟᱱᱟ᱾ ᱟᱪᱪᱷᱟ᱾ ᱛᱚ ᱜᱚᱝᱠᱮ, ᱱᱟᱦᱟᱜ ᱠᱷᱮᱞᱳᱰ ᱨᱮᱢᱟ ᱚᱯᱷᱥᱟᱭᱤᱰ ᱢᱮᱱᱛᱮ ᱪᱮᱫ ᱡᱤᱱᱤᱥ ᱜᱮ ᱵᱟᱹᱱᱩᱜ ᱟᱱᱟ᱾ ᱦᱮᱸ, ᱦᱮᱸ᱾ ᱛᱚ ᱚᱱᱮ ᱚᱱᱟ ᱯᱟᱸᱥᱠᱩᱲᱟᱹ ᱥᱟᱭᱤᱰ ᱥᱮᱫ ᱨᱮᱱ, ᱦᱮᱸ, ᱢᱤᱫᱴᱮᱱ ᱦᱮᱸᱫᱮ ᱨᱚᱪ ᱨᱚᱪᱚ ᱠᱚᱲᱟ, ᱦᱮᱸ, ᱱᱚᱝᱠᱟ ᱟᱹᱜᱩ ᱠᱟᱛᱮ, ᱦᱮᱸ, ᱨᱟᱹᱜᱤ ᱛᱮ ᱥᱟᱭᱟᱫ ᱢᱟᱨᱮ ᱫᱟᱞ ᱟᱹᱫᱤᱧ ᱛᱮ, ᱦᱮᱸ, ᱢᱮᱫ ᱠᱚ ᱦᱟᱹᱨᱩᱵ ᱩᱛᱟᱹᱨ ᱮᱱ ᱛᱤᱧᱟ᱾ ᱜᱟᱯ ᱢᱟᱨᱮ ᱠᱚᱲᱟ ᱫᱤᱧ ᱛᱮ ᱢᱚᱴᱮ 2000 ᱴᱟᱠᱟ ᱠᱚ ᱮᱢᱟ ᱟᱹᱫᱤᱧᱟ᱾ ᱵᱟᱦ, ᱵᱟᱦ, ᱟᱹᱰᱤ ᱱᱟᱯᱟᱭ᱾ ᱱᱚᱛᱮ ᱜᱳᱞ ᱦᱚᱪᱚ ᱠᱮᱫᱟᱢ ᱟᱨ ᱴᱟᱠᱟ ᱦᱚᱸᱠᱚ ᱮᱢᱟᱫ ᱢᱮᱭᱟ᱾ ᱦᱳᱭ ᱜᱚᱝᱠᱮ᱾ ᱛᱟᱦᱞᱮ ᱛᱚ ᱵᱟᱹᱵᱩ ᱟᱹᱰᱤ ᱟᱢᱫᱟᱢ ᱨᱳᱡᱽᱜᱟᱨ ᱟᱠᱟᱫᱟ᱾ ᱦᱳᱭ ᱜᱚᱝᱠᱮ᱾ ᱛᱟᱦᱞᱮ ᱛᱚ ᱵᱟᱹᱵᱩ ᱤᱧᱟᱹᱜ ᱢᱤᱫᱴᱮᱱ ᱯᱚᱛᱨᱤᱠᱟ ᱦᱟᱛᱟᱣ ᱛᱮᱜᱮ ᱞᱟᱜᱟᱣ ᱢᱮᱭᱟ᱾ ᱱᱮ, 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 ᱥᱟᱵ ᱢᱮ, ᱱᱮ᱾ ᱟᱨ ᱚᱱᱟ ᱯᱚᱛᱚᱵ ᱯᱚᱛᱨᱤᱠᱟ ᱥᱮᱫ ᱜᱟᱞᱢᱟᱨᱟᱣ ᱜᱮᱢ ᱞᱟᱦᱟ ᱤᱫᱤ ᱠᱮᱜᱼᱟ᱾ ᱤᱧ ᱫᱚᱧ ᱞᱟᱹᱭᱟᱫ ᱢᱮᱭᱟ ᱡᱮ ᱤᱧ ᱫᱚ ᱵᱟᱹᱧ ᱦᱟᱛᱟᱣ ᱛᱟᱢᱟ, ᱵᱟᱹᱧ ᱦᱟᱛᱟᱣ ᱛᱟᱢᱟ, ᱵᱮᱥ᱾ ᱚᱱᱟ ᱢᱤᱫᱴᱟᱝ ᱠᱟᱛᱷᱟ ᱫᱚ ᱛᱤᱱᱟᱹᱜ ᱵᱟᱨ ᱵᱟᱨᱤᱧ ᱞᱟᱹᱭ ᱟᱢᱟ, ᱦᱮᱸ? ᱛᱟᱦᱞᱮ ᱵᱟᱢ ᱦᱟᱛᱟᱣᱟ? ᱵᱟ᱾ ᱦᱮᱸ ᱛᱚ ᱢᱟ, ᱚᱱᱟ ᱦᱚᱸ ᱡᱩᱛ ᱜᱮᱭᱟ᱾ ᱢᱮᱱᱠᱷᱟᱱ ᱵᱟᱹᱵᱩ, ᱦᱚᱲᱢᱚ ᱛᱤ ᱡᱟᱸᱜᱟ ᱛᱮᱢᱟ ᱫᱟᱲᱢᱟ ᱠᱟᱴᱮᱢ ᱧᱮᱞᱚᱜ ᱠᱟᱱ, ᱟᱨ ᱱᱚᱛᱮᱢ ᱞᱟᱹᱭᱫᱟ ᱜᱩᱞᱤ ᱵᱷᱩᱜᱟᱹᱧ ᱮᱥᱮᱫᱟ᱾ ᱛᱟᱦᱞᱮ ᱦᱮᱸ ᱭᱟ ᱵᱟᱹᱵᱩ, ᱪᱟᱹᱠᱨᱤ ᱠᱚᱫᱚ ᱭᱟᱢ ᱫᱷᱟᱱᱫᱟᱭᱮᱫᱟ ᱥᱮ ᱵᱟᱝ? ᱟᱨ ᱪᱟᱹᱠᱨᱤ ᱵᱟᱹᱠᱨᱤ ᱨᱮᱭᱟᱜ ᱠᱟᱛᱷᱟ ᱜᱚᱝᱠᱮ, ᱱᱤᱛᱚᱜ ᱡᱮ ᱠᱳᱱᱳ ᱥᱚᱨᱠᱟᱨᱤ ᱪᱟᱹᱠᱨᱤ ᱧᱮᱞ ᱢᱮ, ᱟᱢ ᱤᱧ, ᱢᱟᱱᱮ ᱟᱵᱚ ᱞᱮᱠᱟᱱ ᱦᱚᱲ ᱠᱷᱟᱹᱛᱤᱨ ᱜᱮᱛᱚ ᱦᱟᱭ ᱠᱳᱨᱴᱚᱜ ᱠᱟᱱᱟ ᱥᱮ᱾ ᱦᱮᱸ᱾ ᱟᱨ ᱱᱚᱝᱠᱟ ᱠᱟᱛᱮ ᱛᱤᱱᱟᱹᱜ MA BEd degree ᱯᱟᱥᱟᱱ ᱯᱟᱹᱴᱷᱩᱣᱟᱹ ᱠᱚ ᱱᱤᱛᱚᱜ ᱫᱷᱟᱹᱵᱤᱡ ᱛᱮ ᱤᱠᱲᱩᱢ ᱠᱟᱛᱮ ᱢᱮᱱᱟᱜ ᱟᱠᱟᱫ ᱠᱚᱣᱟ᱾ ᱦᱮᱸ᱾ ᱟᱨ ᱛᱟᱪᱷᱟᱲᱟ ᱜᱚᱝᱠᱮ, ᱤᱧᱟᱹᱜ ᱫᱚ ᱪᱟᱹᱠᱨᱤ ᱫᱷᱟᱱᱫᱟ ᱨᱮᱱᱟᱜ ᱚᱠᱛᱚ ᱜᱮ ᱩᱠᱩᱨ ᱟᱱ ᱛᱤᱧ᱾ ᱟᱪᱪᱷᱟ᱾ ᱱᱚᱜᱼᱚᱭ ᱡᱮᱢᱚᱱ ᱛᱮᱦᱮᱧ ᱯᱩᱨᱩᱞᱤᱭᱟᱹ ᱠᱷᱚᱱᱤᱧ ᱨᱩᱣᱟᱹᱲ ᱠᱟᱱᱟ᱾ ᱟᱪᱪᱷᱟ᱾ ᱜᱟᱯᱟᱧ ᱪᱟᱞᱟᱜᱼᱟ ᱟᱥᱟᱱᱥᱳᱞ᱾ ᱟᱪᱪᱷᱟ᱾ ᱚᱸᱰᱮ ᱠᱷᱮᱞ ᱠᱟᱛᱮ ᱛᱟᱨᱯᱚᱨᱮᱨ ᱫᱤᱱ ᱫᱩᱨᱜᱟᱯᱩᱨ᱾ ᱟᱪᱪᱷᱟ᱾ ᱚᱱᱟ ᱫᱩᱨᱜᱟᱯᱩᱨ ᱨᱮ ᱠᱷᱮᱞ ᱠᱟᱛᱮ ᱮᱠᱮᱵᱟᱨᱮ ᱠᱳᱞᱠᱟᱛᱟ ᱨᱮᱱᱟᱜ ᱥᱚᱞᱴᱞᱮᱠ᱾ ᱦᱮᱸ᱾ ᱟᱨ ᱚᱱᱟ ᱥᱚᱞᱴᱞᱮᱠ ᱨᱮ ᱠᱷᱮᱞ ᱠᱟᱛᱮ, ᱦᱮᱸ, ᱛᱟᱨᱯᱚᱨᱮᱨ ᱫᱤᱱ ᱠᱷᱚᱲᱜᱚᱯᱩᱨ᱾ ᱟᱪᱪᱷᱟ᱾ ᱟᱨ ᱚᱱᱟ ᱠᱷᱚᱲᱜᱚᱯᱩᱨ ᱨᱮ ᱠᱷᱮᱞ ᱠᱟᱛᱮ ᱫᱚ ᱵᱟᱝ, ᱦᱮᱸ, ᱮᱠᱫᱚᱢ ᱥᱚᱡᱷᱮ ᱩᱛᱛᱚᱨ ᱵᱚᱝᱜᱚ ᱨᱮᱱᱟᱜ ᱥᱤᱞᱤᱜᱩᱲᱤ᱾ ᱥᱤᱞᱤᱜᱩᱲᱤ? ᱦᱮᱸ᱾ ᱟᱨ ᱚᱸᱰᱮ ᱥᱤᱞᱤᱜᱩᱲᱤ ᱨᱮᱫᱚ ᱵᱟᱝ ᱜᱚᱝᱠᱮ᱾ ᱦᱮᱸ᱾ ᱪᱮᱫ ᱭᱟ ᱵᱟᱹᱵᱩ? ᱚᱸᱰᱮ ᱫᱚ ᱜᱚᱝᱠᱮ ᱟᱹᱰᱤ ᱨᱟᱹᱥᱠᱟᱹ ᱠᱷᱚᱵᱚᱨ ᱢᱮᱱᱟᱜᱼᱟ᱾ ᱚᱠᱟ ᱞᱮᱠᱟᱱ ᱨᱟᱹᱥᱠᱟᱹ ᱠᱷᱚᱵᱚᱨ ᱭᱟ ᱵᱟᱹᱵᱩ? ᱜᱚᱝᱠᱮ, ᱩᱱᱤ ᱜᱚᱝᱠᱮ, ᱩᱱᱤ ᱥᱩᱱᱤᱞ ᱪᱷᱮᱛᱨᱟ, ᱵᱟᱰᱟᱭᱮᱭᱟᱢ ᱛᱚ? ᱚ, ᱥᱩᱱᱤᱞ ᱪᱷᱮᱛᱨᱟ ᱫᱚ ᱵᱟᱝ ᱭᱟ ᱵᱟᱹᱵᱩ, ᱞᱟᱹᱭ ᱢᱮ ᱥᱩᱱᱤᱞ ᱪᱷᱮᱛᱨᱤ᱾ ᱦᱳᱭ, ᱦᱳᱭ ᱜᱚᱝᱠᱮ, ᱪᱷᱮᱛᱨᱟ ᱪᱷᱮᱛᱨᱤ ᱛᱟᱨ ᱢᱟᱱᱮ ᱜᱮᱛᱚ ᱟᱨ ᱪᱮᱫ᱾ ᱦᱮᱸ᱾ ᱛᱚ ᱩᱱᱤ ᱥᱩᱱᱤᱞ ᱪᱷᱮᱛᱨᱤ ᱟᱨ ᱤᱧ ᱵᱟᱝ, ᱦᱮᱸ, ᱯᱩᱨᱟᱹ ᱢᱤᱫᱴᱟᱝ ᱴᱤᱢ ᱨᱮᱞᱤᱧ ᱠᱷᱮᱞᱳᱜ ᱠᱟᱱᱟ᱾ ᱵᱟᱦ᱾ ᱟᱨ ᱚᱸᱰᱮ ᱫᱚ ᱵᱟᱝ, ᱦᱮᱸ, ᱯᱩᱨᱟᱹ 50,000 ᱴᱟᱠᱟ ᱛᱮ ᱪᱩᱠᱛᱤ ᱢᱮᱱᱟᱜ ᱟᱠᱟᱫᱤᱧᱟ᱾ ᱵᱟᱦ, ᱵᱟᱦ, ᱟᱹᱰᱤ ᱱᱟᱯᱟᱭ, ᱟᱹᱰᱤ ᱱᱟᱯᱟᱭ᱾ ᱢᱮᱱᱠᱷᱟᱱ ᱵᱟᱹᱵᱩ, ᱥᱮᱫᱟᱭ ᱦᱟᱯᱲᱟᱢ ᱠᱚᱠᱚ ᱞᱟᱹᱭ ᱠᱟᱫᱟ, ᱫᱟᱲᱮ ᱛᱟᱦᱮᱸ ᱨᱮᱜᱮ ᱠᱟᱣ ᱠᱟᱣ, ᱦᱟᱲᱟᱢ ᱞᱮᱱᱠᱷᱟᱱ ᱪᱟᱦᱟᱵ ᱠᱟᱜ᱾ ᱱᱤᱛᱚᱜ ᱩᱢᱮᱨ ᱢᱮᱱᱟᱜ ᱛᱟᱢᱟ, ᱠᱷᱮᱞ ᱠᱟᱛᱮᱢ ᱡᱚᱢ ᱮᱫᱟ, ᱟᱨ ᱩᱢᱮᱨ ᱵᱟᱹᱲᱛᱤ ᱞᱮᱱ ᱛᱟᱢ ᱠᱷᱟᱱ ᱪᱮᱫ ᱮᱢ ᱪᱤᱠᱟᱹᱭᱟ? ᱳ ᱜᱚᱝᱠᱮ, ᱱᱟᱦᱟᱜ ᱫᱚ ᱢᱚᱰᱟᱨᱱ ᱡᱟᱢᱟᱱᱟ, ᱴᱮᱠᱱᱳᱞᱚᱡᱤ ᱡᱩᱜᱽ, ᱞᱟᱭᱤᱯᱷ ᱥᱴᱟᱭᱤᱞ ᱴᱟᱜ ᱜᱮ ᱱᱚᱝᱠᱟᱱᱟ᱾ ᱧᱮᱞ ᱢᱮ, ᱚᱱᱞᱟᱭᱤᱱ ᱛᱮ ᱥᱟᱱᱟᱢ ᱠᱤᱪᱷᱩ ᱦᱩᱭᱩᱜ ᱠᱟᱱᱟ᱾ ᱚᱱᱟᱛᱮ ᱤᱧ ᱫᱚ ᱱᱤᱛᱚᱜ ᱱᱤᱛᱚᱜ ᱞᱮᱠᱟᱧ ᱩᱭᱦᱟᱹᱨᱟ, ᱫᱷᱤᱱᱟᱹᱝ ᱟᱜ ᱫᱚ ᱫᱷᱤᱱᱟᱹᱝ ᱞᱮᱠᱟ᱾ ᱵᱟᱦ, ᱵᱟᱦ ᱵᱟᱹᱵᱩ, ᱵᱟᱦ᱾ ᱟᱹᱰᱤ ᱮᱴᱟᱜ ᱜᱮ ᱠᱟᱛᱷᱟ ᱠᱚᱫᱚᱢ ᱨᱚᱲ ᱟᱠᱟᱫᱟ᱾ ᱚᱠᱟ ᱞᱮᱠᱟ ᱢᱟᱛᱠᱚᱢ ᱛᱤᱠᱤ ᱢᱟᱛᱠᱚᱢ ᱢᱚᱫᱮᱢ ᱥᱚ ᱠᱟᱱᱟ ᱭᱟ ᱵᱟᱹᱵᱩ? ᱮ ᱵᱟᱹᱵᱩ, ᱯᱟᱹᱣᱨᱟᱹ ᱠᱚᱢ ᱧᱩ ᱮᱢᱟᱱ ᱠᱟᱫᱟ ᱥᱮ ᱪᱮᱫ ᱭᱟ? ᱥᱚᱢ ᱧᱟᱢ ᱜᱚᱫ ᱠᱮᱜᱼᱟ ᱜᱚᱢᱠᱮ᱾ ᱚᱱᱟᱛᱮ ᱢᱟᱱᱮ ᱥᱩᱨ ᱧᱚᱜ ᱠᱟᱛᱮ ᱵᱟᱝ ᱜᱟᱞᱢᱟᱨᱟᱣ ᱥᱟᱱᱟᱧ ᱠᱟᱱ ᱛᱟᱦᱮᱸ ᱠᱟᱱᱟ᱾ ᱟᱥᱚᱞᱮ ᱜᱚᱢᱠᱮ, ᱩᱱᱠᱩ ᱜᱟᱛᱮ ᱠᱚ ᱱᱚᱝᱠᱟ ᱠᱚ ᱦᱚᱨᱚᱵᱚᱨᱚ ᱜᱚᱫ ᱠᱤᱫᱤᱧ ᱫᱚ ᱵᱟᱝ, ᱮᱠᱟᱞ ᱟᱲᱟᱜ ᱜᱮ ᱵᱟᱠᱚ ᱟᱲᱟᱜ ᱞᱤᱫᱤᱧᱟ᱾ ᱟᱫᱚ ᱵᱤᱫᱟᱹᱭᱚᱜ ᱫᱮᱞᱟ ᱫᱤᱞᱤ ᱨᱮ ᱯᱮ ᱯᱮᱠ ᱜᱟᱱ ᱠᱚ ᱮᱢᱟᱫᱤᱧᱟ, ᱛᱚᱵᱮ ᱟᱹᱱᱤᱡ ᱠᱚ ᱟᱲᱟᱜ ᱠᱤᱫᱤᱧᱟ᱾ ᱢᱮᱱᱠᱷᱟᱱ ᱵᱟᱹᱵᱩ, ᱟᱢ ᱡᱟᱦᱟᱸ ᱰᱟᱦᱟᱨ ᱛᱮᱢ ᱰᱟᱦᱨᱟᱣ ᱟᱠᱟᱱᱟ, ᱚᱱᱟ ᱰᱟᱦᱟᱨ ᱫᱚ ᱞᱮᱸᱡᱮᱫ ᱞᱚᱥᱚᱫ ᱜᱟᱰᱟ ᱧᱩᱛᱟᱹᱛ ᱰᱟᱦᱟᱨ ᱠᱟᱱᱟ᱾ ᱱᱤᱛ ᱦᱚᱸ ᱚᱠᱛᱚ ᱢᱮᱱᱟᱭᱟ ᱵᱟᱹᱵᱩ, ᱟᱹᱠᱷᱤᱨ ᱩᱭᱦᱟᱹᱨ ᱛᱟᱢ, ᱟᱹᱠᱷᱤᱨ ᱩᱭᱦᱟᱹᱨ ᱛᱟᱢ᱾ ᱚᱱᱟ ᱞᱮᱸᱡᱮᱫ ᱞᱚᱥᱚᱫ ᱜᱟᱰᱟ ᱧᱩᱛᱟᱹᱛ ᱰᱟᱦᱟᱨ ᱠᱷᱚᱱ ᱫᱚ ᱫᱮ ᱨᱩᱣᱟᱹᱲ ᱢᱮ ᱢᱟᱨᱥᱟᱞ ᱰᱟᱦᱟᱨ ᱛᱮ᱾ ᱟᱨᱚ ᱧᱮᱞᱮ ᱢᱮ, ᱦᱟᱱᱮ ᱜᱮᱭᱟᱱ ᱮᱢᱚᱜ ᱮ ᱫᱷᱩᱨᱟᱹᱣ ᱮᱱᱟ᱾ ᱮ ᱜᱚᱢᱠᱮ, ᱫᱩ ᱟᱢ ᱫᱚ ᱟᱢᱟᱜ ᱢᱟᱨᱥᱟᱞ ᱰᱟᱦᱟᱨ ᱧᱮᱞ ᱛᱟᱢ, ᱟᱨ ᱤᱧ ᱠᱷᱟᱱ ᱫᱚ ᱤᱧᱟᱹᱜ ᱢᱟᱨᱥᱟᱞ ᱰᱟᱦᱟᱨ ᱧᱮᱞ ᱦᱚᱪᱚᱧ ᱢᱮ᱾ ᱡᱚᱛᱚ ᱥᱚᱵ ᱦᱟᱹᱵᱤ ᱡᱟᱹᱵᱤ ᱫᱟᱨᱥᱚᱱᱤᱠ ᱠᱚᱛᱷᱟ ᱵᱟᱨᱛᱟ, ᱮᱠᱮ ᱰᱟᱦᱟᱨ ᱠᱚ ᱮᱥᱮᱫ ᱠᱚᱣᱟ, ᱵᱚᱦᱚᱜ ᱠᱚ ᱵᱟᱹᱲᱤᱡ ᱩᱛᱟᱹᱨᱚᱜ ᱛᱟᱢᱟ᱾ ᱫᱷᱟᱹᱴ! ᱦᱮᱸ ᱛᱚ ᱵᱟᱹᱵᱩ, ᱢᱟ ᱟᱢᱟᱜ ᱢᱟᱨᱥᱟᱞ ᱰᱟᱦᱟᱨ ᱧᱮᱞ ᱢᱮ᱾ ᱦᱮᱞᱳ᱾ ᱦᱮᱞᱳ᱾ ᱡᱤᱛᱠᱟᱹᱨ ᱫᱟ᱾ ᱦᱮᱸ᱾ ᱯᱟᱛᱟ ᱧᱮᱞᱮᱢ ᱦᱤᱡᱩᱜ ᱠᱟᱱᱟ ᱛᱚ? ᱦᱮᱸ, ᱟᱢᱮᱢ ᱦᱤᱡᱩᱜ ᱠᱟᱱᱟ ᱛᱚ? ᱦᱮᱸ, ᱪᱟᱞᱟᱜ ᱠᱟᱱᱟ᱾ ᱟᱪᱪᱷᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ᱾ ᱧᱟᱯᱟᱢ ᱦᱩᱭᱩᱜᱼᱟ᱾ ᱦᱮᱸ᱾ ᱦᱳᱭ᱾ ᱮ ᱢᱟᱹᱭ, ᱤᱧᱮᱢ ᱩᱨᱩᱢᱤᱧ ᱠᱟᱱᱟ ᱥᱮ? ᱢᱚᱱᱮ ᱦᱩᱭᱩᱜ ᱠᱟᱱᱟ ᱚᱠᱟ ᱨᱮᱪᱚᱝ ᱧᱮᱞ ᱧᱮᱞᱤᱧ ᱫᱤᱥᱟᱹᱭᱮᱫᱟ, ᱛᱚ ᱴᱷᱤᱠ ᱵᱟᱹᱧ ᱫᱤᱥᱟᱹ ᱫᱟᱲᱮᱭᱟᱜ ᱠᱟᱱᱟ᱾ ᱪᱮᱫᱟᱜ ᱵᱟᱢ ᱫᱤᱥᱟᱹᱭᱟ ᱯᱮᱲᱟ? ᱩᱱᱤ ᱫᱤᱥᱟᱹᱭ ᱢᱮᱥᱮ, ᱩᱱᱤ ᱡᱟᱢᱰᱤ ᱜᱟᱲᱫᱩ ᱫᱟᱫᱟ ᱵᱟᱯᱞᱟ ᱨᱮ ᱟᱯᱮ ᱜᱟᱛᱮ ᱠᱩᱲᱤ ᱠᱚ ᱱᱩᱱᱟᱹᱜ ᱡᱳᱨ ᱯᱮ ᱮᱱᱮᱡ ᱠᱟᱱ ᱛᱟᱦᱮᱸᱫ ᱫᱚ ᱵᱟᱝ, ᱩᱱᱠᱩ ᱡᱤᱭᱟᱹᱛ ᱵᱟᱨᱮᱛ ᱥᱟᱶᱛᱮ, ᱟᱨ ᱩᱱᱠᱩ ᱵᱟᱨᱮᱛ ᱠᱚ ᱥᱟᱶᱛᱮ ᱪᱮᱫ ᱞᱮᱠᱟ ᱯᱮ ᱥᱮᱨᱮᱧ ᱞᱮᱜᱼᱟ ᱦᱟᱸᱜ, ᱢᱟᱥᱮ ᱠᱟᱹᱴᱤᱡ ᱞᱟᱹᱭ ᱢᱮ᱾ ᱪᱮᱫ ᱞᱮ ᱥᱮᱨᱮᱧ ᱞᱮᱫ ᱛᱮ? ᱪᱮᱫ ᱯᱮ ᱥᱮᱨᱮᱧ ᱞᱮᱜᱼᱟ? ᱤᱧ ᱫᱚ ᱵᱟᱹᱧ ᱫᱤᱥᱟᱹᱭᱮᱫᱟ᱾ ᱦᱚᱲᱛᱮ ᱢᱮ ᱨᱚᱲᱟᱹᱧ ᱨᱮᱫᱚ ᱯᱤᱲᱟᱹᱧ ᱢᱮᱛᱟᱢᱟ, ᱯᱤᱲᱟᱹᱢ ᱢᱮᱛᱟᱹᱧ ᱨᱮᱫᱚ ᱵᱟᱝᱟ ᱛᱟᱢᱟ, ᱯᱤᱲᱟᱹᱧ ᱢᱮᱛᱟᱢ ᱨᱮᱫᱚ ᱵᱟᱝᱟ ᱛᱟᱢᱟ᱾ ᱩᱱ ᱡᱚᱠᱷᱚᱱ ᱟᱯᱮ ᱜᱟᱛᱮ ᱠᱩᱲᱤ ᱠᱚ ᱵᱟᱝ ᱩᱱᱟᱹᱜ ᱡᱳᱨ ᱯᱮ ᱮᱱᱮᱡ ᱠᱟᱱ ᱫᱚ, ᱯᱩᱸᱰ ᱫᱷᱩᱲᱤ ᱚᱴᱟᱝ ᱠᱟᱛᱮ ᱮᱠᱮᱵᱟᱨᱮ ᱵᱷᱩᱛ ᱜᱮᱯᱮ ᱧᱮᱞ ᱦᱚᱪᱚ ᱟᱠᱟᱫ᱾ ᱟᱫᱚ ᱟᱢ ᱦᱚᱸ ᱞᱟᱦᱟᱨᱮ ᱥᱟᱵ ᱠᱟᱛᱮ ᱡᱷᱟᱝᱠᱟ ᱡᱷᱟᱠᱩᱨ, ᱡᱷᱟᱝᱠᱟ ᱡᱷᱟᱠᱩᱨ ᱮᱢ ᱦᱤᱞᱟᱹᱜ ᱠᱟᱱ ᱛᱟᱦᱮᱸ ᱠᱟᱱᱟ᱾ ᱚᱱᱟ ᱴᱷᱤᱠ ᱛᱟᱭᱱᱚᱢ ᱥᱮᱡ ᱠᱷᱚᱡ ᱩᱲᱱᱟᱹ ᱨᱮ ᱥᱟᱵ ᱠᱟᱛᱮ ᱵᱟᱹᱧ ᱚᱨ ᱞᱮᱫ ᱢᱮᱭᱟ᱾ ᱮ ᱨᱚᱠᱟ, ᱢᱟᱱᱟ, ᱢᱟᱱᱟ, ᱤᱧ ᱢᱟ ᱡᱚᱛᱚᱧ ᱦᱤᱲᱤᱧ ᱪᱟᱵᱟᱣ ᱟᱠᱟᱫ᱾ ᱮ ᱯᱮᱲᱟ, ᱯᱮᱲᱟ, ᱦᱳᱭ᱾ ᱥᱟᱹᱨᱤ ᱜᱮ ᱦᱤᱲᱤᱧ ᱩᱛᱟᱹᱨ ᱞᱮᱫ ᱢᱮᱭᱟ, ᱟᱨ ᱵᱟᱝᱠᱷᱟᱱ ᱞᱟᱹᱭᱟᱢ ᱯᱮᱸᱜᱷᱟᱜ ᱠᱟᱱᱟᱭ᱾ ᱛᱚ ᱟᱢ ᱯᱟᱛᱟ ᱧᱮᱞᱮᱢ ᱪᱟᱞᱟᱜ ᱠᱟᱱᱟ? ᱯᱟᱛᱟ? ᱦᱳᱭ, ᱦᱳᱭ᱾ ᱚᱠᱟᱨᱮ ᱪᱮᱫ ᱯᱟᱛᱟ ᱦᱩᱭᱩᱜ ᱠᱟᱱᱟ? ᱢᱟᱱᱟ, ᱱᱩᱭ ᱫᱚ ᱚᱱᱟ ᱦᱚᱸ ᱵᱟᱭ ᱵᱟᱲᱟᱭᱟ᱾ ᱛᱮᱦᱮᱧ ᱫᱚ ᱠᱩᱞᱰᱤᱦᱟᱹ ᱯᱟᱛᱟ ᱫᱚ᱾ ᱳ, ᱠᱩᱞᱰᱤᱦᱟᱹ ᱯᱟᱛᱟ ᱛᱮᱦᱮᱧ ᱫᱚ? ᱦᱳᱭ, ᱦᱳᱭ, ᱦᱳᱭ᱾ ᱛᱚ ᱟᱢ ᱫᱚᱢ ᱪᱟᱞᱟᱜ ᱠᱟᱱᱛᱮ? ᱦᱳᱭ, ᱪᱟᱞᱟᱜ ᱠᱟᱱ ᱜᱤᱭᱟᱹᱧ᱾ ᱦᱮᱸ᱾ ᱟᱢ ᱡᱩᱫᱤᱢ ᱢᱮᱱᱟ, ᱮᱸᱰᱮᱠᱷᱟᱱ ᱫᱚ ᱪᱟᱞᱟᱜ ᱜᱮ ᱦᱩᱭᱩᱜᱼᱟ᱾ ᱦᱮᱸ ᱛᱚ᱾ ᱛᱤᱱᱟᱹᱜ ᱦᱟᱦᱟᱲᱟ, ᱥᱟᱱᱛᱟᱲ ᱡᱩᱣᱟᱹᱱ ᱠᱚ ᱥᱮᱪᱮᱫ ᱥᱤᱠᱷᱱᱟᱹᱛ ᱵᱟᱹᱜᱤ ᱠᱟᱛᱮ ᱛᱮᱦᱮᱧ ᱧᱩᱛᱟᱹᱛ ᱰᱟᱦᱟᱨ ᱛᱮᱠᱚ ᱰᱟᱨᱦᱟᱣ ᱟᱠᱟᱱᱟ᱾ ᱛᱤᱱᱟᱹᱜ ᱠᱟᱛᱮᱧ ᱵᱩᱡᱷᱟᱹᱣᱮᱫ ᱠᱚᱣᱟ, ᱤᱧᱟᱹᱜ ᱠᱟᱛᱷᱟ ᱜᱮ ᱵᱟᱝ ᱠᱚ ᱵᱩᱡᱽ ᱫᱟ᱾ ᱵᱟᱝ ᱫᱚ ᱤᱧᱟᱹᱜ ᱨᱚᱲ ᱜᱮ ᱵᱟᱝ ᱥᱤᱵᱤᱞ, ᱵᱟᱝ ᱫᱚ ᱤᱧᱟᱹᱜ ᱠᱟᱛᱷᱟ ᱜᱮ ᱵᱟᱝ ᱥᱩᱜᱩᱲ᱾ 20 ᱴᱟᱠᱟ, 20 ᱴᱟᱠᱟ, 20 ᱴᱟᱠᱟ, 20 ᱴᱟᱠᱟ ᱛᱮ ᱧᱟᱢᱚᱜ ᱠᱟᱱᱟ ᱱᱚᱣᱟ ᱢᱟᱨᱥᱟᱞ ᱰᱟᱦᱟᱨ ᱯᱚᱛᱨᱤᱠᱟ᱾ ᱦᱟᱛᱟᱣ ᱛᱟᱵᱚᱱ ᱯᱮ, ᱤᱫᱤ ᱛᱟᱵᱚᱱ ᱯᱮ᱾ ᱢᱟᱭᱟ, ᱰᱟᱦᱟᱨ ᱠᱚ ᱮᱥᱮᱫ ᱠᱟᱛᱮ ᱦᱚᱲ ᱠᱚ ᱯᱷᱟᱸᱠᱟ ᱠᱟᱛᱮ ᱞᱟᱹᱭᱟ, ᱦᱮᱸ? ᱱᱤᱝᱠᱟᱹ ᱨᱮᱫᱚ ᱪᱤᱠᱟᱹᱛᱮ ᱯᱟᱛᱟ ᱫᱚ ᱡᱟᱸᱠ ᱞᱟᱜᱟᱜᱼᱟ, ᱦᱮᱸ? ᱪᱤᱠᱟᱹᱛᱮ ᱠᱩᱞᱰᱤ ᱯᱟᱛᱟ ᱫᱚ ᱡᱟᱸᱠ ᱞᱟᱜᱟᱜᱼᱟ? ᱟᱨ ᱩᱱᱠᱩᱭᱟ, ᱠᱩᱲᱤᱭᱟ, ᱠᱩᱲᱤ, ᱠᱩᱲᱤ ᱫᱚ ᱛᱤᱦᱤᱧ ᱫᱚ ᱢᱮᱴᱟᱣᱮᱱ ᱵᱟᱝ ᱫᱮᱭᱟ᱾ ᱮᱢᱱᱤ ᱨᱮᱫᱚ ᱟᱠᱚᱣᱟᱜ ᱜᱮᱢ ᱧᱮᱞᱟ, ᱦᱤᱡᱩᱜ ᱟᱠᱚ ᱥᱮᱱᱚᱜ ᱟᱠᱚ, ᱦᱤᱡᱩᱜ ᱟᱠᱚ ᱥᱮᱱᱚᱜ ᱟᱠᱚ, ᱰᱷᱟᱞ ᱰᱷᱟᱞ ᱵᱟᱲᱟᱭᱟᱠᱚ᱾ ᱛᱤᱦᱤᱧ ᱫᱚ ᱢᱚᱴᱮ ᱢᱮᱴᱟᱣᱮᱱ ᱵᱟᱝ ᱫᱮᱭᱟ᱾ ᱭᱟ, ᱠᱟᱹᱠᱤ ᱜᱚᱲᱚᱢ ᱥᱩᱫᱷᱟᱹ ᱵᱟᱝ ᱫᱮᱭᱟ ᱛᱤᱦᱤᱧ ᱫᱚ᱾ ᱢᱚᱴᱮ ᱢᱤᱫᱴᱟᱝ, ᱚᱱᱟ ᱟᱨᱚ ᱮᱱᱜᱮᱡᱽ᱾ ᱢᱚᱱᱮ ᱦᱩᱭᱩᱜ ᱠᱟᱱᱟ ᱠᱚᱲᱟᱴᱟᱜ ᱥᱤᱴᱤᱝ ᱟᱹᱜᱩ ᱟᱠᱟᱫᱟᱭ᱾ ᱢᱚᱱᱮ ᱦᱩᱭᱩᱜ ᱠᱟᱱᱟ ᱤᱧ ᱦᱚᱸ ᱠᱚᱢᱯᱤᱴᱤᱥᱚᱱ ᱨᱮᱫᱚ ᱟᱝᱜᱽᱨᱚᱜ ᱞᱟᱜᱟᱧᱟ᱾ ᱵᱟ, ᱤᱧ ᱟᱝᱜᱽᱨᱚ ᱞᱮᱱ ᱜᱮ᱾ ᱡᱚᱦᱟᱨ ᱜᱚᱸᱥᱟᱭ ᱞᱟᱞᱥᱤᱝ ᱜᱩᱨᱩ ᱫᱚᱦᱟᱭ, ᱞᱟᱜᱮ ᱡᱟᱵᱤ ᱵᱟᱪᱷᱟ, ᱤᱧ ᱴᱷᱮᱡ ᱜᱮ ᱯᱚᱴᱟᱣ ᱜᱚᱫᱚᱜ ᱢᱮ᱾ ᱵᱟᱹᱵᱩ, ᱢᱤᱫᱴᱮᱱ ᱯᱚᱛᱨᱤᱠᱟᱧ ᱮᱢᱟᱢᱟ᱾ ᱦᱩᱭᱱᱟ, ᱦᱩᱭᱱᱟ, ᱱᱩᱭ ᱟᱨ ᱤᱧ ᱟᱨ ᱪᱮᱫ ᱮ ᱰᱷᱟᱯ ᱰᱷᱟᱯᱟᱣ ᱫᱤᱧᱟ ᱭᱟ? ᱚᱱᱟ ᱥᱤᱨᱤᱭᱟᱥ ᱠᱟᱹᱢᱤ ᱨᱮ ᱪᱟᱞᱟᱜ ᱥᱚᱢᱚᱭ᱾ ᱟᱪᱪᱷᱟ ᱜᱚᱝᱠᱮ, ᱱᱮᱛᱟᱨ ᱦᱚᱸ ᱪᱮᱫ ᱢᱳᱲ ᱨᱮ ᱯᱚᱛᱚᱵ ᱯᱚᱛᱨᱤᱠᱟ ᱢᱟ ᱪᱮᱫ ᱟᱹᱠᱷᱨᱤᱧ ᱫᱟ? ᱪᱮᱫᱟᱜ ᱡᱷᱩᱯᱲᱤ ᱫᱚ ᱵᱟᱝ ᱡᱩᱴᱟᱹᱣ ᱟᱢ ᱠᱟᱱᱟ? ᱥᱮ ᱟᱢᱟᱜ ᱯᱚᱛᱚᱵ ᱨᱮᱱᱟᱜ ᱨᱟᱥᱟ ᱫᱚ ᱮᱠᱟᱞ ᱵᱟᱝ ᱵᱩᱜᱤ ᱛᱟᱢᱟ ᱜᱚᱝᱠᱮ? ᱮᱠᱮᱱ ᱰᱷᱚᱰᱨᱚ ᱜᱮᱛᱟᱢᱟ᱾ ᱮᱭᱟ ᱵᱟᱹᱵᱩ, ᱯᱚᱛᱚᱵ ᱜᱮᱛᱚᱭᱟ ᱵᱟᱢ ᱦᱟᱛᱟᱣ ᱞᱮᱫᱟ᱾ ᱯᱚᱛᱚᱵ ᱦᱟᱛᱟᱣ ᱠᱟᱛᱮ, ᱯᱟᱲᱦᱟᱣ ᱠᱟᱛᱮ ᱧᱮᱞ ᱢᱮᱥᱮ, ᱱᱚᱣᱟ ᱯᱚᱛᱚᱵ ᱨᱮᱱᱟᱜ ᱨᱟᱥᱟ ᱜᱟᱵᱮ ᱫᱚ ᱛᱤᱱᱟᱹᱜ ᱱᱟᱯᱟᱭᱟ, ᱛᱤᱱᱟᱹᱜ ᱢᱮᱱᱟᱜᱼᱟ᱾ ᱵᱟᱝᱟ ᱜᱚᱝᱠᱮ, ᱟᱢᱟᱜ ᱯᱚᱛᱚᱵ ᱨᱮᱱᱟᱜ ᱨᱟᱥᱟ ᱫᱚ ᱮᱠᱟᱞ ᱵᱟᱝ ᱵᱩᱜᱤ ᱛᱟᱢᱟ᱾ ᱵᱟᱠᱷᱟᱡ ᱚᱱᱞᱟᱭᱤᱱ ᱡᱩᱜᱽ, ᱟᱢᱟᱜ ᱚᱲᱟᱜ ᱨᱮ ᱞᱟᱭᱤᱱ ᱞᱟᱜᱟᱣ ᱠᱚᱜᱼᱟ ᱜᱚᱝᱠᱮ, ᱞᱟᱭᱤᱱ ᱞᱟᱜᱟᱣ ᱠᱚᱜᱼᱟ᱾ ᱦᱟᱱᱠᱩ ᱫᱤᱠᱩ ᱧᱮᱞ ᱠᱚᱢ ᱥᱮ, ᱚᱱᱞᱟᱭᱤᱱ ᱛᱮᱜᱮ ᱵᱤᱡᱽᱱᱮᱥ ᱮᱫᱟ ᱠᱚ᱾ ᱟᱨ ᱟᱵᱚ ᱥᱟᱱᱛᱟᱲ ᱠᱷᱟᱱ ᱦᱟᱴ ᱨᱮ, ᱯᱟᱛᱟ ᱨᱮ, ᱢᱳᱲ ᱨᱮ, ᱵᱟᱡᱟᱨ ᱨᱮ ᱢᱮᱨᱚᱢ ᱵᱷᱤᱲᱤ ᱞᱮᱠᱟ ᱵᱮᱵᱷᱟ ᱵᱮᱵᱷᱟ ᱛᱮ ᱵᱤᱡᱽᱱᱮᱥ ᱮᱫᱟ ᱠᱚ᱾ ᱪᱮᱫ ᱮᱢ ᱢᱮᱛᱟ ᱠᱚᱣᱟ ᱵᱚᱠᱟ ᱥᱟᱱᱛᱟᱲ᱾ ᱮ ᱜᱚᱝᱠᱮ᱾ ᱪᱮᱫ ᱭᱟ? ᱦᱟᱛᱟᱣ, ᱱᱮ, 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 ᱦᱟᱛᱟᱣ ᱢᱮ᱾ ᱵᱟᱝᱟ ᱜᱚᱝᱠᱮ᱾ ᱱᱮ, ᱢᱟᱨᱥᱟᱞ ᱰᱟᱦᱟᱨ ᱠᱟᱱᱟ ᱵᱟᱹᱵᱩ᱾ ᱵᱟᱝ, ᱤᱧ ᱫᱚ ᱤᱧᱟᱹᱜ ᱢᱟᱨᱥᱟᱞ ᱰᱟᱦᱟᱨ ᱵᱟᱜᱟᱣ ᱦᱚᱪᱚᱧ ᱢᱮ᱾ ᱟᱨ ᱟᱢ ᱠᱷᱟᱡ ᱫᱚ ᱚᱱᱛᱮ ᱨᱮ ᱵᱟᱜᱟᱣ ᱛᱟᱢ᱾ ᱢᱟ᱾ ᱮ ᱯᱮᱲᱟ᱾ ᱢᱟ, ᱢᱟ, ᱢᱟᱨᱥᱟᱞ ᱰᱟᱦᱟᱨ ᱵᱟᱜᱟᱣ ᱢᱮ᱾ ᱱᱩᱱᱟᱹᱜ ᱨᱚᱲ ᱞᱟᱸᱫᱟ ᱮᱱᱮᱡ ᱥᱮᱨᱮᱧ ᱮᱠᱟᱞᱮᱢ ᱦᱤᱲᱤᱧ ᱩᱛᱟᱹᱨ ᱞᱮᱜᱼᱟ᱾ ᱮ ᱯᱮᱲᱟ, ᱮ ᱯᱮᱲᱟ, ᱩᱱᱟᱹᱜ ᱫᱚ ᱟᱞᱚᱢ ᱨᱚᱲᱤᱧᱟ ᱥᱮ᱾ ᱥᱟᱹᱨᱤᱜᱤᱧ ᱦᱤᱲᱤᱧ ᱩᱛᱟᱹᱨ ᱞᱮᱫ ᱢᱮᱭᱟ᱾ ᱮ ᱯᱮᱲᱟ᱾ ᱦᱮᱸ? ᱟᱹᱰᱤ ᱜᱷᱟᱹᱲᱤᱡ ᱱᱚᱰᱮ ᱛᱤᱸᱜᱩ ᱛᱤᱸᱜᱩ ᱛᱮᱞᱟᱝ ᱜᱟᱞᱢᱟᱨᱟᱣ ᱠᱮᱜᱼᱟ᱾ ᱦᱮᱸ ᱛᱚ᱾ ᱟᱫᱚ ᱱᱚᱰᱮ ᱵᱟᱹᱲᱛᱤ ᱜᱷᱟᱹᱲᱤᱡ ᱵᱟᱝ ᱜᱟᱞᱢᱟᱨᱟᱣ ᱠᱟᱛᱮ ᱛᱤ ᱛᱤ ᱥᱟᱯᱟᱵ ᱠᱟᱛᱮ ᱪᱚᱞᱚ ᱥᱮ ᱚᱱᱮ ᱚᱱᱟ ᱞᱟᱹᱰᱩ ᱫᱚᱠᱟᱱ ᱥᱮᱫ ᱜᱮ᱾ ᱪᱚᱞᱚ ᱛᱚᱵᱮ᱾ ᱦᱮᱞᱳ ᱢᱤᱥ ᱵᱤᱴᱤ᱾ ᱦᱮᱞᱳ᱾ ᱩᱨᱩᱢᱤᱧ ᱠᱟᱱᱟᱢ ᱛᱚ? ᱦᱮᱸ, ᱪᱮᱫᱟᱜ ᱵᱟᱝᱟ, ᱩᱨᱩᱢ ᱜᱮ᱾ ᱚ, ᱟᱢ ᱞᱟᱹᱜᱤᱫ ᱜᱤᱧ ᱟᱹᱜᱩ ᱠᱮᱫᱟ᱾ ᱟᱨ ᱯᱟᱛᱟ ᱧᱮᱞ ᱢᱚᱱᱮ ᱠᱟᱛᱮ ᱜᱮᱢ ᱚᱰᱚᱠ ᱠᱟᱱᱟ? ᱦᱳᱭ, ᱯᱟᱛᱟ ᱧᱮᱞ ᱢᱚᱱᱮ ᱠᱟᱛᱮ ᱜᱮ᱾ ᱚ, ᱛᱚᱵᱮ ᱪᱚᱞᱚ ᱛᱚᱵᱮ᱾ ᱵᱟᱝᱟ, ᱢᱮᱱᱫᱟᱹᱧ ᱵᱟᱨᱭᱟ ᱜᱟᱱ ᱜᱟᱛᱮᱧ ᱛᱟᱺᱜᱤ ᱟᱠᱟᱫ ᱠᱚᱣᱟ᱾ ᱤᱧ ᱥᱚᱸᱜᱮ ᱧᱟᱯᱟᱢ ᱦᱩᱭ ᱠᱟᱛᱮ ᱟᱨ ᱜᱟᱛᱮ ᱞᱟᱹᱠᱛᱤᱭᱟᱢ ᱠᱟᱱᱟ? ᱪᱚᱞᱚ᱾ ᱵᱟᱝᱟ, ᱢᱮᱱᱫᱟᱹᱧ ᱪᱚᱞᱚ ᱥᱮ ᱢᱟᱲᱟᱝ ᱪᱟᱞᱟᱜ ᱢᱮ, ᱯᱟᱛᱟ ᱴᱟᱺᱰᱤ ᱧᱟᱯᱟᱢ ᱦᱩᱭᱩᱜᱼᱟ᱾ ᱢᱟᱥᱮ ᱫᱮᱞᱟ᱾ ᱮᱢᱚᱱ ᱜᱟᱛᱮ ᱠᱚ ᱧᱟᱢ ᱠᱮᱫ ᱠᱚᱣᱟᱹᱧ ᱥᱮ, ᱵᱟᱭᱟ ᱯᱟᱱ ᱦᱟᱛᱟᱣ ᱛᱮᱜᱮᱧ ᱵᱤᱭᱚᱢ ᱪᱟᱵᱟᱭᱮᱱᱟ᱾ ᱡᱷᱟᱧᱟ? ᱦᱮᱸ? ᱱᱮ ᱥᱟᱵ ᱢᱮ ᱯᱟᱱ᱾ ᱡᱷᱟᱧᱟ? ᱦᱮᱸ? ᱱᱩᱠᱤᱱ ᱫᱚ ᱚᱠᱚᱭ ᱠᱟᱱᱟ ᱠᱤᱱ? ᱤᱭᱟᱹ ᱦᱚᱨᱤᱫᱟ, ᱱᱩᱠᱤᱱ ᱫᱚ ᱫᱟᱫᱟ ᱛᱟᱹᱠᱤᱱ᱾ ᱚ᱾ ᱤᱭᱟ, ᱱᱩᱱᱟᱹᱜ ᱨᱚᱲ ᱞᱟᱸᱫᱟ ᱮᱱᱮᱡ ᱥᱮᱨᱮᱧ ᱢᱩᱪᱟᱹᱫ ᱨᱮᱫᱚ ᱫᱟᱫᱟ᱾ ᱵᱟᱨᱮ ᱠᱚᱯᱟᱞ, ᱟᱨ ᱤᱧ ᱫᱚ ᱟᱨ ᱛᱤᱥ ᱠᱷᱚᱱᱟᱜ ᱤᱧ ᱫᱟᱫᱟ ᱜᱚᱫ ᱱᱟᱭᱟ, ᱦᱮᱸ? ᱵᱟᱠᱷᱟᱱ ᱪᱮᱫ ᱠᱟᱱᱟ ᱵᱮᱱ ᱭᱟ? ᱭᱟ, ᱱᱩᱭ ᱫᱚ ᱤᱧᱤᱡ ᱥᱮᱫᱟᱭ ᱢᱟᱨᱮ ᱜᱟᱛᱮ ᱠᱟᱱ ᱛᱤᱧᱟᱹᱭ᱾ ᱭᱟ, ᱟᱢᱨᱮᱱ ᱢᱟᱨᱮ ᱜᱟᱛᱮ ᱥᱮ ᱤᱧ ᱨᱮᱱ ᱢᱟᱨᱮ ᱜᱟᱛᱮ? ᱮᱭ, ᱟᱢ ᱨᱮᱱ ᱥᱮ ᱤᱧ ᱨᱮᱱ ᱭᱟ? ᱟᱢ ᱨᱮᱱ ᱥᱮ ᱤᱧ ᱨᱮᱱ ᱭᱟ? ᱮᱭ, ᱟᱢ ᱨᱮᱱ ᱥᱮ ᱤᱧ ᱨᱮᱱ ᱭᱟ? ᱮᱭ, ᱪᱮᱫ ᱭᱟ ᱟᱢ ᱨᱮᱱ? ᱥᱟᱭᱟ ᱛᱤᱱᱟᱹᱜ ᱠᱚᱥᱴᱚ ᱛᱮ ᱯᱚᱛᱟᱣ ᱠᱟᱫᱤᱧ, ᱟᱨ ᱠᱷᱚᱡᱟ ᱠᱮᱫᱤᱧᱟ ᱡᱟᱸᱜᱟ ᱛᱮᱧ ᱫᱚᱵᱚᱭ ᱟᱹᱜᱩ ᱠᱟᱫᱮᱭᱟ᱾ ᱟᱨ ᱥᱟᱭᱟ ᱚᱸᱰᱮ ᱟᱵᱮᱱ ᱢᱟᱭᱟ ᱠᱟᱛᱮ ᱵᱮᱱ ᱧᱮᱞ ᱧᱟᱢᱮ ᱠᱟᱱᱟ ᱵᱟᱝ? ᱮᱢᱚᱱ ᱥᱟᱭᱟ ᱠᱷᱚᱡᱟ ᱡᱟᱸᱜᱟ ᱛᱮ ᱛᱷᱤᱭᱟᱹ ᱵᱤᱱᱟᱭ ᱥᱮ, ᱮᱠᱫᱚᱢ ᱠᱷᱚᱡᱟ ᱩᱛᱟᱹᱨ ᱵᱤᱱᱟ ᱞᱟᱝ ᱦᱟᱸᱜ᱾ ᱮᱭ, ᱪᱮᱫ ᱮᱢ ᱞᱟᱹᱭ ᱠᱮᱫᱟ ᱭᱟ? ᱪᱮᱫ ᱤᱭᱟᱹᱭᱟ? ᱟᱭᱤᱧ ᱛᱷᱤᱭᱟᱹᱭᱤᱧ ᱜᱮ ᱵᱟ᱾ ᱭᱟ, ᱧᱤᱭᱚᱜ ᱠᱟᱭᱟᱢ ᱪᱷᱚᱡᱚᱜ ᱠᱟᱛᱟᱭ ᱠᱟᱭ ᱠᱚᱭ ᱠᱚ᱾ ᱟᱭᱤᱧ ᱛᱷᱤᱭᱟᱹᱭ ᱜᱮᱢ ᱠᱟᱭᱮᱫ ᱠᱟᱧᱟ ᱵᱟ᱾ ᱮᱢᱚᱱ ᱪᱷᱟᱯ ᱯᱤᱛᱤ ᱠᱟᱛᱮ ᱭᱟ ᱫᱚᱭᱚᱜ ᱢᱮᱭᱟ ᱵᱟᱝ, ᱟᱢᱟᱜ ᱛᱷᱤᱭᱟᱹ ᱯᱚᱛᱟ ᱠᱚᱭᱟᱢ ᱯᱩᱛᱩᱡ ᱜᱚᱫ ᱠᱟᱛᱟᱢᱟ ᱦᱟᱸᱜ᱾ ᱮ ᱠᱚᱲᱟ, ᱮ, ᱟᱢ ᱫᱚ ᱦᱮᱡ ᱞᱮᱱ ᱢᱟ, ᱟᱢ ᱫᱚ ᱦᱮᱡ ᱞᱮᱱ ᱢᱟ᱾ ᱦᱮᱡ ᱞᱮᱱ ᱢᱟ᱾ ᱩᱱᱤ ᱫᱚ ᱯᱚᱨᱟᱱ ᱰᱨᱚᱯ ᱭᱟ᱾ ᱫᱷᱟᱸᱫᱟ ᱧᱚᱜ ᱠᱚ ᱪᱮᱫ ᱦᱩᱭᱩᱜ ᱠᱟᱱᱟ? ᱛᱤᱥ ᱫᱤᱱ ᱠᱷᱚᱱᱟᱜ ᱥᱟᱹᱜᱟᱹᱭ ᱢᱮᱱᱟᱜ ᱛᱟᱢᱟ ᱭᱟ? ᱭᱟ, ᱱᱩᱭᱮᱢ ᱠᱩᱞᱤ ᱞᱮᱠᱷᱟᱱ ᱜᱮ ᱯᱚᱨᱤᱥᱠᱟᱨᱮ ᱞᱟᱹᱭ ᱟᱢᱟ ᱛᱤᱱᱟᱹᱜ ᱠᱷᱚᱱᱟᱜ ᱥᱟᱹᱜᱟᱹᱭ ᱢᱮᱱᱟᱜ ᱟᱠᱟᱫ ᱛᱟᱹᱞᱤᱧᱟ, ᱵᱩᱡᱷᱟᱹᱣ ᱠᱮᱫᱟᱢ ᱥᱮ? ᱠᱩᱞᱤ ᱫᱚ ᱵᱟᱝ ᱦᱩᱭᱩᱜᱼᱟ ᱭᱟ᱾ ᱠᱟᱹᱴᱤᱡ ᱠᱟᱹᱴᱤᱡ ᱠᱩᱞᱤ ᱵᱟᱞᱤ᱾ ᱞᱚᱠᱟ ᱜᱩᱴᱤ ᱠᱷᱮᱞ ᱠᱷᱚᱱᱟᱜ ᱤᱧᱟᱹᱜ ᱥᱟᱹᱜᱟᱹᱭ ᱢᱮᱱᱟᱜᱼᱟ ᱱᱩᱭ ᱥᱚᱸᱜᱮ᱾ ᱮᱭᱟ, ᱩᱱ ᱫᱚ ᱟᱢ ᱱᱚᱣᱟ ᱵᱚᱥᱢᱚᱛᱟ ᱨᱮ ᱡᱟᱱᱟᱢ ᱜᱮ ᱟᱹᱣᱨᱤᱢ ᱡᱟᱱᱟᱢᱚᱜᱼᱟ, ᱛᱚᱠᱷᱚᱱ ᱠᱷᱚᱱᱟᱜ ᱟᱹᱞᱤᱧᱟᱜ ᱥᱟᱹᱜᱟᱹᱭ ᱢᱮᱱᱟᱜ ᱟᱠᱟᱫ ᱛᱟᱹᱞᱤᱧᱟ, ᱵᱩᱡᱷᱟᱹᱣ ᱠᱮᱫᱟᱢ? ᱮ ᱠᱚᱲᱟ, ᱟᱞᱚᱢ ᱨᱟᱹᱜᱤ ᱦᱚᱪᱚᱧᱟ ᱵᱩᱡᱽ᱾ ᱵᱟᱠᱷᱟᱡ ᱥᱚᱴ ᱥᱟᱵ ᱯᱤᱴᱤ ᱠᱟᱛᱮ ᱮᱢᱚᱱ ᱥᱚᱴ ᱴᱩᱭᱞᱟᱹ ᱜᱚᱫ ᱠᱟᱢᱟ ᱞᱟᱝ ᱵᱟᱝ, ᱨᱟᱱᱩ ᱞᱮᱠᱟ ᱞᱟᱝ ᱧᱮᱞ ᱦᱚᱪᱚ ᱢᱮᱭᱟ, ᱨᱟᱱᱩ ᱞᱮᱠᱟ᱾ ᱮᱭᱟ, ᱤᱧ ᱦᱚᱸ ᱯᱷᱩᱴᱵᱚᱞ ᱠᱷᱮᱞᱳᱜ ᱠᱚᱲᱟ ᱠᱟᱱ ᱜᱤᱭᱟᱹᱧ, ᱵᱩᱡᱷᱟᱹᱣ ᱠᱮᱫᱟᱢ ᱥᱮ? ᱱᱚᱝᱠᱟ ᱥᱟᱵ ᱡᱩᱛ ᱠᱟᱛᱮ ᱞᱟᱝ ᱥᱚᱴ ᱢᱮᱭᱟ ᱵᱟᱝ, ᱥᱚᱡᱷᱮ ᱟᱣᱩᱴ ᱨᱮ ᱪᱟᱞᱟᱣ ᱠᱟᱛᱮᱢ ᱧᱩᱨᱩᱜᱼᱟ, ᱡᱤᱵᱚᱱ ᱨᱮ ᱠᱩᱲᱤᱭᱟᱜ ᱢᱮᱫ ᱜᱮ ᱵᱟᱢ ᱧᱮᱞ ᱧᱟᱢᱟ, ᱵᱩᱡᱷᱟᱹᱣ? ᱮ ᱠᱚᱲᱟ, ᱡᱚᱴᱮᱫ ᱞᱟᱜᱟᱧ ᱢᱮ, ᱡᱚᱴᱮᱫ ᱞᱟᱜᱟᱧ ᱢᱮ, ᱡᱚᱴᱮᱫ ᱞᱟᱜᱟᱧ ᱢᱮ᱾ ᱮᱭᱟ, ᱟᱢ ᱛᱚ ᱟᱢ ᱟᱭᱳᱣᱟᱜ ᱛᱚᱣᱟᱢ ᱧᱩ ᱠᱟᱛᱮ ᱫᱮᱞᱟ ᱡᱚᱴᱮᱫ ᱞᱟᱜᱟᱧ ᱫᱟ᱾ ᱡᱚᱴᱮᱫ ᱞᱟᱜᱟᱧ ᱢᱮ, ᱡᱚᱴᱮᱫ ᱞᱟᱜᱟᱧ ᱢᱮ᱾ ᱮᱭᱟ, ᱟᱢ ᱡᱚᱴᱮᱫ ᱞᱟᱜᱟᱧ ᱢᱮᱥᱮ ᱫᱮᱞᱟ᱾ ᱡᱚᱴᱮᱫ ᱞᱟᱜᱟᱧ ᱢᱮᱭᱟ᱾ ᱮᱭᱟ, ᱡᱚᱴᱮᱫᱤᱧ ᱢᱮ ᱫᱮᱞᱟ᱾ ᱮᱭᱟ, ᱱᱚᱣᱟ ᱛᱮ ᱡᱚᱴᱮᱫ ᱠᱮᱫ ᱢᱮᱭᱟ, ᱪᱤᱠᱟᱹᱧᱟ? ᱮᱭ, ᱮᱭ, ᱮ ᱵᱟᱹᱵᱩ, ᱟᱭᱳ ᱛᱟᱯᱟᱱ᱾ ᱮ ᱜᱚᱢᱠᱮ, ᱮ ᱜᱚᱢᱠᱮ, ᱮ ᱜᱚᱢᱠᱮ᱾ ᱮ ᱵᱟᱹᱵᱩ, ᱟᱲᱟᱜ ᱠᱟᱹᱢᱤ, ᱮᱭ, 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 ᱟᱲᱟᱜ ᱠᱟᱹᱢᱤ, ᱮᱭ, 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 ᱟᱲᱟᱜ ᱠᱟᱹᱢᱤ, ᱮᱭ, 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 ᱟᱲᱟᱜ ᱠᱟᱹᱢᱤ, ᱟᱲᱟᱜ ᱠᱟᱹᱢᱤ᱾ ᱮᱭ ᱥᱟᱱᱛᱟᱲ ᱠᱚ, ᱪᱮᱫ ᱯᱮ ᱢᱚᱱᱮ ᱠᱟᱫᱟ? ᱪᱮᱫ ᱯᱮ ᱢᱚᱱᱮ ᱠᱟᱫᱟ? ᱪᱮᱫ ᱯᱮ ᱢᱚᱱᱮ ᱠᱟᱫᱟ? ᱵᱟᱵᱟ, ᱪᱮᱫ ᱯᱮ ᱢᱚᱱᱮ ᱠᱟᱫᱟ? ᱧᱮᱞ ᱵᱮᱱ, ᱡᱚᱛᱚ ᱥᱮᱫ ᱠᱷᱚᱱ ᱟᱹᱜᱩ ᱠᱟᱛᱮ ᱡᱟᱸᱜᱟ ᱪᱷᱩᱨᱪᱷᱩᱨᱟᱹ ᱜᱚᱫ ᱠᱟᱵᱮᱱ᱾ ᱧᱮᱞ ᱵᱮᱱ, ᱦᱮᱸ? ᱪᱮᱫ ᱯᱮ ᱢᱚᱱᱮ ᱠᱮᱫᱟ? ᱢᱟᱹᱡᱷᱤ ᱯᱟᱨᱜᱟᱱᱟ ᱠᱚᱲᱟ ᱠᱚᱧ ᱯᱷᱳᱱ ᱟᱠᱚᱣᱟ ᱥᱮ ᱯᱩᱞᱤᱥ ᱤᱧ ᱯᱷᱳᱱ ᱟᱠᱚᱣᱟ? ᱱᱤᱛᱚᱜ ᱦᱮᱡ ᱠᱟᱛᱮ ᱠᱚ ᱡᱟᱸᱜᱟ ᱪᱷᱩᱨᱪᱷᱩᱨᱟᱹ ᱜᱚᱫ ᱠᱟᱯᱮᱭᱟ ᱦᱟᱸᱜ᱾ ᱟᱯᱮ ᱫᱚ ᱢᱟᱹᱱᱩᱥ ᱥᱮ ᱡᱤᱭᱟᱹᱞᱤᱭᱟ? ᱟᱯᱮᱭᱟᱜ ᱞᱟᱡᱟ ᱥᱚᱨᱚᱢ ᱢᱮᱱᱛᱮ ᱪᱮᱫ ᱜᱮ ᱵᱟᱹᱱᱩᱜ ᱛᱟᱯᱮᱭᱟ? ᱭᱟ, ᱪᱮᱫ ᱜᱮ ᱵᱟᱹᱱᱩᱜ ᱛᱟᱯᱮᱭᱟ? ᱤᱭᱟᱹ, ᱜᱚᱢᱠᱮ, ᱢᱟᱱᱮ ᱛᱷᱤᱨ ᱢᱮ! ᱛᱷᱤᱨ ᱠᱟᱛᱮ ᱵᱟᱹᱧ ᱢᱮᱛᱟᱢ ᱠᱟᱱᱟ᱾ ᱜᱚᱢᱠᱮ᱾ ᱟᱯᱮ ᱫᱚᱯᱮ ᱢᱚᱱᱮᱭᱮᱫᱟ ᱡᱟᱹᱱᱤᱡ ᱱᱚᱣᱟ ᱠᱷᱮᱨᱣᱟᱞ ᱥᱟᱶᱛᱟ ᱧᱮᱞ ᱞᱟᱹᱜᱤᱫ ᱚᱠᱚᱭ ᱜᱮ ᱵᱟᱹᱱᱩᱜ ᱠᱚᱣᱟ? ᱭᱟ, ᱱᱚᱝᱠᱟ ᱯᱮ ᱢᱚᱱᱮᱭᱮᱫᱟ ᱥᱮ ᱪᱮᱫ ᱭᱟ? ᱱᱚᱝᱠᱟ ᱯᱮ ᱢᱚᱱᱮᱭᱮᱫᱟ? ᱜᱚᱢᱠᱮ᱾ ᱛᱷᱤᱨ ᱢᱮ! ᱜᱚᱢᱠᱮ, ᱮᱭᱟ, ᱮᱱᱟᱱ ᱠᱷᱚᱱᱟᱜ ᱱᱚᱰᱮ ᱫᱩᱲᱩᱵ ᱫᱩᱲᱩᱵ ᱟᱯᱮᱭᱟᱜ ᱠᱟᱛᱷᱟ ᱡᱚᱛᱚᱧ ᱟᱸᱡᱚᱢ ᱟᱠᱟᱫ ᱛᱟᱯᱮᱭᱟ᱾ ᱮᱭᱟ, ᱱᱚᱜᱼᱚᱭ ᱛᱟᱯᱮ ᱟᱯᱮᱭᱟᱜ ᱥᱤᱠᱷᱱᱟᱹᱛ, ᱱᱚᱣᱟ ᱜᱮ ᱛᱟᱯᱮ ᱟᱯᱮᱭᱟᱜ ᱢᱟᱨᱥᱟᱞ ᱛᱟᱲᱟᱢ ᱰᱟᱦᱟᱨ᱾ ᱢᱤᱫᱴᱟᱝ ᱠᱩᱲᱤ ᱠᱷᱟᱹᱛᱤᱨ ᱢᱳᱲ ᱛᱟᱞᱟ ᱰᱟᱦᱟᱨ ᱪᱮᱛᱟᱱ ᱨᱮ ᱩᱫᱩᱲ ᱫᱩᱫᱩᱲ ᱥᱮᱛᱟ ᱞᱮᱠᱟ ᱯᱮ ᱛᱟᱯᱟᱢ ᱠᱟᱱᱟ ᱭᱟ᱾ ᱪᱷᱤ, ᱪᱷᱤ, ᱪᱷᱤ᱾ ᱜᱚᱢᱠᱮ, ᱢᱟᱱᱮ ᱛᱷᱤᱨ ᱢᱮ! ᱮᱭᱟ ᱵᱟᱹᱵᱩ, ᱥᱟᱱᱛᱟᱲ ᱥᱟᱶᱛᱟ ᱨᱮᱱᱟᱜ ᱛᱤᱱᱟᱹᱜ ᱢᱟᱨᱟᱝ ᱢᱤᱫᱴᱟᱝ ᱱᱩᱠᱩ ᱥᱟᱹᱜᱟᱹᱭ, ᱡᱟᱦᱟᱸ ᱥᱟᱹᱜᱟᱹᱭ ᱫᱚ ᱠᱤᱭᱟᱹ ᱡᱷᱟᱨᱱᱟ, ᱵᱩᱨᱩ ᱦᱮᱢᱟᱞ, ᱡᱤᱭᱟᱹᱲ ᱡᱷᱟᱨᱱᱟ ᱠᱚᱨᱮ ᱠᱚ ᱩᱠᱩ ᱮᱱᱮᱡᱼᱟ, ᱢᱮᱱᱠᱷᱟᱱ ᱚᱱᱟ ᱥᱟᱹᱜᱟᱹᱭ ᱟᱯᱮ ᱛᱮᱦᱮᱧ ᱰᱟᱦᱟᱨ ᱫᱷᱚᱨᱮ ᱨᱮᱯᱮ᱾ ᱜᱚᱢᱠᱮ, ᱜᱚᱢᱠᱮ᱾ ᱪᱮᱫ ᱯᱮ? ᱮᱭᱟ, ᱱᱚᱣᱟ ᱫᱷᱟᱹᱨᱛᱤ ᱵᱚᱥᱢᱚᱛᱟ ᱨᱮᱯᱮ ᱡᱟᱱᱟᱢ ᱮᱱᱟ, ᱠᱷᱮᱨᱣᱟᱞ ᱥᱟᱶᱛᱟ ᱨᱮ ᱥᱟᱱᱛᱟᱲ ᱢᱮᱱᱛᱮ ᱯᱮ ᱩᱨᱩᱢ ᱮᱱᱟ, ᱢᱮᱱᱠᱷᱟᱱ ᱟᱯᱮ ᱫᱚ ᱟᱯᱮ ᱠᱩᱠᱞᱤ ᱯᱮᱥᱮ, ᱱᱚᱣᱟ ᱥᱟᱶᱛᱟ ᱞᱟᱹᱜᱤᱫ ᱟᱯᱮᱭᱟᱜ ᱪᱮᱫ ᱠᱟᱹᱢᱤ ᱦᱚᱸ ᱵᱟᱹᱱᱩᱜ ᱟᱠᱟᱫ ᱛᱟᱯᱮᱭᱟ, ᱪᱮᱫ ᱫᱟᱭᱤᱛᱛᱚ ᱦᱚᱸ ᱵᱟᱹᱱᱩᱜ ᱟᱠᱟᱫ ᱛᱟᱯᱮᱭᱟ᱾ ᱟᱯᱮ ᱫᱚ ᱱᱚᱣᱟ ᱠᱷᱮᱨᱣᱟᱞ ᱥᱟᱶᱛᱟ ᱨᱮᱱ ᱱᱩᱱᱟᱹᱜ ᱜᱮ ᱵᱟᱨᱜᱤᱞ, ᱱᱩᱱᱟᱹᱜ ᱵᱮᱵᱟᱫᱚᱠ᱾ ᱜᱚᱢᱠᱮ, ᱪᱮᱫ ᱢᱮ? ᱮᱭᱟ, ᱯᱟᱲᱦᱟᱜ ᱯᱮᱭᱟ, ᱯᱟᱲᱦᱟᱜ ᱯᱮ᱾ ᱱᱤᱛ ᱫᱚ ᱥᱟᱱᱛᱟᱲ ᱦᱚᱯᱚᱱ ᱚᱞ ᱯᱟᱲᱦᱟᱣ ᱛᱮᱵᱚᱱ ᱛᱟᱭᱚᱢ ᱟᱠᱟᱱᱟ᱾ ᱮᱭᱟ, ᱯᱟᱲᱦᱟᱣ ᱵᱮᱜᱚᱨ ᱢᱟᱨᱟᱝ ᱠᱟᱹᱢᱤ ᱫᱚ ᱪᱮᱫ ᱦᱚᱸ ᱵᱟᱹᱱᱩᱜᱼᱟ ᱭᱟ ᱵᱟᱹᱵᱩ᱾ ᱯᱟᱲᱦᱟᱣ ᱞᱮᱠᱷᱟᱱ ᱜᱮ ᱪᱟᱹᱠᱨᱤ ᱧᱟᱢᱚᱜᱼᱟ, ᱠᱟᱛᱷᱟ ᱫᱚ ᱱᱚᱣᱟ ᱫᱚ ᱵᱟᱝ ᱠᱟᱱᱟ ᱭᱟ᱾ ᱜᱚᱢᱠᱮ᱾ ᱪᱮᱫ ᱢᱮ? ᱵᱷᱟᱜᱮ ᱴᱷᱤᱠ ᱯᱮ ᱚᱞ ᱯᱟᱲᱦᱟᱣ ᱞᱮᱱᱠᱷᱟᱱ ᱦᱩᱱᱟᱹᱝ ᱛᱮᱦᱮᱧ ᱱᱚᱣᱟ ᱢᱳᱲ ᱛᱟᱞᱟᱨᱮ, ᱰᱟᱦᱟᱨ ᱪᱮᱛᱟᱱ ᱨᱮ ᱢᱤᱫᱴᱮᱱ ᱠᱩᱲᱤ ᱜᱤᱫᱽᱨᱟᱹ ᱥᱮᱛᱟ ᱞᱮᱠᱟ ᱫᱚ ᱵᱟᱯᱮ ᱛᱟᱯᱟᱢ ᱠᱚᱣᱟ ᱭᱟ᱾ ᱥᱮᱛᱟ ᱞᱮᱠᱟ ᱫᱚ ᱵᱟᱯᱮ ᱛᱟᱯᱟᱢ᱾ ᱜᱚᱢᱠᱮ᱾ ᱛᱷᱤᱨ ᱢᱮ᱾ ᱭᱟ, ᱱᱤᱛ ᱦᱚᱸ ᱚᱠᱛᱚ ᱢᱮᱱᱟᱜᱼᱟ᱾ ᱵᱷᱟᱜᱮ ᱴᱷᱤᱠ ᱚᱞ ᱯᱟᱲᱦᱟᱣ ᱠᱟᱛᱮ, ᱜᱮᱭᱟᱱ ᱥᱮᱭᱟᱱ ᱠᱟᱛᱮ ᱵᱮᱸᱜᱮᱫ ᱢᱟᱨᱥᱟᱞ ᱠᱟᱛᱮ ᱧᱮᱞ ᱯᱮ᱾ ᱦᱳᱥᱴᱮᱞ ᱪᱟᱵᱟᱭᱮᱱᱟ, ᱪᱟᱹᱠᱨᱤ ᱨᱮᱱᱟᱜ ᱴᱷᱤᱠᱟᱹᱱ ᱵᱟᱹᱱᱩᱜᱼᱟ᱾ ᱮᱭᱟ, ᱟᱢᱮᱢ ᱟᱫᱚᱜ ᱠᱟᱱᱟ, ᱟᱢᱟᱜ ᱡᱟᱹᱛᱤ ᱟᱫᱚᱜ ᱠᱟᱱᱟ᱾ ᱮᱭᱟ, ᱱᱚᱣᱟ ᱠᱚ ᱵᱟᱝ ᱩᱭᱦᱟᱹᱨ ᱠᱟᱛᱮ ᱱᱚᱜᱼᱚ ᱱᱚᱝᱠᱟ ᱩᱫᱩᱲ ᱫᱩᱫᱩᱲ ᱥᱮᱛᱟ ᱞᱮᱠᱟ ᱯᱮ ᱛᱟᱯᱟᱢ ᱠᱟᱱᱟ᱾ ᱜᱚᱢᱠᱮ᱾ ᱪᱷᱤ, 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 ᱪᱷᱤ᱾ ᱥᱟᱱᱟᱢᱟᱜ ᱯᱮ ᱪᱟᱵᱟ ᱠᱮᱫᱟ᱾ ᱵᱟᱹᱵᱩ ᱫᱮᱞᱟ, ᱫᱮᱞᱟ ᱵᱟᱹᱵᱩ᱾ ᱵᱟᱹᱵᱩ, ᱟᱢᱟᱜ ᱛᱚ ᱦᱮᱱᱰᱤᱠᱮᱯ ᱥᱟᱨᱴᱤᱯᱷᱤᱠᱮᱴ ᱢᱮᱱᱟᱜ ᱟᱠᱟᱫ ᱛᱟᱢᱟ ᱭᱟ? ᱦᱳᱭ ᱜᱚᱢᱠᱮ᱾ ᱵᱟᱦ, ᱟᱨ ᱡᱚᱛᱚ ᱨᱮᱜᱮ ᱡᱟᱹᱱᱤᱡ ᱯᱷᱟᱥᱴ ᱰᱤᱵᱷᱤᱡᱚᱱ ᱢᱮᱱᱟᱜ ᱟᱠᱟᱫ ᱛᱟᱢᱟ? ᱢᱮᱱᱟᱜ᱾ ᱵᱟᱦ, ᱮᱭᱟ, ᱱᱩᱱᱟᱹᱜ ᱱᱟᱯᱟᱭ ᱨᱮᱡᱟᱞᱴ ᱛᱟᱢ, ᱜᱟᱯᱟ ᱢᱟ ᱢᱮᱭᱟᱝ ᱪᱟᱹᱠᱨᱤᱢ ᱧᱟᱢᱟ, ᱟᱨ ᱱᱩᱱᱟᱹᱜ ᱛᱤᱨᱞᱟᱹ ᱥᱟᱞᱟᱜ ᱢᱟ ᱡᱤᱭᱚᱱ ᱰᱟᱦᱟᱨ ᱵᱚᱦᱮᱞ ᱜᱚᱫ ᱠᱟᱜ ᱠᱟᱱᱟ ᱭᱟ᱾ ᱦᱮᱸ? ᱪᱷᱤ, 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 ᱪᱷᱤ᱾ ᱢᱟ ᱭᱟ ᱵᱟᱹᱵᱩ, ᱢᱟ, ᱟᱢᱟᱜ ᱠᱚᱲᱟᱢ ᱪᱮᱴᱷᱟ ᱠᱟᱛᱮ ᱞᱟᱹᱭ ᱢᱮᱭᱟ, ᱱᱩᱭ ᱛᱤᱨᱞᱟᱹ ᱜᱮ ᱟᱢᱮᱢ ᱵᱟᱹᱦᱩ ᱫᱟᱲᱮᱭᱟᱭᱟ? ᱦᱮᱸ, ᱵᱟᱹᱦᱩ ᱫᱟᱲᱮᱭᱟᱭᱟᱢ? ᱦᱮᱸ, ᱡᱤᱵᱚᱱ ᱡᱩᱨᱤ ᱫᱟᱲᱮᱭᱟᱭᱟᱢ, ᱦᱮᱸ? ᱦᱮᱸ? ᱵᱟᱝ ᱭᱟ ᱵᱟᱹᱵᱩ, ᱵᱟᱝ᱾ ᱚᱱᱟ ᱫᱟᱲᱮ ᱫᱚ ᱵᱟᱹᱱᱩᱜ ᱛᱟᱢᱟ ᱭᱟ, ᱚᱱᱟ ᱫᱟᱲᱮ ᱫᱚ ᱵᱟᱹᱱᱩᱜ ᱛᱟᱢᱟ, ᱚᱱᱟ ᱫᱟᱲᱮ ᱫᱚ ᱵᱟᱹᱱᱩᱜ ᱛᱟᱢᱟ᱾ ᱜᱚᱢᱠᱮ᱾ ᱫᱮᱞᱟ ᱵᱷᱟᱹᱭ, ᱫᱮᱞᱟ᱾ ᱵᱟᱵᱟ ᱨᱮ, ᱛᱤᱱᱟᱹᱜ ᱢᱚᱡᱽ ᱰᱨᱮᱥ ᱛᱟᱭ, ᱦᱮᱸ? ᱟᱨ ᱱᱚᱣᱟ ᱯᱷᱳᱱ ᱫᱚ ᱡᱟᱹᱱᱤᱡ ᱚᱲᱟᱜ ᱨᱮᱜᱮ ᱦᱟᱛᱟᱣ ᱠᱟᱱ ᱥᱮ ᱜᱟᱛᱮ ᱠᱚ, ᱦᱮᱸ? ᱦᱳᱭ ᱜᱚᱢᱠᱮ, ᱚᱲᱟᱜ ᱨᱮᱜᱮ᱾ ᱚᱲᱟᱜ ᱨᱮᱜᱮ, ᱵᱟᱦ᱾ ᱟᱨ ᱵᱟᱨ ᱯᱮ ᱫᱷᱟᱣ ᱯᱷᱮᱞ ᱯᱷᱮᱞ ᱛᱮ ᱢᱟᱫᱽᱫᱷᱚᱢᱤᱠ ᱮᱢ ᱯᱟᱥ ᱠᱟᱜᱼᱟ, ᱵᱟᱝ? ᱦᱳᱭ ᱜᱚᱢᱠᱮ᱾ ᱵᱟᱦ᱾ ᱮᱱᱟᱱ ᱢᱟ ᱢᱮᱱ ᱠᱮᱫ ᱢᱟᱹᱭ, ᱤᱧᱟᱹᱜ ᱛᱟᱲᱟᱢ ᱰᱟᱦᱟᱨ ᱫᱚ ᱤᱧ ᱛᱮᱜᱤᱧ ᱧᱮᱞᱟ᱾ ᱢᱮᱱᱠᱷᱟᱱ ᱱᱚᱜᱼᱚᱭ ᱛᱟᱢ ᱟᱢᱟᱜ ᱛᱟᱲᱟᱢ ᱰᱟᱦᱟᱨ᱾ ᱜᱚᱢᱠᱮ᱾ ᱟᱢ ᱦᱚᱛᱮᱡ ᱛᱮ ᱱᱩᱠᱩ ᱯᱮᱭᱟ ᱯᱮᱭᱟ ᱠᱚᱲᱟ ᱜᱤᱫᱟᱹᱨ ᱢᱳᱲ ᱛᱟᱞᱟ ᱰᱟᱦᱟᱨ ᱪᱮᱛᱟᱱ ᱨᱮ ᱩᱫᱩᱲ ᱫᱩᱵᱩᱲ ᱥᱮᱛᱟ ᱞᱮᱠᱟ ᱠᱚ ᱛᱟᱯᱟᱢ ᱠᱟᱱᱟ᱾ ᱟᱨ ᱟᱢ ᱠᱷᱟᱱ ᱦᱟᱹᱲᱩ ᱞᱮᱠᱟ ᱪᱩᱲᱩᱢ ᱪᱩᱲᱩᱢ ᱫᱚᱱ ᱟᱹᱪᱩᱨᱮᱫᱟ ᱱᱟ ᱫᱷᱟᱨᱮ ᱫᱷᱟᱨᱮ᱾ ᱜᱚᱢᱠᱮ᱾ ᱛᱷᱤᱨ ᱢᱟ᱾ ᱤᱠᱷᱟᱹᱱ ᱢᱟᱹᱭ, ᱟᱢᱟᱜ ᱡᱟᱹᱛᱤ ᱜᱮ ᱢᱟᱹᱭ ᱤᱧ ᱨᱮᱱ ᱟᱭᱳ, ᱟᱢᱟᱜ ᱡᱟᱹᱛᱤ ᱜᱮ ᱢᱟᱹᱭ ᱤᱧ ᱨᱮᱱ ᱦᱚᱯᱚᱱ ᱮᱨᱟ, ᱟᱢᱟᱜ ᱡᱟᱹᱛᱤ ᱜᱮ ᱢᱟᱹᱭ ᱤᱧ ᱨᱮᱱ ᱚᱲᱟᱜ ᱮᱨᱟ, ᱚᱱᱟᱛᱮ ᱟᱢ ᱫᱩᱧ ᱡᱚᱦᱟᱨ ᱟᱢᱟ ᱢᱟᱹᱭ᱾ ᱜᱚᱢᱠᱮ᱾ ᱛᱷᱤᱨ ᱢᱮ᱾ ᱢᱤᱫ ᱫᱷᱟᱣ ᱜᱟᱱ ᱩᱭᱦᱟᱹᱨ ᱠᱟᱛᱮᱢ ᱧᱮᱞ ᱞᱮᱠᱷᱟᱱ ᱚᱠᱟ ᱱᱚᱜᱼᱚ ᱱᱚᱝᱠᱟᱱ ᱪᱩᱨᱤᱛ ᱟᱛᱮ ᱫᱚ ᱚᱠᱚᱭ ᱞᱮᱠᱟᱱ ᱦᱟᱱᱦᱟᱨ ᱮᱨᱟ ᱫᱚᱭ ᱚᱲᱟᱜ ᱞᱚᱠᱠᱷᱤ ᱢᱮᱭᱟ ᱵᱤᱴᱤ, ᱚᱠᱚᱭ ᱞᱮᱠᱟᱱ ᱦᱟᱱᱦᱟᱨ ᱮᱨᱟ ᱫᱚᱭ ᱚᱲᱟᱜ ᱞᱚᱠᱠᱷᱤ ᱢᱮᱭᱟ ᱭᱳ? ᱜᱚᱢᱠᱮ᱾ ᱛᱷᱤᱨ ᱢᱮ᱾ ᱛᱷᱤᱨ ᱜᱚᱫᱚᱜ ᱢᱮᱧ ᱢᱮᱛᱟᱢ ᱠᱟᱱᱟ᱾ ᱜᱚᱢᱠᱮ ᱠᱟᱛᱷᱟ ᱫᱚ ᱟᱢᱟᱜ ᱢᱚᱪᱟ ᱠᱷᱚᱱᱟᱜ ᱫᱚ ᱯᱟᱯ ᱠᱟᱱᱟ ᱢᱟᱹᱭ, ᱯᱟᱯ ᱠᱟᱱᱟ᱾ ᱜᱚᱢᱠᱮ᱾ ᱛᱷᱤᱨ ᱜᱚᱫᱚᱜ ᱢᱮ᱾ ᱟᱹᱰᱤ ᱯᱷᱤᱴᱯᱷᱟᱴ ᱥᱢᱟᱨᱴ ᱰᱨᱮᱥ ᱧᱮᱞᱚᱜ ᱠᱟᱱ ᱛᱟᱭᱟ᱾ ᱢᱚᱱᱮ ᱦᱩᱭᱩᱜ ᱠᱟᱱᱟ ᱟᱯᱮ ᱚᱲᱟᱜ ᱨᱮ ᱡᱟᱹᱱᱤᱡ ᱡᱟᱦᱟᱸᱭ ᱠᱚ ᱪᱟᱹᱠᱨᱤᱭᱟ ᱵᱟᱝ? ᱫᱮᱞᱟ, ᱫᱮᱞᱟ, ᱫᱮᱞᱟ ᱵᱟᱹᱵᱩ᱾ ᱚᱠᱚᱭ ᱪᱟᱹᱠᱨᱤᱭᱟ ᱵᱟᱹᱵᱩ, ᱢᱟᱥᱮ ᱞᱟᱹᱭ ᱢᱮ? ᱤᱧ ᱦᱚᱯᱚᱱ ᱵᱟ ᱜᱚᱢᱠᱮ᱾ ᱟᱢ ᱦᱚᱯᱚᱱ ᱵᱟ? ᱦᱮᱸ ᱜᱚᱢᱠᱮ᱾ ᱛᱚ ᱟᱢ ᱦᱚᱯᱚᱱ ᱵᱟ ᱪᱟᱹᱠᱨᱤ ᱠᱷᱟᱱ ᱫᱚ ᱪᱮᱫ ᱭᱟ? ᱟᱢ ᱦᱚᱯᱚᱱ ᱵᱟ ᱪᱟᱹᱠᱨᱤ ᱠᱷᱟᱱ ᱫᱚ ᱪᱮᱫ? ᱡᱟᱦᱟᱸ ᱛᱤᱥ ᱠᱚᱨᱮ ᱢᱤᱫ ᱵᱟᱨ 60 ᱴᱟᱠᱟᱭ ᱮᱢᱟᱢᱟ, ᱢᱮᱱᱠᱷᱟᱱ ᱚᱱᱟ ᱴᱟᱠᱟ ᱟᱢᱟᱜ ᱥᱤᱠᱷᱱᱟᱹᱛ ᱠᱟᱹᱢᱤ ᱨᱮ ᱵᱟᱝ ᱞᱟᱜᱟᱣ ᱠᱟᱛᱮ, ᱦᱮᱸ, ᱱᱚᱝᱠᱟ ᱦᱟᱴ ᱯᱟᱛᱟ ᱫᱟᱬᱟ ᱠᱟᱛᱮ ᱵᱷᱟᱵᱽᱨᱟ ᱞᱮᱠᱟ ᱢᱚᱴᱟᱝ ᱜᱚᱫ ᱠᱟᱜ ᱠᱟᱱᱟ᱾ ᱜᱚᱢᱠᱮ᱾ ᱛᱷᱤᱨ ᱢᱮ᱾ ᱜᱚᱢᱠᱮ᱾ ᱵᱟᱦ᱾ ᱱᱚᱣᱟ ᱫᱚ ᱟᱨᱚ ᱪᱮᱫ ᱭᱟ, ᱦᱮᱸ? ᱢᱟᱱᱟ ᱞᱩᱛᱩᱨ ᱴᱷᱩᱱᱤ ᱩᱛᱟᱹᱨ ᱠᱟᱫ ᱫᱮᱭᱟ᱾ ᱭᱟ, ᱞᱩᱛᱩᱨ ᱥᱚᱜᱮ ᱠᱟᱱ ᱛᱮ ᱟᱵᱟᱨ ᱛᱟᱭᱚᱢ ᱥᱮᱫ ᱨᱮᱢ ᱨᱮᱵᱮᱱ ᱠᱟᱱᱟ᱾ ᱪᱷᱤ, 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 ᱪᱷᱤ᱾ ᱜᱚᱢᱠᱮ᱾ ᱥᱟᱱᱟᱢᱟᱜ ᱮᱢ ᱪᱟᱵᱟ ᱠᱮᱫᱟᱭᱟ, ᱥᱟᱱᱟᱢᱟᱜ ᱮᱢ ᱪᱟᱵᱟ ᱠᱮᱫᱟ᱾ ᱮ ᱵᱟᱹᱵᱩ, ᱟᱹᱰᱤ ᱡᱚᱢ ᱛᱷᱤᱨ ᱠᱟᱱ ᱛᱟᱭᱟ, ᱦᱮᱸ? ᱫᱮᱞᱟ ᱵᱟᱹᱵᱩ, ᱫᱮᱞᱟ᱾ ᱟᱢᱟᱜ ᱠᱟᱹᱢᱤ ᱩᱛᱟᱹᱨ ᱠᱟᱱ ᱜᱮᱭᱟ, ᱦᱮᱸ? ᱟᱢ ᱫᱚ ᱯᱷᱩᱴᱵᱚᱞ ᱠᱷᱮᱞᱳᱰᱤᱭᱟᱹ ᱠᱟᱱᱟᱢ ᱵᱟᱝ? ᱦᱳᱭ ᱜᱚᱢᱠᱮ᱾ ᱵᱟᱦ, ᱵᱟᱦ, ᱵᱟᱦ᱾ ᱥᱩᱱᱤᱞ ᱪᱷᱮᱛᱨᱤ ᱥᱟᱶ ᱠᱷᱮᱞ ᱨᱮᱱᱟᱜ ᱫᱟᱣ ᱮᱢ ᱧᱟᱢ ᱟᱠᱟᱫᱟ᱾ ᱟᱹᱰᱤ ᱜᱚᱨᱚᱵᱽ ᱨᱮᱱᱟᱜ ᱠᱟᱛᱷᱟ᱾ ᱟᱢ ᱫᱚ ᱥᱟᱱᱛᱟᱲ ᱥᱟᱶᱛᱟ ᱨᱤᱱ ᱢᱤᱫᱴᱤᱡ ᱥᱚᱨᱮᱥ ᱯᱷᱩᱴᱵᱚᱞ ᱠᱷᱮᱞᱳᱰᱤᱭᱟᱹ ᱠᱟᱱᱟᱢ ᱭᱟ ᱵᱟᱹᱵᱩ᱾ ᱫᱮᱞᱟ, ᱫᱮᱞᱟ ᱵᱟᱹᱵᱩ, ᱤᱧᱟᱹᱜ ᱠᱚᱲᱟᱢ ᱠᱚᱞᱮ ᱛᱮ ᱦᱮᱡ ᱞᱮᱱ ᱱᱚᱰᱮ᱾ ᱵᱟᱦ, ᱟᱹᱰᱤ ᱨᱮᱭᱟᱲᱤᱧ ᱵᱩᱡᱷᱟᱹᱣ ᱠᱮᱫᱟ ᱭᱟ᱾ ᱢᱮᱱᱠᱷᱟᱱ ᱟᱨᱚ ᱨᱮᱭᱟᱲᱤᱧ ᱵᱩᱡᱷᱟᱹᱣ ᱠᱮᱫᱟ ᱭᱟ᱾ ᱟᱢ ᱛᱮᱦᱮᱧ ᱱᱩᱱ ᱢᱟᱨᱟᱝ ᱠᱷᱮᱞᱳᱰᱤᱭᱟᱹ ᱦᱩᱭ ᱠᱟᱛᱮ ᱠᱷᱮᱞᱳᱰ ᱴᱟᱺᱰᱤ ᱠᱚ ᱯᱟᱹᱣᱨᱟᱹ ᱧᱩ ᱠᱟᱛᱮ ᱚᱲᱟᱜ ᱨᱩᱣᱟᱹᱲ ᱠᱟᱱᱟ᱾ ᱪᱷᱤ, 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 ᱪᱷᱤ᱾ ᱢᱮᱱᱠᱷᱟᱱ ᱵᱟᱹᱵᱩ, ᱟᱢ ᱡᱟᱦᱟᱸ ᱰᱨᱮᱥ ᱮᱢ ᱦᱚᱨᱚᱜ ᱠᱟᱱᱟ, ᱚᱱᱟ ᱫᱚ ᱚᱠᱚᱭ ᱥᱟᱯᱷᱟᱭ ᱛᱟᱢᱟ ᱭᱟ? ᱤᱧ ᱟᱭᱳ ᱜᱚᱢᱠᱮ᱾ ᱟᱢ ᱟᱭᱳ? ᱦᱮᱸ᱾ ᱢᱮᱱᱠᱷᱟᱱ ᱢᱤᱫ ᱫᱤᱱ ᱠᱟᱱ ᱟᱢᱟᱜ ᱨᱳᱡᱽᱜᱟᱨ ᱨᱮᱱᱟᱜ 500 ᱴᱟᱠᱟ ᱟᱢ ᱟᱭᱳ ᱛᱤᱨᱮ ᱮᱢ ᱠᱟᱛᱮ ᱢᱮᱱ ᱫᱟᱲᱮ ᱟᱠᱟᱫᱮᱭᱟ, "ᱱᱮ ᱟᱭᱳ, 500 ᱴᱟᱠᱟ, ᱱᱚᱣᱟ ᱫᱚ ᱜᱷᱟᱨᱚᱸᱡᱽ ᱠᱟᱹᱢᱤ ᱨᱮ ᱞᱟᱜᱟᱜᱼᱟ"? ᱵᱟᱝ ᱭᱟ ᱵᱟᱹᱵᱩ, ᱵᱟᱝ᱾ ᱚᱱᱟ ᱫᱟᱲᱮ ᱫᱚ ᱵᱟᱹᱱᱩᱜ ᱛᱟᱢᱟ ᱭᱟ᱾ ᱜᱚᱢᱠᱮ᱾ ᱚᱱᱟ ᱫᱟᱲᱮ ᱫᱚ ᱵᱟᱹᱱᱩᱜ ᱛᱟᱢᱟ ᱭᱟ, ᱚᱱᱟ ᱫᱟᱲᱮ ᱫᱚ ᱵᱟᱹᱱᱩᱜ ᱛᱟᱢᱟ᱾ ᱤᱧ ᱨᱮᱱ ᱡᱩᱣᱟᱹᱱ ᱯᱟᱹᱴᱷᱩᱣᱟᱹ ᱢᱟᱹᱭ ᱵᱟᱹᱵᱩ ᱛᱟᱠᱚ, ᱤᱧ ᱨᱮᱱ ᱥᱚᱨᱮᱥ ᱯᱷᱩᱴᱵᱚᱞ ᱠᱷᱮᱞᱳᱰᱤᱭᱟᱹ ᱠᱚ, ᱟᱹᱰᱤ ᱱᱟᱯᱟᱭ ᱯᱮ ᱠᱟᱹᱢᱤ ᱠᱟᱱᱟ ᱭᱟ᱾ ᱟᱯᱮᱭᱟᱜ ᱠᱟᱹᱢᱤ ᱧᱮᱞᱛᱮ ᱨᱟᱹᱥᱠᱟᱹ ᱛᱮ ᱞᱟᱸᱫᱟ ᱥᱟᱱᱟᱧ ᱠᱟᱱᱟ᱾ ᱟᱞᱮ ᱫᱚ ᱤᱠᱟᱹ ᱠᱟᱞᱮ ᱢᱮ ᱜᱚᱢᱠᱮ᱾ ᱟᱞᱮ ᱫᱚ ᱤᱠᱟᱹ ᱠᱟᱞᱮ ᱢᱮ᱾ ᱮ ᱵᱟᱹᱵᱩ, ᱵᱮᱨᱮᱫ ᱯᱮᱭᱟ᱾ ᱮ, ᱵᱷᱤᱸᱫᱟᱹᱲ ᱮᱭᱟ ᱯᱮᱭᱟ᱾ ᱳᱨᱮ ᱵᱟᱵᱟ᱾ ᱮ ᱵᱟᱹᱵᱩ, ᱵᱮᱨᱮᱫ, ᱵᱮᱨᱮᱫ, ᱵᱮᱨᱮᱫ᱾ ᱮᱭᱟ, ᱢᱟᱹᱱᱢᱤ ᱫᱚ ᱤᱠᱟᱹᱛᱮᱱ ᱠᱚ ᱪᱤᱞᱤ ᱠᱟᱱᱟ? ᱤᱠᱟᱹ ᱛᱚ ᱵᱚᱸᱜᱟ ᱵᱩᱨᱩ ᱠᱚ ᱮᱢᱚᱜᱼᱟ᱾ ᱦᱤᱲᱤᱧ ᱡᱚᱠᱷᱚᱱ ᱯᱮ ᱥᱩᱫᱷᱨᱟᱹᱣ ᱞᱟᱹᱜᱤᱫᱚᱜ ᱠᱟᱱᱟ, ᱮᱱᱠᱷᱟᱱ ᱫᱟᱣ ᱫᱚ ᱢᱮᱱᱟᱜ ᱜᱮᱭᱟ᱾ ᱮᱭᱟ, ᱟᱯᱮ ᱫᱚ ᱟᱯᱮ ᱚᱲᱟᱜ ᱛᱮ ᱨᱩᱣᱟᱹᱲ ᱯᱮ, ᱟᱯᱮ ᱨᱮᱱ ᱟᱭᱳ ᱵᱟᱵᱟ ᱴᱷᱮᱱ ᱥᱮᱱ ᱠᱟᱛᱮ ᱤᱠᱟᱹ ᱠᱚᱭ ᱯᱮ᱾ ᱩᱱᱠᱩ ᱡᱩᱫᱤ ᱠᱚ ᱤᱠᱟᱹ ᱯᱮᱭᱟ, ᱮᱱᱠᱷᱟᱱ ᱜᱮ ᱵᱩᱜᱤᱭᱟ᱾ ᱪᱮᱫᱟᱜ ᱵᱟᱝ ᱥᱮ ᱩᱱᱠᱩ ᱜᱮᱛᱚ ᱵᱚᱸᱜᱟ ᱵᱩᱨᱩ ᱫᱚᱭᱟ᱾ ᱚᱱᱚᱞᱤᱭᱟᱹ ᱜᱚᱢᱠᱮ, ᱟᱵᱮᱱ ᱨᱮᱱ ᱡᱩᱣᱟᱹᱱ ᱯᱟᱹᱴᱷᱩᱣᱟᱹ ᱢᱟᱹᱭ ᱵᱟᱹᱵᱩ ᱛᱟᱠᱚ ᱛᱮᱦᱮᱧ ᱠᱚ ᱛᱟᱦᱟᱲ ᱵᱤᱦᱟᱹᱲ ᱵᱟᱲᱟᱭ ᱠᱟᱱᱟ᱾ ᱢᱟ ᱵᱟᱜᱟᱣ ᱠᱚᱵᱮᱱ, ᱢᱟ ᱥᱟᱢᱴᱟᱣ ᱠᱚᱵᱮᱱ, ᱟᱨ ᱩᱱᱠᱩ ᱪᱮᱛᱟᱱ ᱡᱟᱦᱟᱸ ᱠᱟᱹᱭ ᱦᱩᱭ ᱠᱟᱱᱟ, ᱟᱹᱞᱤᱧ ᱜᱮ ᱩᱱᱠᱩ ᱦᱩᱭ ᱠᱟᱛᱮ ᱤᱠᱟᱹ ᱞᱤᱧ ᱠᱚᱭ ᱠᱟᱱᱟ᱾ ᱟᱨ ᱟᱵᱮᱱᱟᱜ ᱚᱱᱟ ᱥᱤᱨᱡᱟᱹᱣ ᱦᱟᱹᱴᱤᱧ ᱟᱠᱚ ᱵᱮᱱ᱾ ᱦᱳᱭ ᱜᱚᱢᱠᱮ, ᱟᱵᱮᱱ ᱱᱚᱣᱟ ᱢᱚᱱ ᱛᱟᱞᱟ ᱰᱟᱦᱟᱨ ᱪᱮᱛᱟᱱ ᱨᱮ ᱡᱟᱦᱟᱸ ᱟᱵᱚᱨᱮᱱ ᱱᱩᱠᱩ ᱡᱩᱣᱟᱹᱱ ᱠᱚ ᱥᱮᱪᱮᱫ ᱥᱤᱠᱷᱱᱟᱹᱛ ᱢᱟᱨᱥᱟᱞ ᱰᱟᱦᱟᱨ ᱵᱮᱱ ᱩᱫᱩᱜ ᱟᱫ ᱠᱚᱣᱟ, ᱟᱹᱞᱤᱧ ᱱᱚᱣᱟ ᱢᱟᱨᱥᱟᱞ ᱰᱟᱦᱟᱨ ᱯᱚᱛᱨᱤᱠᱟ ᱛᱮ ᱡᱟᱹᱱᱤᱡ ᱵᱟᱹᱞᱤᱧ ᱮᱢ ᱫᱟᱲᱮ ᱟᱠᱟᱫ ᱠᱚᱣᱟ, ᱵᱟᱹᱞᱤᱧ ᱩᱫᱩᱜ ᱫᱟᱲᱮ ᱟᱠᱟᱫ ᱠᱚᱣᱟ᱾ ᱚᱱᱟᱛᱮ ᱟᱵᱮᱱ ᱦᱚᱸ ᱟᱹᱞᱤᱧ ᱯᱟᱦᱴᱟ ᱠᱷᱚᱱ ᱥᱟᱭ ᱥᱟᱭ ᱡᱚᱦᱟᱨ᱾ ᱡᱚᱦᱟᱨ ᱜᱮ ᱜᱚᱢᱠᱮ᱾ ᱥᱟᱭ ᱥᱟᱭ ᱡᱚᱦᱟᱨ᱾ ᱮᱭᱟ ᱵᱟᱹᱵᱩ, ᱯᱟᱲᱦᱟᱜ ᱯᱮᱭᱟ, ᱯᱟᱲᱦᱟᱜ ᱯᱮ᱾ ᱱᱚᱣᱟ ᱢᱟᱨᱥᱟᱞ ᱰᱟᱦᱟᱨ ᱯᱚᱛᱨᱤᱠᱟ ᱫᱚ ᱟᱯᱮ ᱞᱮᱠᱟᱱ ᱡᱩᱣᱟᱹᱱ ᱠᱚᱲᱟ ᱠᱩᱲᱤ ᱤᱫᱤ ᱠᱟᱛᱮᱫ ᱜᱮ ᱚᱞ ᱢᱮᱱᱟᱜ ᱟᱠᱟᱫᱟ᱾ ᱯᱟᱲᱦᱟᱜ ᱵᱮᱜᱚᱨ ᱫᱟᱢᱤ ᱠᱟᱹᱢᱤ ᱫᱚ ᱪᱮᱫ ᱦᱚᱸ ᱵᱟᱹᱱᱩᱜᱼᱟ᱾ ᱚᱱᱟᱛᱮ ᱢᱮᱢᱮᱱ ᱥᱟᱱᱟᱧ ᱠᱟᱱᱟ, ᱴᱟᱠᱟᱢ ᱟᱫ ᱞᱮᱨᱮ ᱴᱟᱠᱟᱢ ᱧᱟᱢᱟ, ᱨᱩᱯᱮᱢ ᱡᱚᱛᱚᱱ ᱞᱮᱨᱮ ᱨᱩᱯᱮᱢ ᱧᱟᱢᱟ, ᱟᱢᱟᱜ ᱪᱩᱨᱤᱛᱮᱢ ᱟᱫ ᱞᱮᱨᱮ ᱪᱩᱨᱤᱛ ᱫᱚ ᱛᱤᱥ ᱦᱚᱸ ᱵᱟᱢ ᱧᱟᱢᱟ᱾ ᱚᱱᱟᱛᱤᱧ ᱢᱮᱱᱟ, ᱮ ᱜᱚ ᱵᱷᱟᱨᱚᱛ ᱫᱤᱥᱚᱢ ᱨᱮᱱ ᱤᱧ ᱨᱮᱱ ᱚᱵᱰᱩᱞᱤᱭᱟᱹ ᱡᱩᱣᱟᱹᱱ ᱯᱟᱹᱴᱷᱩᱣᱟᱹ ᱢᱟᱹᱭ ᱵᱟᱹᱵᱩ ᱛᱟᱠᱚ, ᱟᱯᱮ ᱴᱷᱮᱱ ᱤᱧᱟᱹᱜ ᱟᱹᱰᱤ ᱟᱸᱥ ᱢᱮᱱᱟᱜ ᱟᱠᱟᱫ ᱛᱤᱧᱟᱹ᱾ ᱢᱩᱦᱤᱢ ᱨᱮ ᱯᱟᱲᱟᱣ ᱟᱠᱟᱱ ᱥᱟᱱᱛᱟᱲ ᱥᱟᱶᱛᱟ, ᱥᱟᱱᱛᱟᱲ ᱥᱟᱶᱦᱮᱫ, ᱥᱟᱱᱛᱟᱲ ᱡᱟᱹᱛᱤ ᱯᱮ ᱛᱚᱨᱟᱣ ᱨᱟᱠᱟᱵᱟ᱾ ᱟᱯᱮ ᱜᱮᱛᱚ ᱥᱟᱶᱛᱟ ᱰᱷᱚᱸᱜᱟ ᱨᱮᱱ ᱞᱟᱹᱣᱲᱤᱭᱟ᱾ ᱱᱟᱯᱟᱭ ᱥᱟᱺᱦᱤᱡ ᱯᱟᱲᱦᱟᱜ ᱯᱮ, ᱱᱟᱯᱟᱭ ᱥᱟᱺᱦᱤᱡ ᱠᱟᱹᱢᱤ ᱯᱮ, ᱜᱩᱱ ᱢᱟᱱᱟᱣ ᱢᱟᱱᱚᱛ ᱯᱮ, ᱟᱢᱟᱜ ᱥᱟᱶᱛᱟ ᱫᱩᱞᱟᱹᱲᱟᱜ ᱢᱮ, ᱟᱢᱟᱜ ᱞᱟᱠᱪᱟᱨ ᱪᱮᱨᱮᱡ ᱢᱮ, ᱱᱟᱯᱟᱭ ᱥᱟᱺᱦᱤᱡ ᱵᱮᱸᱜᱮᱫ ᱢᱟᱨᱥᱟᱞ ᱠᱟᱛᱮ ᱩᱨᱩᱢ ᱛᱟᱢ ᱦᱚ, ᱟᱢᱟᱜ ᱡᱟᱹᱛᱤ ᱨᱮᱱᱟᱜ, ᱟᱢᱟᱜ ᱥᱟᱶᱛᱟ ᱨᱮᱱᱟᱜ, ᱟᱢᱟᱜ ᱩᱢᱮᱨ ᱨᱮᱱᱟᱜ ᱢᱟᱨᱥᱟᱞ ᱰᱟᱦᱟᱨ᱾ ᱚᱞᱚ ᱪᱤᱠᱤ ᱛᱮ ᱫᱮᱥᱮᱱ ᱚᱞᱚᱜ ᱢᱮ, ᱡᱟᱱᱟᱢ ᱟᱲᱟᱝ ᱛᱮ ᱫᱮᱥᱮ ᱨᱚᱲ ᱢᱮ, ᱯᱟᱹᱨᱥᱤ ᱛᱟᱢ ᱫᱚ ᱫᱩᱞᱟᱹᱲ ᱨᱮ ᱥᱮ ᱦᱚᱲ ᱠᱚ ᱞᱮᱠᱟ ᱫᱚ ᱚᱞᱟ᱾ ᱯᱟᱹᱨᱥᱤ ᱛᱟᱢ ᱫᱚ ᱫᱩᱞᱟᱹᱲ ᱨᱮ ᱥᱮ ᱦᱚᱲ ᱠᱚ ᱞᱮᱠᱟ ᱫᱚ ᱚᱞᱟ᱾ ᱯᱟᱹᱨᱥᱤ ᱛᱟᱢ ᱫᱚ ᱫᱩᱞᱟᱹᱲ ᱨᱮ ᱥᱮ ᱦᱚᱲ ᱠᱚ ᱞᱮᱠᱟ ᱫᱚ